ᱥᱟᱹᱜᱩᱱ ᱡᱚᱦᱟᱨ᱾ ᱱᱚᱣᱟ ᱜᱟᱛᱮ ᱜᱟᱫᱮᱞ ᱠᱳᱪᱤᱝ ᱥᱮᱱᱴᱟᱨ ᱯᱟᱦᱴᱟ ᱥᱮᱫ ᱠᱷᱚᱱ ᱟᱯᱮ ᱥᱟᱱᱟᱢ ᱠᱚᱜᱮ ᱥᱟᱹᱜᱩᱱ ᱥᱤᱸᱜᱟᱹᱲ᱾ ᱟᱥᱟᱭ ᱤᱧ ᱥᱟᱱᱟᱢ ᱠᱚᱜᱮ ᱟᱹᱰᱤ ᱱᱟᱯᱟᱭ ᱢᱮᱱᱟᱜ ᱯᱮ ᱛᱟᱵᱚᱱᱟ᱾ ᱪᱚᱞᱚ ᱛᱟᱦᱚᱞᱮ ᱛᱮᱦᱮᱧᱟᱜ ᱠᱞᱟᱥ ᱵᱚᱱ ᱮᱛᱚᱦᱚᱵᱟ᱾ ᱛᱮᱦᱮᱧ ᱫᱚ ᱟᱵᱚ ᱟᱵᱚᱣᱟᱜ ᱵᱷᱩᱜᱳᱞ ᱯᱟᱴᱷ ᱨᱮᱱᱟᱜ ᱡᱟᱦᱟᱸ ᱠᱚ ᱜᱨᱩᱯ ᱰᱤ ᱟᱨ NTPC ᱨᱮᱱᱟᱜ ᱯᱨᱤᱵᱷᱤᱭᱟᱥ ᱤᱭᱟᱨ ᱡᱟᱦᱟᱸ ᱠᱚ, ᱚᱱᱟ ᱠᱚ ᱠᱤᱪᱷᱩ ᱯᱨᱚᱥᱱᱚ ᱩᱛᱛᱚᱨ ᱟᱞᱳᱪᱚᱱᱟᱭᱟᱵᱚᱱ᱾ ᱪᱚᱞᱚ ᱛᱟᱦᱚᱞᱮ ᱛᱮᱦᱮᱧᱟᱜ ᱯᱨᱚᱥᱱᱚ ᱩᱛᱛᱚᱨ ᱟᱞᱳᱪᱚᱱᱟ ᱡᱟᱦᱟᱸ ᱯᱨᱤᱵᱷᱤᱭᱟᱥ ᱤᱭᱟᱨ ᱨᱮᱱᱟᱜ, ᱚᱱᱟ ᱠᱚ ᱟᱵᱚ ᱵᱚᱱ ᱧᱮᱞ ᱞᱮᱜᱮ᱾ ᱡᱟᱦᱟᱸ ᱠᱚᱥᱪᱮᱱ ᱨᱮᱱᱟᱜ ᱩᱛᱛᱚᱨ ᱠᱚ ᱡᱩᱫᱤ ᱫᱟᱲᱮᱭᱟᱜ ᱛᱟᱵᱚᱱᱟ ᱯᱮ, ᱛᱚ ᱞᱟᱹᱭ ᱨᱮᱱᱟᱜ ᱪᱮᱥᱴᱟᱭᱟᱯᱮ᱾ ᱪᱚᱞᱚ ᱛᱟᱦᱚᱞᱮ ᱛᱮᱦᱮᱧ 1 ᱱᱟᱢᱵᱟᱨ ᱯᱨᱚᱥᱱᱚ, ᱚᱱᱟ ᱟᱵᱚ ᱵᱚᱱ ᱧᱮᱞ ᱞᱮᱜᱮ᱾ ᱱᱚᱰᱮ ᱛᱟᱦᱚᱞᱮ 1 ᱱᱟᱢᱵᱟᱨ ᱨᱮ ᱟᱵᱚᱣᱟᱜ ᱢᱮᱱᱟᱜ ᱛᱟᱵᱚᱱᱟ ᱡᱮ ᱱᱚᱭᱱᱤᱛᱟᱞ ᱡᱷᱤᱞ ᱫᱚ ᱚᱠᱟ ᱨᱟᱡᱽᱡᱚ ᱨᱮ ᱢᱮᱱᱟᱜ ᱛᱟᱵᱚᱱᱟ? ᱱᱚᱰᱮ ᱢᱮᱱᱫᱟᱭ ᱡᱮ ᱟᱥᱟᱢ ᱨᱮ ᱥᱮ ᱩᱛᱛᱚᱨ ᱯᱨᱚᱫᱮᱥ ᱥᱮ ᱩᱛᱛᱚᱨᱟᱠᱷᱚᱸᱰ ᱥᱮ ᱦᱤᱢᱟᱪᱚᱞ ᱯᱨᱚᱫᱮᱥ ᱨᱮ, ᱱᱚᱣᱟ ᱱᱚᱭᱱᱤᱛᱟᱞ ᱡᱷᱤᱞ ᱫᱚ ᱚᱠᱟᱨᱮ ᱢᱮᱱᱟᱜᱼᱟ? ᱩᱛᱛᱚᱨᱟᱠᱷᱚᱸᱰ, ᱢᱮᱢ᱾ ᱦᱮᱸ, ᱦᱮᱸ, ᱩᱛᱛᱚᱨᱟᱠᱷᱚᱸᱰ ᱨᱮ ᱱᱚᱭᱱᱤᱛᱟᱞ ᱡᱷᱤᱞ ᱛᱟᱦᱚᱞᱮ ᱢᱮᱱᱟᱜ ᱛᱟᱵᱚᱱᱟ᱾ ᱱᱚᱣᱟ ᱛᱟᱦᱚᱞᱮ ᱱᱚᱣᱟ ᱜᱚ ᱚᱯᱥᱚᱱ ᱴᱟ ᱦᱩᱭᱮᱱ ᱛᱟᱵᱚᱱᱟ᱾ ᱛᱟᱨᱯᱚᱨ 2 ᱱᱟᱢᱵᱟᱨ ᱠᱚᱥᱪᱮᱱ ᱦᱩᱭᱮᱱ ᱛᱟᱵᱚᱱᱟ, ᱦᱤᱢᱟᱪᱚᱞ ᱯᱨᱚᱫᱮᱥ ᱨᱮᱱᱟᱜ ᱫᱤᱛᱤᱭᱚ ᱨᱟᱡᱽᱫᱷᱟᱱᱤ ᱫᱚ ᱚᱠᱟᱴᱟᱜ? ᱟᱵᱚ ᱵᱚᱱ ᱵᱟᱰᱟᱭᱟ ᱡᱮ ᱦᱤᱢᱟᱪᱚᱞ ᱯᱨᱚᱫᱮᱥ ᱨᱮᱱᱟᱜ ᱵᱟᱨᱭᱟ ᱨᱟᱡᱽᱫᱷᱟᱱᱤ, ᱢᱤᱫᱴᱮᱱ ᱫᱚ ᱦᱩᱭᱮᱱ ᱛᱟᱵᱚᱱᱟ ᱥᱤᱢᱞᱟ, ᱟᱨ ᱛᱟᱦᱚᱞᱮ ᱟᱨ ᱢᱤᱫᱴᱮᱱ ᱫᱚ ᱚᱠᱟᱴᱟᱜ ᱛᱟᱵᱚᱱ? ᱱᱚᱰᱮ ᱢᱮᱱᱟᱜᱼᱟ ᱠᱩᱞᱩ, ᱫᱷᱚᱨᱢᱚᱥᱟᱞᱟ, ᱢᱟᱱᱟᱞᱤ, ᱞᱮᱦᱚ, ᱚᱠᱟᱴᱟᱜ ᱦᱩᱭᱩᱜ ᱛᱟᱵᱚᱱᱟ? ᱫᱷᱚᱨᱢᱚᱥᱟᱞᱟ᱾ ᱦᱳᱭ, ᱫᱷᱚᱨᱢᱚᱥᱟᱞᱟ ᱦᱩᱭᱮᱱ ᱛᱟᱵᱚᱱᱟ᱾ ᱛᱟᱦᱚᱞᱮ ᱱᱚᱰᱮ ᱠᱷᱚ ᱱᱚᱢᱵᱚᱨ ᱯᱟᱨᱴ ᱴᱟ ᱦᱩᱭᱮᱱ ᱛᱟᱵᱚᱱᱟ ᱱᱚᱰᱮ᱾ ᱛᱟᱨᱯᱚᱨ ᱱᱚᱰᱮ 3 ᱱᱟᱢᱵᱟᱨ ᱨᱮ ᱢᱮᱱᱟᱜ ᱛᱟᱵᱚᱱᱟ, ᱱᱚᱰᱮ ᱢᱮᱱᱫᱟᱭ ᱡᱮ ᱰ্যাশ হলো দক্ষিণ গোয়ার সৈকতগুলির মধ্যে প্রাচীনতম, বৃহত্তম এবং সবচেয়ে দর্শনীয় সমুদ্র সৈকত। ᱛᱟᱦᱚᱞᱮ ᱱᱚᱰᱮ ᱚᱠᱟᱴᱟᱜ ᱚᱯᱥᱚᱱ ᱦᱩᱭᱩᱜ ᱛᱟᱵᱚᱱᱟ? ᱠᱮᱱᱰᱳᱞᱤᱢ, ᱵᱟᱜᱟ, ᱢᱚᱨᱡᱤᱢ ᱥᱮ ᱠᱳᱞᱵᱷᱟ, ᱚᱠᱟᱴᱟᱜ? ᱱᱚᱰᱮ ᱫᱚ ᱱᱚᱣᱟ ᱠᱳᱞᱵᱷᱟ ᱚᱯᱥᱚᱱ ᱴᱟ ᱦᱩᱭᱩᱜ ᱛᱟᱵᱚᱱᱟ, ᱜᱷᱚ ᱚᱯᱥᱚᱱ ᱨᱮ ᱡᱟᱦᱟᱸ ᱢᱮᱱᱟᱜ ᱛᱟᱵᱚᱱᱟ ᱠᱳᱞᱵᱷᱟ, ᱱᱚᱣᱟ᱾ ᱛᱟᱨᱯᱚᱨ ᱱᱚᱰᱮ 4 ᱱᱟᱢᱵᱟᱨ ᱨᱮ ᱢᱮᱱᱟᱜ ᱛᱟᱵᱚᱱᱟ ᱡᱮ ᱨᱟᱝᱯᱳ ᱥᱚᱦᱚᱨ ᱚᱠᱟᱨᱮ ᱚᱵᱚᱥᱛᱷᱤᱛᱚ? ᱥᱤᱠᱤᱢ ᱨᱮ, ᱛᱨᱤᱯᱩᱨᱟ ᱥᱮ ᱢᱚᱱᱤᱯᱩᱨ ᱥᱮ ᱱᱟᱜᱟᱞᱮᱱᱰ ᱨᱮ? ᱱᱚᱣᱟ ᱨᱟᱝᱯᱳ ᱥᱚᱦᱚᱨ ᱫᱚ ᱛᱟᱦᱚᱞᱮ ᱥᱤᱠᱤᱢ ᱨᱮ ᱢᱮᱱᱟᱜ ᱛᱟᱵᱚᱱᱟ᱾ ᱛᱟᱨᱯᱚᱨ ᱱᱚᱰᱮ ᱢᱮᱱᱫᱟᱭ, 5 ᱱᱟᱢᱵᱟᱨ ᱠᱚᱥᱪᱮᱱ ᱫᱚ ᱦᱩᱭᱮᱱ ᱛᱟᱵᱚᱱᱟ, চাঁদে একটি বস্তুর ওজন পৃথিবীতে তার ওজনের কত ভাগ হবে? ᱛᱟᱦᱚᱞᱮ ᱱᱚᱰᱮ ᱯᱨᱚᱛᱷᱚᱢ ᱚᱯᱥᱚᱱ ᱢᱮᱱᱟᱜ ᱛᱟᱵᱚᱱᱟ 1/4 ᱵᱷᱟᱜᱽ, ᱛᱟᱨᱯᱚᱨᱮ ᱠᱷᱚ ᱨᱮ ᱢᱮᱱᱟᱜ ᱛᱟᱵᱚᱱᱟ 1/5, ᱜᱚ ᱨᱮ ᱢᱮᱱᱟᱜ ᱛᱟᱵᱚᱱᱟ 1/6, ᱜᱷᱚ ᱨᱮ 1/7᱾ ᱛᱟᱦᱚᱞᱮ ᱱᱚᱰᱮ ᱫᱚ ᱚᱠᱟᱴᱟᱜ ᱦᱩᱭᱩᱜ ᱛᱟᱵᱚᱱᱟ, ᱞᱟᱹᱭ ᱛᱟᱵᱚᱱ ᱯᱮ? 1/6᱾ ᱦᱮᱸ, 1/6 ᱦᱩᱭᱩᱜ ᱛᱟᱵᱚᱱᱟ ᱛᱟᱦᱚᱞᱮ ᱱᱚᱣᱟ ᱜᱚ ᱚᱯᱥᱚᱱ ᱨᱮ᱾ ᱳᱡᱚᱱ ᱠᱷᱟᱱ ᱫᱚ ᱞᱟᱹᱭ ᱫᱟᱭ 1/6 ᱵᱷᱟᱜᱽ ᱦᱩᱭᱩᱜᱼᱟ, ᱠᱤᱱᱛᱩ ᱡᱚᱠᱷᱚᱱ ᱡᱟᱦᱟᱸ ᱦᱚᱭᱛᱚ ᱢᱤᱫᱴᱮᱱ ᱦᱚᱲ ᱟᱵᱚ ᱯᱨᱤᱛᱷᱤᱵᱤ ᱨᱮ ᱱᱚᱰᱮ ᱡᱩᱫᱤ 6 ᱢᱤᱴᱟᱨ ᱫᱚᱱᱟᱭ, ᱛᱟᱦᱚᱞᱮ ᱦᱟᱸᱰᱮ ᱪᱟᱸᱫᱽ ᱨᱮ ᱪᱟᱞᱟᱣ ᱠᱟᱛᱮ ᱫᱚ ᱚᱱᱟ ᱨᱮᱱᱟᱜ 6 ᱜᱩᱱ ᱵᱮᱥᱤ ᱫᱚᱱᱟᱭ, ᱛᱟᱭ ᱛᱚ? ᱩᱱᱠᱷᱟᱱ ᱫᱚ 6 ᱜᱩᱱ ᱢᱟᱱᱮ 36 ᱜᱩᱱ ᱦᱩᱭᱩᱜᱼᱟ, ᱠᱤᱱᱛᱩ ᱳᱡᱚᱱ ᱠᱷᱮᱛᱨᱮ ᱫᱚ ᱱᱚᱰᱮ ᱡᱟᱦᱟᱸᱭᱟᱜ 36 ᱠᱤᱞᱳ ᱳᱡᱚᱱ, ᱪᱟᱸᱫᱽ ᱨᱮ ᱪᱟᱞᱟᱣ ᱞᱮᱱᱠᱷᱟᱱᱮ ᱚᱱᱟ ᱨᱮᱱᱟᱜ ᱢᱟᱱᱮ 6 ᱵᱷᱟᱜᱽ ᱠᱚᱢᱚᱜ ᱛᱟᱭᱟ, ᱚᱨᱛᱷᱟᱛ 6 ᱠᱤᱞᱳ ᱦᱩᱭᱩᱜ ᱛᱟᱭᱟ᱾ ᱚᱱᱟᱜᱮ ᱱᱚᱰᱮ ᱞᱟᱹᱭ ᱫᱟᱭ ᱡᱮ 1/6 ᱵᱷᱟᱜᱽ᱾ ᱛᱟᱨᱯᱚᱨ ᱱᱚᱰᱮ 6 ᱱᱟᱢᱵᱟᱨ ᱨᱮ ᱢᱮᱱᱟᱜ ᱛᱟᱵᱚᱱᱟ ᱡᱮ পারমাণবিক ব্যাসার্ধ মাপা হয় মিলিমিটার, ন্যানোমিটার, সেন্টিমিটার, মাইক্রোমিটার, ᱚᱠᱟᱴᱟᱜ ᱛᱮ ᱯᱟᱨᱚᱢᱟᱱᱚᱵᱤᱠ ᱵᱮᱥᱟᱨᱫᱷᱚ ᱢᱟᱯᱟᱣ ᱦᱩᱭᱩᱜ ᱜᱮᱭᱟ? ᱱᱚᱰᱮ ᱚᱠᱟᱴᱟᱜ ᱚᱯᱥᱚᱱ ᱦᱩᱭᱩᱜ ᱛᱟᱵᱚᱱᱟ, ᱞᱟᱹᱭ ᱛᱟᱵᱚᱱ ᱯᱮ ᱡᱩᱫᱤ ᱵᱟᱰᱟᱭ ᱠᱷᱟᱱ ᱯᱮ᱾ ᱱᱚᱰᱮ ᱫᱚ ᱯᱟᱨᱚᱢᱟᱱᱚᱵᱤᱠ ᱵᱮᱥᱟᱨᱫᱷᱚ ᱫᱚ ᱢᱟᱯᱟᱣ ᱦᱩᱭᱩᱜ ᱜᱮᱭᱟ ᱱᱮᱱᱳᱢᱤᱴᱟᱨ ᱛᱮ᱾ ᱛᱟᱨᱯᱚᱨᱮ ᱱᱚᱰᱮ 7 ᱱᱟᱢᱵᱟᱨ ᱨᱮ ᱢᱮᱱᱟᱜ ᱛᱟᱵᱚᱱᱟ ᱡᱮ ᱯᱚᱥᱪᱤᱢ ᱵᱚᱝᱜᱚ ᱨᱮᱱᱟᱜ ᱛᱤᱱᱟᱹᱜ, ᱢᱟᱱᱮ ᱯᱚᱥᱪᱤᱢ ᱵᱚᱝᱜᱚ ᱨᱮᱱᱟᱜ ᱡᱟᱦᱟᱸ ᱥᱤᱢᱟᱱᱟ, ᱚᱱᱟ ᱛᱤᱱᱟᱹᱜ ᱫᱤᱥᱚᱢ ᱥᱚᱸᱜᱮ ᱢᱟᱱᱮ ᱥᱮᱭᱟᱨ ᱠᱟᱫᱟᱭ, ᱚᱱᱟ ᱱᱚᱰᱮ ᱯᱩᱱᱭᱟ ᱢᱮᱱᱟᱜᱼᱟ᱾ ᱠᱚ ᱚᱯᱥᱚᱱ ᱨᱮ, ᱠᱷᱚ ᱨᱮ ᱢᱤᱫᱴᱮᱱ, ᱜᱚ ᱨᱮ ᱵᱟᱨᱭᱟ, ᱟᱨ ᱜᱷᱚ ᱱᱟᱢᱵᱟᱨ ᱚᱯᱥᱚᱱ ᱨᱮ ᱯᱮᱭᱟ᱾ ᱛᱟᱦᱚᱞᱮ ᱱᱚᱰᱮ ᱚᱠᱟᱴᱟᱜ ᱚᱯᱥᱚᱱ ᱦᱩᱭᱩᱜ ᱛᱟᱵᱚᱱᱟ? ᱚᱯᱥᱚᱱ 3᱾ ᱡᱟᱦᱟᱸ ᱯᱮᱭᱟ, ᱜᱷᱚ ᱚᱯᱥᱚᱱᱴᱟ, ᱛᱟᱭ ᱛᱚ? ᱯᱮᱭᱟ ᱫᱤᱥᱚᱢ ᱱᱚᱰᱮ, ᱛᱟᱦᱚᱞᱮ ᱚᱱᱟ ᱠᱚ ᱯᱮᱭᱟ ᱫᱤᱥᱚᱢ ᱫᱚ ᱦᱩᱭᱮᱱ ᱛᱟᱵᱚᱱᱟ, ᱵᱟᱝᱞᱟᱫᱮᱥ ᱢᱮᱱᱟᱜ ᱛᱟᱵᱚᱱᱟ, ᱵᱟᱝᱞᱟᱫᱮᱥ, ᱟᱨ ᱢᱮᱱᱟᱜ ᱛᱟᱵᱚᱱᱟ ᱱᱮᱯᱟᱞ ᱟᱨ ᱵᱷᱩᱴᱟᱱ᱾ ᱱᱚᱣᱟ ᱠᱚ ᱯᱮᱭᱟ ᱫᱤᱥᱚᱢ ᱥᱚᱸᱜᱮ ᱯᱚᱥᱪᱤᱢ ᱵᱚᱝᱜᱚ ᱨᱮᱱᱟᱜ ᱥᱤᱢᱟᱱᱟ ᱢᱮᱱᱟᱜᱼᱟ᱾ ᱵᱟᱝᱞᱟᱫᱮᱥ, ᱱᱮᱯᱟᱞ ᱟᱨ ᱢᱮᱱᱟᱜ ᱛᱟᱵᱚᱱᱟ ᱵᱷᱩᱴᱟᱱ᱾ ᱱᱚᱣᱟ ᱫᱚ ᱡᱩᱫᱤ ᱟᱯᱮ ᱢᱚᱱᱮᱭᱟᱯᱮ ᱠᱷᱟᱛᱟ ᱨᱮᱯᱮ ᱚᱞ ᱦᱟᱛᱟᱣᱟ, ᱛᱚ ᱚᱞ ᱦᱟᱛᱟᱣ ᱫᱟᱲᱮᱭᱟᱜᱼᱟ ᱯᱮ᱾ ᱦᱚᱭᱛᱚ ᱱᱚᱰᱮ ᱫᱚ ᱡᱮᱢᱚᱱ ᱫᱤᱥᱚᱢ ᱨᱮᱱᱟᱜ ᱧᱩᱛᱩᱢ ᱮᱢ ᱠᱟᱫᱟᱭ ᱡᱮ ᱛᱤᱱᱟᱹᱜ, ᱟᱨ ᱦᱚᱭᱛᱚ ᱚᱱᱱᱚ ᱵᱷᱟᱵᱮ ᱦᱚᱸ ᱱᱚᱣᱟ ᱧᱩᱨᱩ ᱫᱟᱲᱮ ᱛᱟᱵᱚᱱᱟ ᱡᱮ ᱯᱚᱥᱪᱤᱢ ᱵᱚᱝᱜᱚ ᱨᱮᱱᱟᱜ ᱚᱠᱟ ᱫᱤᱥᱚᱢ ᱨᱮᱱᱟᱜ ᱥᱤᱢᱟᱱᱟ ᱱᱚᱣᱟ ᱥᱚᱸᱜᱮ ᱡᱩᱠᱛᱚ ᱢᱮᱱᱟᱜᱼᱟ᱾ ᱦᱚᱭᱛᱚ ᱱᱚᱰᱮ ᱢᱤᱫᱴᱮᱱ ᱫᱚ ᱚᱯᱥᱚᱱ ᱮᱢ ᱠᱮᱫᱟᱭ, ᱱᱚᱰᱮ ᱡᱮᱢᱚᱱ ᱢᱤᱫᱴᱮᱱ ᱫᱚ ᱵᱟᱝᱞᱟᱫᱮᱥ ᱮᱢ ᱠᱮᱫᱟᱭ, ᱟᱨ ᱮᱴᱟᱜ ᱚᱯᱥᱚᱱ ᱠᱚ ᱟᱨᱚ ᱛᱟᱦᱮᱸᱭᱮᱱᱟ, ᱚᱸᱰᱮ ᱢᱚᱫᱽᱫᱷᱮ ᱦᱚᱭᱛᱚ ᱟᱵᱚ ᱵᱟᱪᱷᱟᱣ ᱠᱟᱛᱮ ᱠᱚᱨᱟᱣ ᱦᱩᱭᱮᱱ ᱛᱟᱵᱚᱱᱟ ᱡᱮ ᱚᱠᱟᱴᱟᱜ, ᱩᱱ ᱥᱚᱢᱚᱭ ᱟᱵᱚᱣᱟᱜ ᱱᱚᱣᱟ ᱢᱟᱱᱮ ᱚᱯᱥᱚᱱ ᱠᱚ ᱢᱚᱱᱮ ᱫᱚᱦᱚᱭ ᱦᱩᱭᱩᱜ ᱛᱟᱵᱚᱱᱟ᱾ ᱛᱟᱨᱯᱚᱨ ᱱᱚᱰᱮ 8 ᱱᱟᱢᱵᱟᱨ ᱨᱮ ᱢᱮᱱᱟᱜ ᱛᱟᱵᱚᱱᱟ, ᱥᱳᱢᱱᱟᱛᱷ ᱢᱚᱱᱫᱤᱨᱴᱤ ᱵᱷᱟᱨᱚᱛᱮᱨ ᱰ্যাশের পশ্চিম উপকূলে অবস্থিত। ᱱᱚᱣᱟ ᱥᱩᱱᱱᱚᱥᱛᱷᱟᱱ ᱨᱮ ᱛᱟᱦᱚᱞᱮ ᱚᱠᱟᱴᱟᱜ ᱦᱩᱭᱩᱜ ᱛᱟᱵᱚᱱᱟ? ᱱᱚᱰᱮ ᱚᱯᱥᱚᱱ ᱨᱮ ᱢᱮᱱᱟᱜ ᱛᱟᱵᱚᱱᱟ ᱢᱚᱦᱟᱨᱟᱥᱴᱨᱚ, ᱜᱳᱣᱟ, ᱜᱩᱡᱽᱨᱟᱴ, ᱠᱮᱨᱟᱞᱟ᱾ ᱚᱠᱟᱴᱟᱜ ᱦᱩᱭᱩᱜ ᱛᱟᱵᱚᱱᱟ? ᱜᱩᱡᱽᱨᱟᱴ᱾ ᱦᱳᱭ, ᱱᱚᱣᱟ ᱜᱩᱡᱽᱨᱟᱴ ᱦᱩᱭᱮᱱ ᱛᱟᱵᱚᱱᱟ᱾ ᱛᱟᱦᱚᱞᱮ ᱱᱚᱣᱟ ᱜᱚ ᱱᱟᱢᱵᱟᱨ ᱚᱯᱥᱚᱱᱴᱟ, ᱥᱳᱢᱱᱟᱛᱷ ᱢᱚᱱᱫᱤᱨ ᱫᱚ ᱛᱟᱦᱚᱞᱮ ᱜᱩᱡᱽᱨᱟᱴ ᱨᱮ ᱢᱮᱱᱟᱜ ᱛᱟᱵᱚᱱᱟ᱾ ᱪᱚᱞᱚ ᱛᱟᱨᱯᱚᱨ ᱯᱚᱨᱮᱨ ᱠᱚᱥᱪᱮᱱ ᱠᱚ ᱧᱮᱞ ᱞᱮᱜᱮ ᱵᱚᱱ᱾ ᱱᱚᱰᱮ 9 ᱱᱟᱢᱵᱟᱨ ᱨᱮ ᱢᱮᱱᱫᱟᱭ ᱡᱮ ᱴᱨᱚᱯᱤᱠ ᱚᱯᱷ ᱠᱮᱱᱥᱟᱨ ᱵᱷᱟᱨᱚᱛᱮᱨ ᱠᱳᱱ ᱨᱟᱡᱽᱡᱮᱨ ᱢᱚᱫᱽᱫᱷᱚ ᱫᱤᱭᱮ যায় না? ᱱᱚᱰᱮ ᱴᱨᱚᱯᱤᱠ ᱚᱯᱷ ᱠᱮᱱᱥᱟᱨ ᱵᱚᱞᱛᱮ ᱟᱵᱚ ᱡᱟᱦᱟᱸ ᱠᱚᱨᱠᱚᱴ ᱠᱨᱟᱱᱛᱤ ᱨᱮᱠᱷᱟ ᱵᱚᱱ ᱞᱟᱹᱭ ᱮᱫᱟ, ᱚᱱᱟ ᱵᱩᱡᱷᱟᱹᱣ ᱠᱟᱱᱟ᱾ ᱚᱱᱟ ᱛᱟᱦᱚᱞᱮ ᱞᱟᱹᱭᱫᱟᱭ ᱡᱮ ᱚᱠᱟ ᱫᱤᱥᱚᱢ ᱠᱚ ᱪᱮᱛᱟᱱ ᱛᱮ ᱵᱟᱝ ᱪᱟᱞᱟᱣ ᱠᱟᱱᱟ᱾ ᱱᱚᱰᱮ ᱚᱯᱥᱚᱱ ᱠᱚ ᱢᱮᱱᱟᱜ ᱛᱟᱵᱚᱱᱟ ᱢᱚᱫᱽᱫᱷᱚ ᱯᱨᱚᱫᱮᱥ, ᱯᱚᱥᱪᱤᱢ ᱵᱚᱝᱜᱚ, ᱨᱟᱡᱚᱥᱛᱷᱟᱱ, ᱩᱲᱤᱥᱥᱟ᱾ ᱚᱠᱟ ᱫᱤᱥᱚᱢ ᱪᱮᱛᱟᱱ ᱛᱮ ᱵᱟᱝ, ᱱᱚᱰᱮ ᱚᱠᱟ ᱨᱟᱡᱽᱡᱚ ᱪᱮᱛᱟᱱ ᱛᱮ ᱵᱟᱝ ᱪᱟᱞᱟᱣ ᱠᱟᱱ ᱛᱟᱵᱚᱱᱟ? ᱛᱟᱦᱚᱞᱮ ᱱᱚᱰᱮ ᱩᱲᱤᱥᱥᱟ ᱦᱩᱭᱮᱱ ᱛᱟᱵᱚᱱᱟ᱾ ᱟᱨ ᱛᱟᱦᱚᱞᱮ ᱱᱚᱣᱟ ᱟᱵᱚ ᱵᱷᱟᱨᱚᱛ ᱨᱮᱱᱟᱜ ᱛᱤᱱᱟᱹᱜ ᱨᱟᱡᱽᱡᱚ ᱪᱮᱛᱟᱱ ᱛᱮ ᱪᱟᱞᱟᱣ ᱠᱟᱱ ᱛᱟᱵᱚᱱᱟ? ᱟᱴᱴᱤ᱾ ᱯᱟᱸᱪᱴᱤ᱾ ᱦᱳᱭ, ᱟᱴᱴᱤ ᱨᱟᱡᱽᱡᱚ ᱪᱮᱛᱟᱱ ᱛᱮ ᱪᱟᱞᱟᱣ ᱠᱟᱱ ᱛᱟᱵᱚᱱᱟ᱾ ᱚᱠᱟ ᱠᱚ ᱨᱟᱡᱽᱡᱚ ᱡᱩᱫᱤ ᱞᱟᱹᱭ ᱫᱟᱲᱮᱭᱟᱜ ᱠᱷᱟᱱ ᱯᱮ ᱞᱟᱹᱭ ᱛᱟᱵᱚᱱ ᱯᱮ᱾ ᱡᱟᱦᱟᱸ ᱵᱷᱟᱨᱚᱛ ᱨᱮᱱᱟᱜ ᱡᱟᱦᱟᱸ ᱟᱴᱴᱤ ᱨᱟᱡᱽᱡᱚ ᱪᱮᱛᱟᱱ ᱛᱮ ᱪᱟᱞᱟᱣ ᱠᱟᱱ ᱛᱟᱵᱚᱱᱟ, ᱚᱱᱟ ᱫᱚ ᱦᱩᱭᱮᱱ ᱛᱟᱵᱚᱱᱟ, ᱟᱵᱚ ᱡᱩᱫᱤ ᱯᱚᱥᱪᱤᱢ ᱥᱮᱫ ᱠᱷᱚᱱ ᱯᱩᱨᱵᱚ ᱥᱮᱫ ᱟᱵᱚ ᱪᱟᱞᱟᱣ ᱟᱵᱚᱱ, ᱟᱵᱚ ᱯᱨᱚᱛᱷᱚᱢ ᱯᱚᱥᱪᱤᱢ ᱨᱮ ᱟᱵᱚ ᱧᱟᱢᱟᱵᱚᱱ ᱜᱩᱡᱽᱨᱟᱴ, ᱛᱟᱨᱯᱚᱨ ᱢᱮᱱᱟᱜ ᱛᱟᱵᱚᱱᱟ ᱨᱟᱡᱚᱥᱛᱷᱟᱱ, ᱛᱟᱨᱯᱚᱨ ᱢᱚᱫᱽᱫᱷᱚᱯᱨᱚᱫᱮᱥ, ᱛᱟᱨᱯᱚᱨ ᱪᱷᱚᱛᱛᱤᱥᱜᱚᱲ, ᱛᱟᱨᱯᱚᱨ ᱢᱮᱱᱟᱜ ᱛᱟᱵᱚᱱᱟ ᱡᱷᱟᱲᱠᱷᱚᱸᱰ, ᱛᱟᱨᱯᱚᱨ ᱢᱮᱱᱟᱜ ᱛᱟᱵᱚᱱᱟ ᱯᱚᱥᱪᱤᱢ ᱵᱚᱝᱜᱚ, ᱛᱨᱤᱯᱩᱨᱟ, ᱢᱤᱡᱳᱨᱟᱢ᱾ ᱱᱚᱣᱟ ᱟᱴᱴᱤ ᱨᱟᱡᱽᱡᱚ ᱪᱮᱛᱟᱱ ᱛᱮ ᱪᱟᱞᱟᱣ ᱠᱟᱱᱟ᱾ ᱱᱚᱣᱟ ᱥᱚᱸᱜᱮ ᱟᱵᱚ ᱠᱟᱹᱴᱤᱡ ᱱᱳᱴ ᱦᱟᱛᱟᱣ ᱟᱵᱚᱱ ᱡᱮ ᱟᱵᱚ ᱯᱚᱥᱪᱤᱢ ᱵᱚᱝᱜᱚ ᱨᱮᱱᱟᱜ ᱚᱠᱟ ᱠᱚ ᱡᱮᱞᱟ ᱪᱮᱛᱟᱱ ᱛᱮ ᱱᱚᱣᱟ ᱠᱚᱨᱠᱚᱴ ᱠᱨᱟᱱᱛᱤ ᱨᱮᱠᱷᱟ ᱵᱟ ᱴᱨᱚᱯᱤᱠ ᱚᱯᱷ ᱠᱮᱱᱥᱟᱨ ᱪᱟᱞᱟᱣ ᱠᱟᱱ ᱛᱟᱵᱚᱱᱟ᱾ ᱡᱟᱦᱟᱸᱭ ᱡᱩᱫᱤ ᱵᱟᱰᱟᱭ ᱛᱟᱵᱚᱱᱟᱯᱮ, ᱠᱟᱹᱴᱤᱡ ᱞᱟᱹᱭ ᱛᱟᱵᱚᱱ ᱯᱮ᱾ ᱢᱮᱢ, ᱠᱚᱥᱪᱮᱱ ᱟᱨ ᱢᱤᱫ ᱫᱷᱟᱣ᱾ ᱯᱚᱥᱪᱤᱢ ᱵᱚᱝᱜᱚ ᱨᱮᱱᱟᱜ ᱚᱠᱟ ᱠᱚ ᱨᱟᱡᱽᱡᱚ ᱪᱮᱛᱟᱱ ᱛᱮ, ᱡᱮᱞᱟ ᱪᱮᱛᱟᱱ ᱛᱮ, ᱢᱟᱱᱮ ᱟᱵᱚᱣᱟᱜ ᱱᱚᱣᱟ ᱴᱨᱚᱯᱤᱠ ᱚᱯᱷ ᱠᱮᱱᱥᱟᱨ ᱚᱨᱛᱷᱟᱛ ᱠᱚᱨᱠᱚᱴ ᱠᱨᱟᱱᱛᱤ ᱨᱮᱠᱷᱟ ᱪᱟᱞᱟᱣ ᱠᱟᱱ ᱛᱟᱵᱚᱱᱟ? ᱟᱵᱚ ᱛᱚ ᱱᱚᱰᱮ ᱱᱚᱫᱤᱭᱟ, ᱯᱩᱨᱩᱞᱤᱭᱟ, ᱵᱟᱸᱠᱩᱲᱟ ᱟᱨ ᱯᱩᱨᱵᱚ ᱵᱚᱨᱫᱷᱚᱢᱟᱱ, ᱯᱚᱥᱪᱤᱢ ᱵᱚᱨᱫᱷᱚᱢᱟᱱ᱾ ᱯᱩᱨᱵᱚ ᱵᱚᱨᱫᱷᱚᱢᱟᱱ, ᱯᱚᱥᱪᱤᱢ ᱵᱚᱨᱫᱷᱚᱢᱟᱱ, ᱚᱱᱛᱮ ᱵᱟᱸᱠᱩᱲᱟ, ᱱᱚᱫᱤᱭᱟ ᱟᱨ ᱯᱩᱨᱩᱞᱤᱭᱟ᱾ ᱴᱷᱤᱠ ᱜᱮᱭᱟ᱾ ᱪᱚᱞᱚ ᱛᱟᱦᱚᱞᱮ ᱯᱚᱨᱮ ᱨᱮᱱᱟᱜ ᱠᱚᱥᱪᱮᱱ ᱧᱮᱞᱟᱵᱚᱱ, 10 ᱱᱟᱢᱵᱟᱨ ᱡᱟᱦᱟᱸ ᱠᱚᱥᱪᱮᱱ, ভারতের কোন নদীকে বৃদ্ধ গঙ্গা বলা হয়? গোদাবরী। ᱦᱮᱸ, ᱱᱚᱰᱮ ᱛᱟᱦᱚᱞᱮ ᱠᱷᱚ ᱱᱟᱢᱵᱟᱨ ᱚᱯᱥᱚᱱᱴᱟ ᱦᱩᱭᱮᱱ ᱛᱟᱵᱚᱱᱟ ᱡᱮ ভারতের কোন নদীকে বৃদ্ধ গঙ্গা বলা হয়? গোদাবরীকে। ᱟᱨ ᱡᱩᱫᱤ ᱟᱵᱚ ᱠᱚ ᱢᱮᱛᱟ ᱵᱚᱱᱟ ᱡᱮ ᱫᱚᱠᱠᱷᱤᱱ ᱵᱷᱟᱨᱚᱛᱮᱨ ᱜᱚᱝᱜᱟ ᱠᱟᱠᱮ ᱵᱚᱞᱟ ᱦᱚᱭ, ᱩᱱ ᱫᱚ ᱛᱟᱦᱚᱞᱮ ᱚᱠᱟᱴᱟᱜ ᱦᱩᱭᱩᱜ ᱛᱟᱵᱚᱱᱟ? ᱜᱳᱫᱟᱵᱚᱨᱤ᱾ ᱵᱟᱝ, ᱫᱚᱠᱠᱷᱤᱱ ᱵᱷᱟᱨᱚᱛ ᱨᱮᱱᱟᱜ ᱡᱚᱠᱷᱚᱱ ᱜᱮᱠᱚ ᱢᱮᱛᱟ ᱵᱚᱱᱟ, ᱩᱱ ᱫᱚ ᱟᱵᱚᱣᱟᱜ ᱠᱟᱵᱮᱨᱤ ᱦᱩᱭᱩᱜ ᱛᱟᱵᱚᱱᱟ᱾ ᱠᱟᱵᱮᱨᱤ ᱫᱚ ᱫᱚᱠᱠᱷᱤᱱ ᱵᱷᱟᱨᱚᱛ ᱨᱮᱱᱟᱜ ᱜᱚᱝᱜᱟ ᱠᱟᱱ ᱛᱟᱵᱚᱱᱟ᱾ ᱢᱮᱢ, ᱫᱚᱠᱠᱷᱤᱱ ᱵᱷᱟᱨᱚᱛ ᱨᱮᱱᱟᱜ ᱜᱚᱝᱜᱟ ᱫᱚ ᱜᱳᱫᱟᱵᱚᱨᱤ ᱜᱮ ᱵᱟᱝ ᱦᱩᱭᱩᱜ ᱛᱮ? ᱵᱟᱝ, ᱫᱚᱠᱠᱷᱤᱱ ᱵᱷᱟᱨᱚᱛ ᱨᱮᱱ ᱥᱩᱫᱷᱩ ᱡᱩᱫᱤ ᱞᱟᱹᱭᱟᱭ ᱡᱮ ᱵᱷᱟᱨᱚᱛᱮᱨ ᱜᱚᱝᱜᱟ, ᱩᱱᱠᱷᱟᱱ ᱢᱟᱱᱮ, ᱩᱱ ᱫᱚ ᱦᱩᱭᱮᱱ ᱛᱟᱵᱚᱱᱟ ᱡᱮ ᱜᱳᱫᱟᱵᱚᱨᱤ, ᱟᱨ ᱫᱚᱠᱠᱷᱤᱱ ᱵᱷᱟᱨᱚᱛᱮᱨ ᱡᱚᱠᱷᱚᱱ ᱜᱮ ᱢᱮᱛᱟ ᱵᱚᱱᱟ, ᱩᱱ ᱫᱚ ᱠᱟᱵᱮᱨᱤ ᱦᱩᱭᱩᱜ ᱛᱟᱵᱚᱱᱟ᱾ ᱛᱟᱨᱯᱚᱨᱮ ᱱᱚᱰᱮ 11 ᱱᱟᱢᱵᱟᱨ ᱠᱚᱥᱪᱮᱱ ᱦᱩᱭᱮᱱ ᱛᱟᱵᱚᱱᱟ, কোন অক্ষাংশ ভারতের মধ্য দিয়ে যায়? ᱵᱷᱟᱨᱚᱛ ᱪᱮᱛᱟᱱ ᱛᱮ ᱚᱠᱟᱴᱟᱜ ᱚᱠᱠᱷᱟᱝᱥᱚ ᱪᱟᱞᱟᱣ ᱠᱟᱱᱟ? ᱱᱚᱰᱮ ᱡᱮᱢᱚᱱ ᱱᱤᱨᱚᱠᱠᱷᱤᱭᱚ ᱢᱮᱱᱟᱜᱼᱟ, ᱟᱨᱠᱴᱤᱠ ᱥᱟᱨᱠᱮᱞ ᱢᱮᱱᱟᱜᱼᱟ, ᱢᱚᱠᱚᱨ ᱮᱵᱚᱝ ᱜᱨᱤᱥᱥᱚ ᱢᱮᱱᱟᱜᱼᱟ, ᱟᱨ ᱴᱨᱚᱯᱤᱠ ᱚᱯᱷ ᱠᱮᱱᱥᱟᱨ, ᱚᱨᱛᱷᱟᱛ ᱠᱚᱨᱠᱚᱴ ᱠᱨᱟᱱᱛᱤ ᱨᱮᱠᱷᱟ᱾ ᱛᱟᱦᱚᱞᱮ ᱱᱚᱰᱮ ᱟᱵᱚᱣᱟᱜ ᱵᱷᱟᱨᱚᱛ ᱪᱮᱛᱟᱱ ᱛᱮ ᱚᱠᱟᱴᱟᱜ ᱨᱮᱠᱷᱟ ᱪᱟᱞᱟᱣ ᱟᱠᱟᱱ ᱛᱟᱵᱚᱱᱟ, ᱞᱟᱹᱭ ᱛᱟᱵᱚᱱ ᱯᱮ᱾ Tropic of Tropic of Cancer. ᱦᱳᱭ, ᱴᱨᱚᱯᱤᱠ ᱚᱯᱷ ᱠᱮᱱᱥᱟᱨ ᱦᱩᱭᱮᱱ ᱛᱟᱵᱚᱱᱟ ᱱᱚᱰᱮ ᱛᱟᱦᱚᱞᱮ᱾ ᱛᱟᱨᱯᱚᱨ ᱱᱚᱰᱮ 12 ᱱᱟᱢᱵᱟᱨ ᱠᱚᱥᱪᱮᱱ ᱢᱮᱱᱟᱜ ᱛᱟᱵᱚᱱᱟ ᱡᱮ ᱥᱮᱛ ᱵᱤᱯᱞᱚᱵ ᱨᱮᱱ ᱡᱚᱱᱚᱠ ᱚᱠᱚᱭ ᱠᱟᱱᱟᱭ? ᱥᱟᱢᱤᱱᱟᱛᱷᱚᱱ, ᱵᱷᱟᱨᱜᱤᱥ ᱠᱩᱨᱤᱭᱮᱱ, ᱩᱭᱞᱤᱭᱟᱢ ᱥᱮᱱ, ᱰᱮᱵᱷᱤᱰ ᱦᱮᱭᱟᱨ᱾ ᱱᱚᱰᱮ ᱛᱟᱦᱚᱞᱮ ᱚᱠᱟᱴᱟᱜ? ᱦᱳᱭ, ᱵᱷᱟᱨᱜᱤᱥ ᱠᱩᱨᱤᱭᱮᱱ ᱦᱩᱭᱮᱱ ᱛᱟᱵᱚᱱᱟᱭ ᱛᱟᱦᱚᱞᱮ ᱱᱚᱰᱮ ᱥᱮᱛ ᱵᱤᱯᱞᱚᱵ ᱨᱮᱱ ᱡᱚᱱᱚᱠ᱾ ᱟᱨ ᱡᱩᱫᱤ ᱟᱵᱚ ᱵᱚᱱ ᱞᱟᱹᱭᱟ ᱡᱮ ᱥᱚᱵᱩᱡ ᱵᱤᱯᱞᱚᱵ ᱨᱮᱱ ᱡᱚᱱᱚᱠ ᱫᱚ ᱛᱟᱦᱚᱞᱮ ᱚᱠᱚᱭ ᱠᱟᱱ ᱛᱟᱵᱚᱱᱟᱭ ᱵᱷᱟᱨᱚᱛ ᱨᱮᱱ? M S Swaminathan. ᱦᱳᱭ, ᱱᱚᱣᱟᱴᱟᱜ ᱛᱟᱦᱚᱞᱮ ᱚᱯᱥᱚᱱ, ᱱᱚᱣᱟ ᱫᱚ ᱥᱚᱵᱩᱡ ᱵᱤᱯᱞᱚᱵ ᱨᱮᱱ ᱡᱚᱱᱚᱠ ᱦᱩᱭᱱᱟᱭ ᱥᱟᱢᱤᱱᱟᱛᱷᱚᱱ᱾ ᱟᱨ ᱡᱩᱫᱤ ᱵᱚᱱ ᱞᱟᱹᱭᱟ ᱡᱮ ᱢᱟᱱᱮ ᱯᱨᱤᱛᱷᱤᱵᱤ ᱨᱮᱱ ᱥᱚᱵᱩᱡ ᱵᱤᱯᱞᱚᱵ ᱨᱮᱱ ᱡᱚᱱᱚᱠ ᱫᱚ ᱚᱠᱚᱭ ᱠᱟᱱᱟᱭ? ᱯᱨᱤᱛᱷᱤᱵᱤ ᱡᱩᱫᱤ ᱞᱟᱹᱭᱟᱭ, ᱩᱱ ᱫᱚ ᱦᱩᱭᱩᱜ ᱛᱟᱵᱚᱱᱟ ᱱᱚᱨᱢᱮᱱ ᱵᱳᱨᱞᱚᱜ᱾ ᱯᱨᱤᱛᱷᱤᱵᱤ ᱨᱮᱱ ᱥᱚᱵᱩᱡ ᱵᱤᱯᱞᱚᱵ ᱨᱮᱱ ᱡᱚᱱᱚᱠ ᱠᱟᱱᱟᱭ ᱱᱚᱨᱢᱮᱱ ᱵᱳᱨᱞᱚᱜ, ᱟᱨ ᱵᱷᱟᱨᱚᱛ ᱨᱮᱱ ᱠᱷᱟᱱ ᱫᱚ ᱥᱣᱟᱢᱤᱱᱟᱛᱷᱚᱱ, ᱡᱟᱦᱟᱸᱭ ᱮᱢ ᱮᱥ ᱥᱣᱟᱢᱤᱱᱟᱛᱷᱚᱱ, ᱩᱱᱤ᱾ ᱛᱟᱨᱯᱚᱨ ᱱᱚᱰᱮ 13 ᱱᱟᱢᱵᱟᱨ ᱨᱮ ᱢᱮᱱᱟᱜ ᱛᱟᱵᱚᱱᱟ, ᱡᱩᱫᱤᱭᱳ ᱱᱚᱣᱟ ᱢᱟᱱᱮ ᱠᱚᱥᱪᱮᱱ ᱠᱚ ᱪᱟᱵᱟ ᱠᱟᱛᱮ ᱟᱵᱚ ᱱᱚᱣᱟ ᱥᱚᱵᱩᱡ ᱵᱤᱯᱞᱚᱵ ᱟᱨᱚ ᱡᱟᱦᱟᱸ ᱠᱚ ᱵᱤᱯᱞᱚᱵ ᱠᱚ ᱢᱮᱱᱟᱜ ᱛᱟᱵᱚᱱᱟ, ᱚᱱᱟ ᱠᱚ ᱥᱚᱢᱯᱚᱨᱠᱮ ᱠᱟᱹᱴᱤᱡ ᱯᱟᱲᱦᱟᱣ ᱟᱵᱚᱱ, ᱚᱱᱟ ᱫᱚ ᱥᱮᱥ ᱨᱮ᱾ ᱛᱟᱨᱯᱚᱨᱮ ᱰᱩᱨᱟᱱᱰ ᱞᱟᱭᱤᱱ ᱠᱳᱱ ᱫᱩᱴᱤ ᱫᱮᱥᱮᱨ ᱢᱚᱫᱽᱫᱷᱮ ᱥᱤᱢᱟᱵᱚᱫᱽᱫᱷᱚ? ᱚᱠᱟ ᱵᱟᱨᱭᱟ? ᱯᱟᱠᱤᱥᱛᱟᱱ, ᱟᱯᱷᱜᱟᱱᱤᱥᱛᱟᱱ᱾ ᱦᱳᱭ, ᱯᱟᱠᱤᱥᱛᱷᱟᱱ ᱟᱨ ᱟᱯᱷᱜᱟᱱᱤᱥᱛᱷᱟᱱ, ᱱᱚᱣᱟ ᱠᱤᱱ ᱵᱟᱨᱭᱟ ᱨᱮ ᱢᱮᱱᱟᱜ ᱛᱟᱵᱚᱱᱟ᱾ ᱛᱟᱨᱯᱚᱨ ᱱᱚᱰᱮ 14 ᱱᱟᱢᱵᱟᱨ ᱨᱮ ᱢᱮᱱᱟᱜ ᱛᱟᱵᱚᱱᱟ, ᱵᱷᱟᱨᱚᱛᱮᱨ ᱯᱨᱚᱛᱷᱚᱢ ᱵᱚᱦᱩᱢᱩᱠᱷᱤ ᱱᱚᱫᱤ ᱯᱚᱨᱤᱠᱚᱞᱯᱚᱱᱟ ᱠᱳᱱᱴᱤ? ᱵᱷᱟᱨᱚᱛ ᱨᱮᱱᱟᱜ ᱯᱨᱚᱛᱷᱚᱢ ᱵᱚᱦᱩᱢᱩᱠᱷᱤ ᱱᱚᱫᱤ ᱯᱚᱨᱤᱠᱚᱞᱯᱚᱱᱟ ᱚᱠᱟᱴᱟᱜ ᱠᱟᱱ ᱛᱟᱵᱚᱱᱟ? ᱱᱚᱰᱮ ᱢᱮᱱᱟᱜᱼᱟ ᱡᱚᱢᱩᱱᱟ ᱵᱷᱮᱞᱤ ᱠᱚᱨᱯᱳᱨᱮᱥᱚᱱ, ᱱᱚᱨᱢᱚᱫᱟ ᱵᱷᱮᱞᱤ ᱠᱚᱨᱯᱳᱨᱮᱥᱚᱱ, ᱫᱟᱢᱳᱫᱚᱨ ᱵᱷᱮᱞᱤ ᱠᱚᱨᱯᱳᱨᱮᱥᱚᱱ, ᱢᱚᱦᱟᱱᱚᱫᱤ ᱵᱷᱮᱞᱤ ᱠᱚᱨᱯᱳᱨᱮᱥᱚᱱ᱾ ᱚᱠᱟᱴᱟᱜ ᱦᱩᱭᱩᱜ ᱛᱟᱵᱚᱱᱟ? ᱫᱟᱢᱳᱫᱚᱨ ᱵᱷᱮᱞᱤ ᱠᱚᱨᱯᱳᱨᱮᱥᱚᱱ᱾ ᱦᱳᱭ, ᱱᱚᱰᱮ ᱛᱟᱦᱞᱮ ᱦᱩᱭᱮᱱ ᱛᱟᱵᱚᱱᱟ ᱱᱚᱣᱟ ᱜᱚ ᱱᱟᱢᱵᱟᱨ ᱚᱯᱥᱚᱱᱴᱟ, ᱫᱟᱢᱳᱫᱚᱨ ᱵᱷᱮᱞᱤ ᱠᱚᱨᱯᱳᱨᱮᱥᱚᱱ᱾ ᱛᱟᱨᱯᱚᱨ ᱢᱮᱱᱟᱜ ᱛᱟᱵᱚᱱᱟ 15 ᱱᱟᱢᱵᱟᱨ ᱨᱮ ᱡᱮ ভারতের দক্ষিণতম বিন্দুর নাম কি? ᱵᱷᱟᱨᱚᱛ ᱨᱮᱱᱟᱜ ᱫᱚᱠᱠᱷᱤᱱᱚᱛᱚᱢᱚ ᱵᱤᱱᱫᱩ ᱫᱚ ᱚᱠᱟᱴᱟᱜ ᱠᱟᱱ ᱛᱟᱵᱚᱱᱟ? ᱱᱚᱰᱮ ᱢᱮᱱᱟᱜᱼᱟ ᱠᱚᱱᱱᱟᱠᱩᱢᱟᱨᱤ, ᱤᱱᱫᱤᱨᱟ ᱯᱚᱭᱮᱱᱴ, ᱤᱱᱫᱤᱨᱟ ᱠᱚᱞ, ᱱᱮᱦᱨᱩ ᱯᱚᱭᱮᱱᱴ, ᱚᱠᱟᱴᱟᱜ ᱦᱩᱭᱩᱜ ᱛᱟᱵᱚᱱᱟ? ᱤᱱᱫᱤᱨᱟ ᱯᱚᱭᱮᱱᱴ᱾ ᱦᱳᱭ, ᱵᱷᱟᱨᱚᱛᱮᱨ ᱫᱚᱠᱠᱷᱤᱱᱚᱛᱚᱢᱚ ᱵᱤᱱᱫᱩ ᱦᱩᱭᱮᱱ ᱛᱟᱵᱚᱱᱟ ᱛᱟᱦᱚᱞᱮ ᱱᱚᱣᱟ ᱠᱷᱚ ᱱᱟᱢᱵᱟᱨ ᱚᱯᱥᱚᱱᱴᱟ, ᱡᱮ ᱤᱱᱫᱤᱨᱟ ᱯᱚᱭᱮᱱᱴ᱾ ᱟᱨ ᱛᱟᱦᱚᱞᱮ ᱡᱩᱫᱤ ᱟᱵᱚ ᱞᱟᱹᱭᱟᱵᱚᱱ ᱡᱮ ᱵᱷᱟᱨᱚᱛ ᱨᱮᱱᱟᱜ ᱯᱩᱨᱵᱚᱛᱚᱢᱚ ᱵᱤᱱᱫᱩ ᱫᱚ ᱪᱮᱫ ᱠᱟᱱ ᱛᱟᱵᱚᱱᱟ, ᱚᱱᱟ ᱫᱚ ᱛᱟᱦᱚᱞᱮ ᱪᱮᱫ ᱦᱩᱭᱩᱜ ᱛᱟᱵᱚᱱᱟ? ᱤᱱᱫᱤᱨᱟ ᱠᱚᱞ᱾ ᱯᱩᱨᱵᱚᱛᱚᱢᱚ ᱫᱚ ᱤᱱᱫᱤᱨᱟ ᱠᱚᱞ᱾ ᱵᱟᱝ, ᱯᱩᱨᱵᱚᱛᱚᱢᱚ ᱫᱚ ᱦᱩᱭᱮᱱ ᱛᱟᱵᱚᱱᱟ ᱚᱨᱩᱱᱟᱪᱚᱞ ᱯᱨᱚᱫᱮᱥ ᱨᱮᱱᱟᱜ ᱡᱟᱦᱟᱸ ᱠᱤᱵᱤᱛᱷᱩ, ᱚᱱᱟ᱾ ᱟᱨ ᱩᱛᱛᱚᱨᱚᱛᱚᱢᱚ ᱵᱤᱱᱫᱩ ᱦᱩᱭᱮᱱ ᱛᱟᱵᱚᱱᱟ ᱤᱱᱫᱤᱨᱟ ᱠᱚᱞ᱾ ᱟᱨ ᱯᱚᱥᱪᱤᱢᱚᱛᱚᱢᱚ ᱵᱤᱱᱫᱩ ᱫᱚ ᱡᱟᱦᱟᱸ ᱜᱩᱦᱟᱨᱢᱚᱛᱤ ᱡᱟᱦᱟᱸ, ᱚᱱᱟᱴᱟᱜ᱾ ᱛᱟᱨᱯᱚᱨ ᱱᱚᱰᱮ 16 ᱱᱟᱢᱵᱟᱨ ᱠᱚᱥᱪᱮᱱᱴᱟ ᱧᱮᱞᱟᱵᱚᱱ᱾ ᱱᱚᱰᱮ ᱢᱮᱱᱫᱟᱭ ᱡᱮ সবুজ বিপ্লব কোন পঞ্চবার্ষিকী পরিকল্পনায় হয়েছিল? ᱱᱚᱰᱮ ᱢᱮᱱᱟᱜᱼᱟ ᱫᱤᱛᱤᱭᱚ, ᱛᱤᱛᱤᱭᱚ, ᱯᱚᱧᱪᱚᱢ, ᱥᱚᱯᱛᱚᱢ᱾ ᱚᱠᱟᱴᱟᱜ ᱦᱩᱭᱩᱜ ᱛᱟᱵᱚᱱᱟ? ᱱᱚᱰᱮ ᱥᱚᱵᱩᱡ ᱵᱤᱯᱞᱚᱵ ᱡᱟᱦᱟᱸ ᱯᱚᱧᱪᱚᱵᱟᱨᱥᱤᱠᱤ, ᱦᱮᱸ? ᱚᱠᱟᱴᱟᱜ ᱦᱩᱭᱩᱜ ᱛᱟᱵᱚᱱᱟ? 1960, ᱫᱤᱛᱤᱭᱚ᱾ ᱦᱳᱭ, ᱱᱚᱣᱟ ᱫᱚ ᱛᱤᱛᱤᱭᱚ ᱦᱩᱭᱩᱜ ᱛᱟᱵᱚᱱᱟ, ᱫᱤᱛᱤᱭᱚ ᱫᱚ ᱵᱟᱝ, ᱛᱤᱛᱤᱭᱚ ᱯᱚᱧᱪᱚᱵᱟᱨᱥᱤᱠᱤ ᱯᱚᱨᱤᱠᱚᱞᱯᱚᱱᱟ᱾ ᱱᱚᱣᱟ ᱯᱚᱧᱪᱚᱵᱟᱨᱥᱤᱠᱤ ᱯᱚᱨᱤᱠᱚᱞᱯᱚᱱᱟ ᱫᱚ ᱯᱨᱚᱛᱷᱚᱢ ᱥᱩᱨᱩ ᱞᱮᱫ ᱛᱟᱵᱚᱱᱟᱭ ᱡᱚᱣᱟᱦᱚᱨᱞᱟᱞ ᱱᱮᱦᱨᱩ 1951 ᱥᱟᱞ ᱠᱷᱚᱱ ᱥᱩᱨᱩ ᱞᱮᱱ ᱛᱟᱵᱚᱱᱟ, ᱯᱨᱚᱛᱛᱮᱠ 5 ᱵᱚᱪᱷᱚᱨ ᱚᱱᱛᱚᱨ᱾ ᱛᱟᱨ ᱢᱟᱡᱷᱮ ᱟᱵᱟᱨ ᱢᱟᱱᱮ ᱦᱚᱞᱤᱰᱮ ᱡᱟᱦᱟᱸ 3 ᱵᱚᱪᱷᱚᱨ ᱚᱱᱟ ᱠᱚ ᱛᱟᱦᱮᱸ ᱠᱟᱱᱟ, ᱚᱱᱟ ᱦᱚᱸ ᱱᱚᱣᱟ ᱠᱚᱥᱪᱮᱱ ᱠᱚ ᱛᱟᱭᱚᱢ ᱛᱮ ᱟᱵᱚ ᱯᱚᱧᱪᱚᱵᱟᱨᱥᱤᱠᱤ ᱥᱚᱢᱯᱚᱨᱠᱮ ᱚᱱᱟ ᱵᱟᱰᱟᱭᱟᱵᱚᱱ ᱵᱷᱟᱜᱮ ᱴᱷᱤᱠ ᱵᱷᱟᱵᱮ᱾ ᱱᱚᱣᱟ ᱫᱚ ᱦᱩᱭᱩᱜ ᱛᱟᱵᱚᱱᱟ ᱛᱨᱤᱛᱤᱭᱚ ᱯᱚᱧᱪᱚᱵᱟᱨᱥᱤᱠᱤ ᱨᱮ᱾ ᱛᱟᱨᱯᱚᱨ ᱢᱮᱱᱫᱟᱭ 17 ᱱᱟᱢᱵᱟᱨ ᱠᱚᱥᱪᱮᱱ, এক বছরে কতবার বিষুব ঘটে? বিষুব ᱢᱟᱱᱮ ᱛᱤᱱᱟᱹᱜ ᱵᱟᱨ ᱦᱩᱭᱩᱜ ᱜᱮᱭᱟ? ᱡᱟᱦᱟᱸ ᱟᱵᱚ ᱵᱟᱰᱟᱭᱟᱵᱚᱱ ᱡᱮ ᱡᱚᱞᱚ ᱵᱤᱥᱩᱵ, ᱢᱚᱦᱟ ᱵᱤᱥᱩᱵ, ᱚᱱᱠᱟ ᱢᱟᱱᱮ ᱢᱤᱫ ᱵᱚᱪᱷᱚᱨ ᱨᱮ ᱛᱤᱱᱟᱹᱜ ᱵᱟᱨ ᱦᱩᱭᱩᱜ ᱜᱮᱭᱟ? ᱱᱚᱰᱮ ᱚᱯᱥᱚᱱ ᱢᱮᱱᱟᱜ ᱛᱟᱵᱚᱱᱟ ᱮᱠᱵᱟᱨ, ᱫᱩᱵᱟᱨ, ᱛᱤᱱᱵᱟᱨ, ᱪᱟᱨᱵᱟᱨ᱾ ᱛᱤᱱᱟᱹᱜ ᱵᱟᱨ ᱦᱩᱭᱩᱜᱼᱟ ᱢᱤᱫᱴᱮᱱ ᱵᱚᱪᱷᱚᱨ ᱨᱮ ᱵᱤᱥᱩᱵ, ᱛᱤᱱᱟᱹᱜ ᱵᱟᱨ ᱦᱩᱭᱩᱜᱼᱟ? ᱵᱟᱨ ᱫᱷᱟᱣ᱾ ᱦᱳᱭ, ᱱᱚᱰᱮ ᱛᱟᱦᱞᱮ ᱵᱟᱨ ᱫᱷᱟᱣ ᱚᱨᱛᱷᱟᱛ ᱫᱩᱵᱟᱨ ᱦᱩᱭᱮᱱ ᱛᱟᱵᱚᱱᱟ᱾ ᱛᱟᱦᱞᱮ ᱱᱚᱰᱮ ᱚᱱᱟ ᱵᱤᱥᱩᱵ ᱦᱩᱭᱮᱱ ᱛᱟᱵᱚᱱᱟ ᱡᱚᱞᱚ ᱵᱤᱥᱩᱵ᱾ ᱡᱚᱞᱚ ᱵᱤᱥᱩᱵ ᱫᱚ ᱛᱟᱦᱞᱮ ᱚᱠᱟ ᱫᱤᱱ ᱨᱮ, ᱢᱟᱱᱮ ᱚᱠᱟᱴᱟᱜ ᱫᱤᱱ ᱵᱚᱱ ᱢᱮᱛᱟᱜ ᱠᱟᱱᱟ? 23ᱥᱮ ᱥᱮᱯᱴᱮᱢᱵᱚᱨ᱾ ᱦᱮᱸ, 23ᱥᱮ ᱥᱮᱯᱴᱮᱢᱵᱚᱨ ᱦᱩᱭᱮᱱ ᱛᱟᱵᱚᱱᱟ ᱛᱟᱦᱞᱮ ᱡᱚᱞᱚ ᱵᱤᱥᱩᱵ᱾ ᱟᱨ ᱡᱟᱦᱟᱸ ᱢᱚᱦᱟ ᱵᱤᱥᱩᱵ ᱚᱱᱟ ᱫᱚ? 21ᱥᱮ ᱢᱟᱨᱪ᱾ ᱦᱳᱭ, ᱚᱱᱟ ᱫᱚ ᱦᱩᱭᱮᱱ ᱛᱟᱵᱚᱱᱟ ᱛᱟᱦᱚᱞᱮ 21ᱥᱮ ᱢᱟᱨᱪ᱾ ᱛᱟᱨᱯᱚᱨ ᱱᱚᱰᱮ 18 ᱱᱟᱢᱵᱟᱨ ᱠᱚᱥᱪᱮᱱ ᱢᱮᱱᱮᱫ ᱛᱟᱵᱚᱱᱟᱭ ᱡᱮ পৃথিবীর দিন ও রাত সমান হলে তাকে কি বলা হয়? ᱱᱚᱰᱮ ᱢᱮᱱᱫᱟᱭ ᱥᱩᱨᱡᱚ ᱜᱨᱚᱦᱚᱱ, ᱪᱚᱱᱫᱨᱚ ᱜᱨᱚᱦᱚᱱ, ᱵᱤᱥᱩᱵ ᱵᱟ ᱤᱠᱩᱭᱱᱚᱠᱥ ᱥᱮ ᱟᱠᱟᱥ ᱜᱨᱚᱦᱚᱱ, ᱚᱠᱟᱴᱟᱜ? ᱦᱮᱸ, ᱵᱤᱥᱩᱵ, ᱡᱮᱦᱮᱛᱩ ᱟᱵᱚ ᱯᱟᱲᱦᱟᱣ ᱞᱮᱫᱟ ᱵᱚᱱ ᱡᱮ ᱵᱤᱥᱩᱵ ᱠᱟᱛᱷᱟ ᱨᱮᱱᱟᱜ ᱚᱨᱛᱷᱚ ᱦᱩᱭᱩᱜ ᱠᱟᱱᱟ ᱫᱤᱱ ᱨᱟᱛᱨᱤ ᱥᱚᱢᱟᱱ, ᱛᱟᱦᱚᱞᱮ ᱱᱚᱰᱮ ᱱᱚᱣᱟ ᱜᱚ ᱚᱯᱥᱚᱱᱴᱟ ᱦᱩᱭᱮᱱ ᱛᱟᱵᱚᱱᱟ᱾ ᱛᱟᱦᱚᱞᱮ ᱱᱚᱰᱮ ᱥᱚᱸᱜᱮ ᱱᱚᱰᱮ ᱡᱮᱢᱚᱱ ᱟᱵᱚᱣᱟᱜ ᱡᱮᱢᱚᱱ ᱥᱩᱨᱡᱚ ᱜᱨᱚᱦᱚᱱ ᱚᱯᱥᱚᱱᱴᱟ ᱢᱮᱱᱟᱜᱼᱟ, ᱛᱟᱦᱚᱞᱮ ᱱᱚᱰᱮ ᱟᱵᱚ ᱥᱩᱨᱡᱚ ᱜᱨᱚᱦᱚᱱ ᱫᱚ ᱚᱠᱟ ᱥᱚᱢᱚᱭ ᱦᱩᱭᱩᱜ ᱜᱮᱭᱟ? ᱞᱟᱹᱭ ᱛᱟᱵᱚᱱ ᱯᱮ᱾ ᱢᱟᱱᱮ ᱯᱨᱤᱛᱷᱤᱵᱤ, ᱛᱟᱨᱯᱚᱨᱮ ᱥᱩᱨᱡᱚ, ᱪᱚᱱᱫᱨᱚ, ᱱᱩᱠᱩ ᱚᱠᱟ ᱴᱷᱮᱱ, ᱢᱟᱱᱮ ᱩᱱᱠᱩᱣᱟᱜ ᱚᱵᱚᱥᱛᱷᱟᱱ ᱠᱚ ᱚᱠᱟ ᱴᱷᱮᱱ ᱛᱟᱦᱮᱸ ᱞᱮᱱᱠᱷᱟᱱ ᱥᱩᱨᱡᱚ ᱜᱨᱚᱦᱚᱱ ᱵᱩᱡᱷᱟᱹᱜ ᱜᱮᱭᱟ? ᱱᱚᱰᱮ ᱥᱩᱨᱡᱚ ᱜᱨᱚᱦᱚᱱ ᱫᱚ ᱥᱩᱨᱡᱚ ᱟᱨ ᱯᱨᱤᱛᱷᱤᱵᱤ ᱛᱟᱞᱟᱨᱮ ᱡᱚᱠᱷᱚᱱ ᱪᱟᱸᱫᱚ ᱛᱟᱦᱮᱱᱟᱭ, ᱩᱱ ᱥᱚᱢᱚᱭ ᱦᱩᱭᱩᱜ ᱛᱟᱵᱚᱱᱟ ᱥᱩᱨᱡᱚ ᱜᱨᱚᱦᱚᱱ᱾ ᱥᱩᱨᱡᱚ ᱟᱨ ᱯᱨᱤᱛᱷᱤᱵᱤ ᱛᱟᱞᱟᱨᱮ ᱪᱟᱸᱫᱚ ᱛᱟᱦᱮᱱᱟᱭ᱾ ᱛᱚᱠᱷᱚᱱ ᱦᱩᱭᱮᱱ ᱛᱟᱵᱚᱱᱟ ᱛᱟᱦᱚᱞᱮ ᱥᱩᱨᱡᱚ ᱜᱨᱚᱦᱚᱱ᱾ ᱟᱨ ᱪᱚᱱᱫᱨᱚ ᱜᱨᱚᱦᱚᱱ ᱫᱚ ᱚᱱᱟ ᱛᱟᱦᱚᱞᱮ ᱢᱮᱱ ᱛᱟᱵᱚᱱ ᱯᱮ᱾ ᱱᱚᱣᱟ ᱦᱚᱸ ᱛᱟᱦᱚᱞᱮ ᱪᱚᱱᱫᱨᱚ ᱜᱨᱚᱦᱚᱱ ᱫᱚ ᱦᱩᱭᱮᱱ ᱛᱟᱵᱚᱱᱟ ᱡᱚᱠᱷᱚᱱ ᱯᱨᱤᱛᱷᱤᱵᱤ ᱡᱚᱠᱷᱚᱱ ᱛᱟᱞᱟᱨᱮ ᱦᱤᱡᱩᱜᱼᱟᱭ ᱩᱱ ᱥᱚᱢᱚᱭ᱾ ᱯᱨᱤᱛᱷᱤᱵᱤ ᱡᱚᱠᱷᱚᱱ ᱥᱩᱨᱡᱚ ᱟᱨ ᱪᱟᱸᱫ ᱛᱟᱞᱟᱨᱮ ᱦᱤᱡᱩᱜᱼᱟᱭ᱾ ᱛᱟᱨᱯᱚᱨᱮᱱᱟᱜ ᱠᱚᱥᱪᱮᱱ, 19 ᱱᱟᱢᱵᱟᱨ ᱠᱚᱥᱪᱮᱱ ᱦᱩᱭᱮᱱ ᱛᱟᱵᱚᱱᱟ, ᱠᱚᱨᱠᱚᱴ ᱠᱨᱟᱱᱛᱤ ᱨᱮᱠᱷᱟ ᱚᱵᱚᱥᱛᱷᱤᱛᱚ, ᱞᱟᱹᱭᱫᱟᱭ 66.5 ᱰᱤᱜᱽᱨᱤ ᱩᱛᱛᱚᱨ ᱚᱠᱠᱷᱟᱝᱥᱚ ᱥᱮ 66.5 ᱰᱤᱜᱽᱨᱤ ᱫᱚᱠᱠᱷᱤᱱ ᱚᱠᱠᱷᱟᱝᱥᱚ ᱥᱮ 23.5 ᱰᱤᱜᱽᱨᱤ ᱫᱚᱠᱠᱷᱤᱱ ᱚᱠᱠᱷᱟᱝᱥᱚ ᱥᱮ 23.5 ᱰᱤᱜᱽᱨᱤ ᱩᱛᱛᱚᱨ ᱚᱠᱠᱷᱟᱝᱥᱚ, ᱚᱠᱟᱴᱟᱜ ᱦᱩᱭᱩᱜ ᱛᱟᱵᱚᱱᱟ ᱢᱮᱱ ᱛᱟᱵᱚᱱ ᱯᱮ᱾ 23.5 ᱰᱤᱜᱽᱨᱤ ᱩᱛᱛᱚᱨ ᱚᱠᱠᱷᱟᱝᱥᱚ᱾ ᱦᱳᱭ, ᱛᱟᱦᱚᱞᱮ ᱱᱚᱰᱮ ᱦᱩᱭᱮᱱ ᱛᱟᱵᱚᱱᱟ 23.5 ᱰᱤᱜᱽᱨᱤ ᱩᱛᱛᱚᱨ ᱚᱠᱠᱷᱟᱝᱥᱚ ᱱᱚᱣᱟᱴᱟᱜ᱾ ᱱᱚᱣᱟ ᱫᱚ ᱛᱟᱦᱚᱞᱮ ᱢᱮᱛᱟᱜ ᱠᱟᱱᱟ ᱵᱚᱱ ᱠᱚᱨᱠᱚᱴ ᱠᱨᱟᱱᱛᱤ ᱨᱮᱠᱷᱟ᱾ ᱟᱨ ᱡᱚᱠᱷᱚᱱ ᱚᱱᱟ 23.5 ᱰᱤᱜᱽᱨᱤ ᱫᱚᱠᱠᱷᱤᱱ ᱚᱠᱠᱷᱟᱝᱥᱚ, ᱚᱱᱟ ᱫᱚ ᱛᱟᱦᱚᱞᱮ ᱪᱮᱫ ᱨᱮᱠᱷᱟ ᱵᱚᱱ ᱢᱮᱛᱟᱜ ᱠᱟᱱᱟ? ᱢᱚᱠᱚᱨ ᱠᱨᱟᱱᱛᱤ᱾ ᱦᱳᱭ, ᱱᱚᱣᱟ ᱡᱩᱫᱤ ᱟᱵᱚᱣᱟᱜ ᱯᱨᱤᱛᱷᱤᱵᱤ ᱦᱩᱭᱮᱱ ᱛᱟᱵᱚᱱᱟ, ᱛᱟᱦᱚᱞᱮ ᱱᱚᱣᱟ ᱫᱚ ᱟᱵᱚ ᱵᱚᱱ ᱵᱟᱰᱟᱭᱟ ᱡᱮ ᱱᱤᱨᱚᱠᱠᱷᱚ ᱨᱮᱠᱷᱟ ᱠᱟᱱ ᱛᱟᱵᱚᱱᱟ᱾ ᱱᱚᱣᱟ ᱫᱚ ᱟᱵᱚᱣᱟᱜ ᱱᱤᱨᱚᱠᱠᱷᱚ ᱨᱮᱠᱷᱟ ᱦᱩᱭᱮᱱ ᱛᱟᱵᱚᱱᱟ᱾ ᱟᱨ ᱱᱚᱣᱟ ᱪᱮᱛᱟᱱ ᱨᱮ ᱡᱟᱦᱟᱸ, ᱱᱚᱣᱟ ᱫᱚ ᱦᱩᱭᱮᱱ ᱛᱟᱵᱚᱱᱟ ᱠᱚᱨᱠᱚᱴ ᱠᱨᱟᱱᱛᱤ ᱨᱮᱠᱷᱟ, ᱱᱚᱣᱟ ᱡᱟᱦᱟᱸ 23.5 ᱰᱤᱜᱽᱨᱤ ᱩᱛᱛᱚᱨ ᱵᱚᱱ ᱢᱮᱱᱫᱟ᱾ ᱱᱚᱣᱟ ᱫᱚ ᱦᱩᱭᱮᱱ ᱛᱟᱵᱚᱱᱟ ᱛᱟᱦᱚᱞᱮ ᱠᱚᱨᱠᱚᱴ ᱠᱨᱟᱱᱛᱤ ᱨᱮᱠᱷᱟ᱾ ᱟᱨ ᱱᱚᱣᱟ ᱱᱚᱱᱛᱮ ᱡᱟᱦᱟᱸ ᱱᱚᱣᱟ ᱦᱩᱭᱮᱱ ᱛᱟᱵᱚᱱᱟ 23.5 ᱰᱤᱜᱽᱨᱤ, ᱱᱚᱣᱟ ᱫᱚ ᱦᱩᱭᱮᱱ ᱛᱟᱵᱚᱱᱟ ᱫᱚᱠᱠᱷᱤᱱ᱾ ᱱᱚᱣᱟ ᱫᱚᱵᱚᱱ ᱢᱮᱱᱫᱟ ᱢᱚᱠᱚᱨ ᱠᱟᱱᱛᱤ ᱨᱮᱠᱷᱟ ᱡᱟᱦᱟᱸ᱾ ᱛᱟᱨᱯᱚᱨ ᱪᱚᱞᱚ 20 ᱱᱟᱢᱵᱟᱨ ᱠᱚᱥᱪᱮᱱ ᱴᱟ ᱟᱵᱚ ᱵᱚᱱ ᱧᱮᱞᱟ᱾ ᱱᱚᱰᱮ ᱢᱮᱱᱫᱟᱭ ᱟᱱᱛᱚᱨᱡᱟᱛᱤᱠ ᱛᱟᱨᱤᱠ ᱨᱮᱠᱷᱟᱨ ᱢᱚᱫᱽᱫᱷᱚ ᱫᱤᱭᱮ ᱡᱟᱭ, ᱚᱠᱟᱴᱟᱜ ᱫᱚ ᱢᱟᱱᱮ ᱟᱱᱛᱚᱨᱡᱟᱛᱤᱠ ᱛᱟᱨᱤᱠ ᱨᱮᱠᱷᱟ ᱥᱚᱸᱜᱮ ᱱᱚᱰᱮ ᱦᱩᱭᱩᱜ ᱛᱟᱵᱚᱱᱟ᱾ ᱱᱚᱰᱮ ᱢᱮᱱᱟᱜ ᱛᱟᱵᱚᱱᱟ 0 ᱰᱤᱜᱽᱨᱤ ᱡᱟᱦᱟᱸ ᱜᱨᱤᱱᱤᱪ, ᱥᱮ 180 ᱰᱤᱜᱽᱨᱤ ᱜᱨᱤᱱᱤᱪ, ᱥᱮ 90 ᱰᱤᱜᱽᱨᱤ ᱜᱨᱤᱱᱤᱪ, ᱥᱮ 360 ᱰᱤᱜᱽᱨᱤ ᱜᱨᱤᱱᱤᱪ, ᱚᱠᱟᱴᱟᱜ ᱦᱩᱭᱩᱜ ᱛᱟᱵᱚᱱᱟ? ᱟᱱᱛᱚᱨᱡᱟᱛᱤᱠ ᱛᱟᱨᱤᱠ ᱨᱮᱠᱷᱟ᱾ ᱱᱚᱰᱮ ᱫᱚ ᱟᱵᱚᱣᱟᱜ ᱡᱟᱦᱟᱸ 180 ᱰᱤᱜᱽᱨᱤ ᱜᱨᱤᱱᱤᱪ, ᱡᱟᱦᱟᱸ ᱱᱚᱣᱟ ᱜᱮ, ᱱᱚᱰᱮ ᱠᱷᱚᱱ ᱜᱮ ᱟᱵᱚ ᱵᱤᱥᱥᱚ ᱨᱮᱱᱟᱜ ᱴᱟᱭᱤᱢ ᱴᱮᱵᱤᱞ, ᱢᱟᱱᱮ ᱱᱚᱰᱮ ᱠᱷᱚᱱ ᱜᱮ ᱜᱚᱱᱚᱱᱟᱜ ᱜᱮᱭᱟ᱾ ᱱᱚᱣᱟ ᱟᱱᱛᱚᱨᱡᱟᱛᱤᱠ ᱛᱟᱨᱤᱠ ᱨᱮᱠᱷᱟ ᱜᱮ ᱵᱤᱥᱥᱚ ᱨᱮᱱᱟᱜ ᱴᱟᱭᱤᱢ ᱴᱮᱵᱤᱞ ᱜᱚᱱᱚᱱᱟ ᱱᱚᱣᱟ ᱫᱮᱠᱷᱮ ᱜᱮ ᱦᱩᱭᱩᱜ ᱜᱮᱭᱟ, ᱡᱟᱦᱟᱸ ᱫᱚ 180 ᱰᱤᱜᱽᱨᱤ ᱜᱨᱤᱱᱤᱪ ᱱᱚᱣᱟ ᱚᱵᱚᱥᱛᱷᱟᱱ ᱨᱮ ᱚᱵᱚᱥᱛᱷᱟᱱ ᱫᱟᱭ᱾ ᱛᱟᱨᱯᱚᱨ 21 ᱱᱟᱢᱵᱟᱨ ᱨᱮ ᱢᱮᱱᱟᱜ ᱛᱟᱵᱚᱱᱟ, ᱰ্যাশ মেরিডিয়ানের উপর ভিত্তি করে ভারতীয় প্রমাণ সময় নির্ণয় করা হয়। ᱚᱠᱟ ᱢᱮᱨᱤᱰᱤᱭᱟᱱ ᱚᱨᱛᱷᱟᱛ ᱚᱠᱟ ᱫᱨᱟᱜᱷᱤᱢᱟ ᱨᱮᱠᱷᱟ ᱪᱮᱛᱟᱱ ᱨᱮ ᱵᱷᱤᱛᱛᱤ ᱠᱟᱛᱮ ᱵᱷᱟᱨᱚᱛ ᱨᱮᱱᱟᱜ ᱯᱨᱚᱢᱟᱱ ᱥᱚᱢᱚᱭ ᱱᱤᱨᱱᱚᱭ ᱦᱩᱭᱩᱜ ᱜᱮᱭᱟ? ᱱᱚᱰᱮ ᱯᱨᱚᱛᱷᱚᱢ ᱚᱯᱥᱚᱱ ᱢᱮᱱᱟᱜ ᱛᱟᱵᱚᱱᱟ 82 ᱰᱤᱜᱽᱨᱤ 30 ᱢᱤᱱᱤᱴ ᱯᱩᱨᱵᱚ ᱫᱨᱟᱜᱷᱤᱢᱟᱝᱥᱚ, ᱛᱟᱨᱯᱚᱨᱮ ᱢᱮᱱᱟᱜ ᱛᱟᱵᱚᱱᱟ 82 ᱰᱤᱜᱽᱨᱤ 30 ᱢᱤᱱᱤᱴ ᱯᱚᱥᱪᱤᱢ ᱫᱨᱟᱜᱷᱤᱢᱟᱝᱥᱚ, ᱥᱮ 83 ᱰᱤᱜᱽᱨᱤ 30 ᱢᱤᱱᱤᱴ ᱯᱩᱨᱵᱚ ᱫᱨᱟᱜᱷᱤᱢᱟᱝᱥᱚ, ᱥᱮ 84 ᱰᱤᱜᱽᱨᱤ 30 ᱢᱤᱱᱤᱴ ᱯᱩᱨᱵᱚ ᱫᱨᱟᱜᱷᱤᱢᱟᱝᱥᱚ᱾ ᱛᱟᱦᱚᱞᱮ ᱱᱚᱰᱮ ᱚᱠᱟᱴᱟᱜ ᱚᱯᱥᱚᱱ ᱦᱩᱭᱩᱜ ᱛᱟᱵᱚᱱᱟ? ᱠᱷᱚ᱾ ᱱᱚᱰᱮ ᱛᱟᱦᱚᱞᱮ ᱠᱚ ᱚᱯᱥᱚᱱ ᱴᱟ ᱦᱩᱭᱮᱱ ᱛᱟᱵᱚᱱᱟ, 82 ᱰᱤᱜᱽᱨᱤ 30 ᱢᱤᱱᱤᱴ ᱯᱩᱨᱵᱚ ᱫᱨᱟᱜᱷᱤᱢᱟᱝᱥᱚ᱾ ᱟᱨ ᱱᱚᱣᱟ ᱟᱵᱚᱣᱟᱜ ᱡᱟᱦᱟᱸ ᱵᱷᱟᱨᱚᱛᱤᱭᱚ ᱯᱨᱚᱢᱟᱱ ᱥᱚᱢᱚᱭ, ᱱᱚᱣᱟ ᱫᱚ ᱚᱠᱟ ᱫᱤᱥᱚᱢ ᱪᱮᱛᱟᱱ ᱛᱮ ᱪᱟᱞᱟᱣ ᱠᱟᱱᱟ? ᱯᱨᱚᱭᱟᱜᱽᱨᱟᱡᱽ, ᱩᱛᱛᱚᱨ ᱯᱨᱚᱫᱮᱥ᱾ ᱦᱮᱸ, ᱩᱛᱛᱚᱨ ᱯᱨᱚᱫᱮᱥ ᱨᱮᱱᱟᱜ ᱡᱟᱦᱟᱸ ᱮᱞᱟᱦᱟᱵᱟᱫ ᱥᱚᱦᱚᱨ ᱪᱮᱛᱟᱱ ᱛᱮ ᱱᱚᱣᱟ ᱫᱚ ᱪᱟᱞᱟᱣ ᱠᱟᱱ ᱛᱟᱵᱚᱱᱟ᱾ ᱮᱞᱟᱦᱟᱵᱟᱫ, ᱚᱱᱛᱮ ᱩᱛᱛᱚᱨ ᱯᱨᱚᱫᱮᱥ ᱢᱮᱱᱟᱜ ᱛᱟᱵᱚᱱᱟ, ᱢᱚᱫᱽᱫᱷᱚ ᱯᱨᱚᱫᱮᱥ ᱢᱮᱱᱟᱜ ᱛᱟᱵᱚᱱᱟ, ᱪᱷᱚᱛᱨᱤᱥᱜᱚᱲ, ᱩᱲᱤᱥᱥᱟ, ᱚᱱᱫᱷᱨᱚ ᱯᱨᱚᱫᱮᱥ, ᱱᱚᱣᱟ ᱢᱚᱬᱮ ᱜᱚᱴᱮᱡ ᱨᱟᱡᱽᱡᱚ ᱪᱮᱛᱟᱱ ᱛᱮ ᱟᱵᱚᱣᱟᱜ ᱱᱚᱣᱟ ᱡᱟᱦᱟᱸ ᱵᱷᱟᱨᱚᱛᱤᱭᱚ ᱯᱨᱚᱢᱟᱱ ᱥᱚᱢᱚᱭ ᱨᱮᱠᱷᱟ, ᱱᱚᱣᱟ ᱪᱟᱞᱟᱣ ᱟᱠᱟᱱ ᱛᱟᱵᱚᱱᱟ᱾ ᱛᱟᱨᱯᱚᱨ ᱱᱚᱰᱮ 22 ᱱᱚᱢᱵᱚᱨ ᱨᱮ ᱢᱮᱱᱟᱜ ᱛᱟᱵᱚᱱᱟ, আগ্নেয়গিরির অগ্ন্যুৎপাতের কারণে ম্যাগমা আবির্ভূত হলে এবং শক্ত কঠিন শিলার আকার ধারণ করলে, ᱢᱟᱱᱮ ᱡᱟᱦᱟᱸ ᱥᱤᱞᱟ ᱛᱚᱭᱨᱤᱜ ᱜᱮᱭᱟ, ᱚᱱᱟ ᱫᱚ ᱚᱠᱟᱴᱟᱜ ᱥᱤᱞᱟ ᱠᱟᱱ ᱛᱟᱵᱚᱱᱟ? ᱯᱟᱞᱚᱞᱤᱠ ᱥᱤᱞᱟ, ᱟᱜᱽᱱᱮᱭᱚ ᱥᱤᱞᱟ, ᱨᱩᱯᱟᱱᱛᱚᱨᱤᱛᱚ ᱥᱤᱞᱟ ᱥᱮ ᱚᱠᱟᱴᱟᱜ ᱦᱚᱸ ᱵᱟᱝ? ᱚᱠᱟᱴᱟᱜ ᱦᱩᱭᱩᱜ ᱛᱟᱵᱚᱱᱟ, ᱞᱟᱹᱭ ᱛᱟᱵᱚᱱ ᱯᱮ᱾ ᱟᱜᱽᱱᱮᱭᱚ ᱥᱤᱞᱟ᱾ ᱦᱳᱭ, ᱱᱚᱣᱟ ᱫᱚ ᱛᱟᱦᱚᱞᱮ ᱟᱜᱽᱱᱮᱭᱚ ᱥᱤᱞᱟ ᱦᱩᱭᱮᱱ ᱛᱟᱵᱚᱱᱟ᱾ ᱛᱟᱦᱚᱞᱮ ᱟᱜᱽᱱᱮᱭᱚ ᱥᱤᱞᱟ ᱨᱮᱱᱟᱜ ᱩᱫᱟᱦᱚᱨᱚᱱ ᱠᱚᱫᱚ ᱪᱮᱫ ᱠᱟᱱ ᱛᱟᱵᱚᱱᱟ? ᱞᱟᱹᱭ ᱛᱟᱵᱚᱱ ᱯᱮ᱾ ᱱᱚᱰᱮ ᱟᱜᱽᱱᱮᱭᱚ ᱥᱤᱞᱟ ᱨᱮᱱᱟᱜ ᱩᱫᱟᱦᱚᱨᱚᱱ ᱫᱚ ᱦᱩᱭᱮᱱ ᱛᱟᱵᱚᱱᱟ ᱜᱨᱟᱱᱟᱭᱤᱴ ᱢᱮᱱᱟᱜ ᱛᱟᱵᱚᱱᱟ, ᱵᱮᱥᱚᱞᱴ ᱢᱮᱱᱟᱜ ᱛᱟᱵᱚᱱᱟ᱾ ᱟᱨ ᱯᱟᱞᱚᱞᱤᱠ ᱥᱤᱞᱟ ᱫᱚ ᱦᱩᱭᱮᱱ ᱛᱟᱵᱚᱱᱟ, ᱚᱱᱟ ᱠᱚᱫᱚ ᱦᱩᱭᱮᱱ ᱛᱟᱵᱚᱱᱟ ᱪᱩᱱᱟ ᱯᱟᱛᱷᱚᱨ, ᱵᱮᱞᱮ ᱯᱟᱛᱷᱚᱨ, ᱚᱱᱟ ᱠᱚ ᱯᱟᱞᱚᱞᱤᱠ ᱥᱤᱞᱟ ᱫᱚ᱾ ᱪᱩᱱᱟ ᱯᱟᱛᱷᱚᱨ, ᱵᱮᱞᱮ ᱯᱟᱛᱷᱚᱨ, ᱚᱱᱟ ᱠᱚ᱾ ᱟᱨ ᱨᱩᱯᱟᱱᱛᱚᱨᱤᱛᱚ ᱥᱤᱞᱟ ᱫᱚ, ᱱᱚᱣᱟ ᱫᱚ ᱡᱮᱢᱚᱱ ᱥᱞᱮᱴ ᱯᱟᱛᱷᱚᱨ, ᱢᱟᱨᱵᱮᱞ, ᱱᱚᱣᱟ ᱠᱚ᱾ ᱛᱟᱨᱯᱚᱨ ᱱᱚᱰᱮ 23 ᱱᱟᱢᱵᱟᱨ ᱨᱮ ᱢᱮᱱᱟᱜ ᱛᱟᱵᱚᱱᱟ, আমাদের মহাবিশ্বের বয়স কত? 13.6 ᱵᱤᱞᱤᱭᱚᱱ ᱵᱚᱪᱷᱚᱨ ᱥᱮ 4.6 ᱵᱤᱞᱤᱭᱚᱱ ᱵᱚᱪᱷᱚᱨ ᱥᱮ 5.8 ᱵᱤᱞᱤᱭᱚᱱ ᱵᱚᱪᱷᱚᱨ ᱥᱮ 8.9 ᱵᱤᱞᱤᱭᱚᱱ ᱵᱚᱪᱷᱚᱨ? ᱚᱠᱟᱴᱟᱜ ᱦᱩᱭᱩᱜ ᱛᱟᱵᱚᱱᱟ? ᱠᱚ᱾ ᱦᱳᱭ, 13.6 ᱵᱤᱞᱤᱭᱚᱱ ᱵᱚᱪᱷᱚᱨ ᱛᱟᱦᱚᱞᱮ ᱦᱩᱭᱮᱱ ᱛᱟᱵᱚᱱᱟ᱾ ᱛᱟᱨᱯᱚᱨ ᱱᱚᱰᱮ 24 ᱱᱟᱢᱵᱟᱨ ᱨᱮ ᱢᱮᱱᱟᱜ ᱛᱟᱵᱚᱱᱟ ᱡᱮ ᱢᱤᱞᱠᱤ ᱳᱭᱮ ᱠᱤ? ᱱᱚᱰᱮ ᱢᱮᱱᱟᱜ ᱛᱟᱵᱚᱱᱟ ᱯᱨᱚᱛᱷᱚᱢ ᱚᱯᱥᱚᱱ ᱱᱚᱠᱷᱚᱛᱨᱚ, ᱛᱟᱨᱯᱚᱨ ᱜᱨᱚᱦᱮᱨ ᱵᱤᱱᱱᱟᱥ, ᱜᱮᱞᱟᱠᱥᱤ, ᱩজ্জ্বল ᱛᱟᱨᱚᱠᱟ᱾ ᱱᱚᱣᱟ ᱛᱟᱦᱚᱞᱮ, ᱦᱳᱭ, ᱜᱮᱞᱟᱠᱥᱤ ᱚᱨᱛᱷᱟᱛ ᱡᱟᱦᱟᱸ ᱪᱷᱟᱭᱟᱯᱚᱛ, ᱱᱚᱣᱟ ᱢᱤᱞᱠᱤ ᱳᱭᱮ ᱵᱟ ᱜᱮᱞᱟᱠᱥᱤ ᱡᱟᱦᱟᱸ, ᱱᱚᱣᱟ ᱫᱚ ᱠᱳᱴᱤ ᱠᱳᱴᱤ ᱱᱚᱠᱷᱚᱛᱨᱚ, ᱛᱟᱨᱯᱚᱨᱮ ᱫᱷᱩᱞᱳ, ᱵᱟᱞᱤ, ᱱᱚᱣᱟ ᱠᱚ ᱢᱮᱥᱟ ᱠᱟᱛᱮ ᱛᱚᱭᱨᱤᱜ ᱠᱟᱱ ᱛᱟᱵᱚᱱᱟ, ᱡᱟᱦᱟᱸ ᱜᱮᱞᱟᱠᱥᱤ ᱢᱟᱱᱮ ᱜᱮ ᱦᱩᱭᱮᱱ ᱛᱟᱵᱚᱱᱟ ᱡᱟᱦᱟᱸ ᱪᱷᱟᱭᱟᱯᱚᱛ ᱵᱚᱱ ᱢᱮᱛᱟᱜ ᱠᱟᱱᱟ ᱚᱱᱟ᱾ ᱛᱟᱨᱯᱚᱨ ᱱᱚᱰᱮ 25 ᱱᱟᱢᱵᱟᱨ ᱨᱮ ᱢᱮᱱᱟᱜ ᱛᱟᱵᱚᱱᱟ, নক্ষত্রপুঞ্জের নামকরণের জন্য কোন সংস্থা দায়ী? ᱱᱚᱰᱮ ᱢᱮᱱᱫᱟᱭ মহাকাশ আইনের জন্য আন্তর্জাতিক ইনস্টিটিউট, ᱥᱮ আন্তর্জাতিক জ্যোতির্বিদ্যা ইউনিয়ন, ᱥᱮ আন্তর্জাতিক মহাকাশ অনুসন্ধান সমন্বয়, ᱥᱮ ইউরোপীয় মহাকাশ সংস্থা। ᱚᱠᱟᱴᱟᱜ ᱦᱩᱭᱩᱜ ᱛᱟᱵᱚᱱᱟ? ᱱᱚᱰᱮ ᱟᱱᱛᱚᱨᱡᱟᱛᱤᱠ ᱡᱟᱦᱟᱸ ᱡᱳᱛᱤᱨᱵᱤᱫᱽᱫᱟ ᱤᱭᱩᱱᱤᱭᱚᱱ, ᱱᱚᱣᱟ ᱦᱩᱭᱩᱜ ᱛᱟᱵᱚᱱᱟ᱾ ᱱᱚᱣᱟ ᱫᱚ ᱜᱚᱴᱷᱚᱱ ᱞᱮᱱᱟ 1919 ᱥᱟᱞ ᱨᱮ᱾ 1919 ᱥᱟᱞ᱾ 1919 ᱥᱟᱞ ᱨᱮ᱾ ᱛᱟᱨᱯᱚᱨ ᱱᱚᱰᱮ 26 ᱱᱟᱢᱵᱟᱨ ᱠᱚᱥᱪᱮᱱ ᱨᱮ ᱢᱮᱱᱟᱜ ᱛᱟᱵᱚᱱᱟ, মহাবিশ্বে কয়টি নক্ষত্রপুঞ্জ আছে? 88, 99, 87, 90᱾ ᱢᱚᱦᱟᱵᱤᱥᱥᱚ ᱨᱮ ᱛᱤᱱᱟᱹᱜ ᱜᱟᱱ ᱱᱚᱠᱷᱚᱛᱨᱚ ᱯᱩᱧᱡᱚ ᱢᱮᱱᱟᱜ ᱠᱚᱣᱟ? ᱢᱚᱦᱟᱵᱤᱥᱥᱚ ᱨᱮ ᱱᱚᱠᱷᱚᱛᱨᱚ ᱯᱩᱧᱡᱚ ᱫᱚ 88ᱴᱤ ᱢᱮᱱᱟᱜ ᱠᱚ ᱛᱟᱵᱚᱱᱟ᱾ ᱱᱚᱣᱟ ᱯᱨᱚᱛᱷᱚᱢ ᱚᱯᱥᱚᱱᱴᱟ ᱦᱩᱭᱮᱱ ᱛᱟᱵᱚᱱᱟ᱾ ᱛᱟᱨᱯᱚᱨ ᱱᱚᱰᱮ ᱢᱮᱱᱫᱟᱭ 27 ᱱᱟᱢᱵᱟᱨ ᱨᱮ, মহাবিশ্বে তারাগুলি কি নিয়ে গঠিত? ᱢᱟᱱᱮ ᱩᱱᱠᱩ ᱡᱮ ᱛᱟᱨᱟ ᱠᱚ, ᱩᱱᱠᱩᱣᱟᱜ ᱢᱟᱱᱮ ᱪᱮᱫ ᱩᱯᱟᱫᱟᱱ ᱠᱚ ᱱᱤᱭᱮ ᱜᱚᱴᱷᱚᱱ ᱛᱟᱠᱚ? ᱱᱚᱰᱮ ᱡᱮᱢᱚᱱ ᱢᱮᱱᱟᱜᱼᱟ ᱚᱠᱥᱤᱡᱮᱱ ᱦᱟᱭᱰᱨᱳᱡᱮᱱ, ᱥᱮ ᱦᱟᱭᱰᱨᱳᱡᱮᱱ ᱠᱟᱨᱵᱚᱱ, ᱥᱮ ᱦᱟᱭᱰᱨᱳᱡᱮᱱ ᱦᱤᱞᱤᱭᱟᱢ, ᱥᱮ ᱚᱠᱥᱤᱡᱮᱱ ᱦᱤᱞᱤᱭᱟᱢ, ᱚᱠᱟᱴᱟᱜ ᱦᱩᱭᱩᱜ ᱛᱟᱵᱚᱱᱟ ᱞᱟᱹᱭ ᱛᱟᱵᱚᱱ ᱯᱮ᱾ ᱦᱟᱭᱰᱨᱳᱡᱮᱱ ᱦᱤᱞᱤᱭᱟᱢ᱾ ᱦᱮᱸ, ᱱᱚᱰᱮ ᱦᱩᱭᱮᱱ ᱛᱟᱵᱚᱱᱟ ᱦᱟᱭᱰᱨᱳᱡᱮᱱ ᱦᱤᱞᱤᱭᱟᱢ, ᱱᱚᱣᱟ ᱜᱚ ᱚᱯᱥᱚᱱᱴᱟ᱾ ᱛᱟᱦᱞᱮ ᱱᱚᱰᱮ ᱦᱟᱭᱰᱨᱳᱡᱮᱱ ᱫᱚ ᱛᱟᱦᱮᱱ ᱛᱟᱠᱚᱣᱟ, ᱦᱟᱭᱰᱨᱳᱡᱮᱱ ᱛᱟᱦᱮᱱᱟ 70%᱾ 70% ᱛᱟᱦᱮᱱᱟ ᱦᱟᱭᱰᱨᱳᱡᱮᱱ, ᱟᱨ ᱦᱤᱞᱤᱭᱟᱢ ᱛᱟᱦᱮᱱᱟ 28%, ᱟᱨ ᱚᱱᱱᱟᱱᱱᱚ, ᱵᱟᱠᱤ ᱚᱱᱱᱟᱱᱱᱚ ᱜᱮᱥ ᱠᱚ, ᱚᱱᱟ ᱠᱚ ᱛᱟᱦᱮᱱᱟ᱾ ᱛᱟᱨᱯᱚᱨ ᱱᱚᱰᱮ 28 ᱱᱟᱢᱵᱟᱨ ᱨᱮ ᱢᱮᱱᱟᱜ ᱛᱟᱵᱚᱱᱟ ᱦᱟᱵᱮᱞᱥ ল কিসের সাথে সম্পর্কিত? ᱱᱚᱰᱮ ᱢᱮᱱᱟᱜᱼᱟ ᱛᱟᱯ, ᱥᱚᱵᱫᱚ, ᱡᱳᱛᱤᱨᱵᱤᱫᱽᱫᱟ, ᱵᱟᱭᱩᱨ ᱪᱟᱯ᱾ ᱱᱚᱰᱮ ᱛᱟᱦᱞᱮ ᱡᱟᱦᱟᱸ ᱦᱟᱵᱮᱞᱥ ᱞᱚ, ᱱᱚᱣᱟ ᱫᱚ ᱚᱠᱟ ᱥᱚᱸᱜᱮ ᱥᱚᱢᱯᱚᱨᱠᱤᱛ? ᱱᱚᱰᱮ ᱚᱠᱟᱴᱟᱜ ᱦᱩᱭᱩᱜ ᱛᱟᱵᱚᱱᱟ ᱞᱟᱹᱭ ᱛᱟᱵᱚᱱ ᱯᱮ᱾ ᱦᱟᱵᱮᱞᱥ ᱞᱚ ᱫᱚ ᱱᱚᱣᱟ ᱫᱚ ᱡᱳᱛᱤᱨᱵᱤᱫᱽᱫᱟ ᱚᱨᱛᱷᱟᱛ ᱢᱚᱦᱟᱠᱟᱥ ᱵᱤᱫᱽᱫᱟ ᱱᱤᱭᱮ ᱡᱟᱦᱟᱸ ᱠᱚ ᱟᱞᱳᱪᱚᱱᱟ, ᱚᱱᱟ ᱥᱚᱸᱜᱮ ᱥᱚᱢᱯᱚᱨᱠᱤᱛᱚ᱾ ᱛᱟᱨᱯᱚᱨ ᱱᱚᱰᱮ 29 ᱱᱟᱢᱵᱟᱨ ᱚᱯᱥᱮᱱ ᱦᱩᱭᱩᱜ ᱠᱟᱱ ᱛᱟᱵᱚᱱᱟ, ᱠᱳᱱ ᱜᱨᱚᱦᱚ ᱪᱷᱟᱲᱟ ᱥᱚᱢᱚᱥᱛᱚ ᱜᱨᱚᱦᱚᱭ ᱜᱷᱚᱲᱤᱨ ᱠᱟᱴᱟᱨ ᱵᱤᱯᱚᱨᱤᱛ ᱫᱤᱠᱮ ᱜᱷᱳᱨᱮ? ᱚᱠᱟᱴᱟᱜ ᱜᱨᱚᱦᱚ ᱵᱟᱫᱮ, ᱢᱟᱱᱮ ᱢᱮᱱᱫᱟᱭ ᱡᱮ ᱡᱷᱚᱛᱚ ᱜᱮ ᱜᱷᱚᱲᱤᱨ ᱠᱟᱴᱟ ᱨᱮᱱᱟᱜ ᱵᱤᱯᱚᱨᱤᱛ ᱥᱮᱫ ᱠᱚ ᱟᱹᱪᱩᱨᱚᱜᱼᱟ᱾ ᱱᱚᱰᱮ ᱚᱯᱥᱮᱱ ᱠᱚ ᱢᱮᱱᱟᱜ ᱛᱟᱵᱚᱱᱟ ᱵᱨᱤᱦᱚᱥᱯᱚᱛᱤ, ᱥᱩᱠᱨᱚ, ᱵᱩᱫᱷ, ᱯᱨᱤᱛᱷᱤᱵᱤ᱾ ᱚᱠᱟᱴᱟᱜ ᱦᱩᱭᱩᱜ ᱛᱟᱵᱚᱱᱟ? ᱱᱚᱰᱮ ᱫᱚ ᱥᱩᱠᱨᱚ ᱜᱨᱚᱦᱚ ᱦᱩᱭᱩᱜ ᱛᱟᱵᱚᱱᱟᱭ᱾ ᱱᱩᱭ ᱫᱚ ᱯᱩᱨᱵᱚ ᱥᱮᱫ ᱠᱷᱚᱱ ᱯᱚᱥᱪᱤᱢ ᱥᱮᱫ ᱟᱹᱪᱩᱨᱚᱜᱼᱟᱭ, ᱚᱨᱛᱷᱟᱛ ᱱᱩᱭ ᱫᱚ ᱜᱷᱚᱲᱤᱨ ᱠᱟᱴᱟ ᱡᱟᱦᱟᱸ ᱥᱮᱫ ᱟᱹᱪᱩᱨᱚᱜ ᱠᱟᱱᱟ ᱚᱱᱛᱮ ᱜᱮ ᱟᱹᱪᱩᱨᱚᱜᱼᱟᱭ᱾ ᱟᱨ ᱵᱟᱹᱠᱤ ᱜᱨᱚᱦᱚ ᱠᱚᱫᱚ ᱜᱷᱚᱲᱤᱨ ᱠᱟᱴᱟ ᱨᱮᱱᱟᱜ ᱵᱤᱯᱚᱨᱤᱛ ᱥᱮᱫ ᱠᱚ ᱟᱹᱪᱩᱨᱚᱜ ᱠᱟᱱ ᱛᱟᱵᱚᱱᱟ᱾ ᱱᱚᱰᱮ ᱡᱮᱢᱚᱱ ᱱᱩᱭ ᱥᱩᱠᱨᱚ ᱜᱨᱚᱦᱚ ᱫᱚ ᱥᱚᱱᱫᱷᱟ ᱛᱟᱨᱟ ᱵᱚᱱ ᱢᱮᱛᱟᱭ ᱠᱟᱱᱟ, ᱡᱚᱠᱷᱚᱱ ᱥᱚᱱᱫᱷᱟ, ᱢᱟᱱᱮ ᱵᱮᱲᱟ ᱰᱩᱵᱩᱡ ᱯᱚᱨ ᱡᱚᱠᱷᱚᱱ ᱯᱚᱥᱪᱤᱢ ᱟᱠᱟᱥ ᱨᱮ ᱧᱮᱞᱚᱜ ᱠᱟᱱ ᱛᱟᱵᱚᱱᱟᱭ, ᱟᱨ ᱥᱩᱠ ᱛᱟᱨᱟ ᱵᱚᱱ ᱢᱮᱛᱟᱭ ᱠᱟᱱᱟ ᱡᱚᱠᱷᱚᱱ ᱵᱷᱳᱨ ᱵᱮᱞᱟ ᱯᱩᱵ ᱟᱠᱟᱥ ᱨᱮ ᱡᱚᱠᱷᱚᱱ ᱨᱟᱠᱟᱵ ᱠᱟᱱ ᱛᱟᱵᱚᱱᱟᱭ, ᱩᱱ ᱫᱚᱵᱚᱱ ᱢᱮᱛᱟᱭ ᱠᱟᱱᱟ ᱥᱩᱠ ᱛᱟᱨᱟ᱾ ᱟᱨ ᱛᱟᱨᱯᱚᱨᱮ ᱡᱮᱢᱚᱱ ᱯᱨᱤᱛᱷᱤᱵᱤ ᱫᱚ ᱦᱩᱭᱮᱱ ᱛᱟᱵᱚᱱᱟᱭ ᱱᱤᱞ ᱜᱨᱚᱦᱚ ᱵᱚᱱ ᱢᱮᱛᱟᱭ ᱠᱟᱱᱟ᱾ ᱯᱨᱤᱛᱷᱤᱵᱤ ᱥᱚᱸᱜᱮ ᱱᱮᱯᱪᱩᱱ ᱦᱚᱸ ᱠᱟᱱ ᱛᱟᱵᱚᱱᱟᱭ ᱱᱤᱞ ᱜᱨᱚᱦᱚ᱾ ᱟᱨ ᱢᱚᱝᱜᱚᱞ ᱫᱚᱵᱚᱱ ᱢᱮᱛᱟᱭ ᱠᱟᱱᱟ ᱞᱟᱞ ᱜᱨᱚᱦᱚ᱾ ᱢᱚᱝᱜᱚᱞ ᱫᱚ ᱞᱟᱞ ᱜᱨᱚᱦᱚ ᱠᱟᱱ ᱛᱟᱵᱚᱱᱟᱭ, ᱤᱭᱩᱨᱮᱱᱟᱥ ᱫᱚᱵᱚᱱ ᱢᱮᱛᱟᱭ ᱠᱟᱱᱟ ᱥᱚᱵᱩᱡ ᱜᱨᱚᱦᱚ᱾ ᱛᱟᱨᱯᱚᱨᱮ ᱱᱚᱰᱮ 30 ᱱᱟᱢᱵᱟᱨ ᱨᱮ ᱢᱮᱱᱟᱜ ᱛᱟᱵᱚᱱᱟ, ᱦᱮᱞᱤᱨ ᱫᱷᱩᱢᱠᱮᱛᱩ ᱠᱚᱛᱚ ᱵᱚᱪᱷᱚᱨ ᱚᱱᱛᱚᱨ ᱫᱮᱠᱷᱟ ᱡᱟᱭ? ᱱᱚᱰᱮ ᱚᱯᱥᱚᱱ ᱠᱚ ᱦᱩᱭᱮᱱ ᱛᱟᱵᱚᱱᱟ 76 ᱵᱚᱪᱷᱚᱨ, 80 ᱵᱚᱪᱷᱚᱨ, 72 ᱵᱚᱪᱷᱚᱨ, 86 ᱵᱚᱪᱷᱚᱨ᱾ ᱚᱠᱟᱴᱟᱜ ᱦᱩᱭᱩᱜ ᱛᱟᱵᱚᱱᱟ ᱞᱟᱹᱭ ᱛᱟᱵᱚᱱ ᱯᱮ᱾ 76 ᱵᱚᱪᱷᱚᱨ᱾ ᱦᱳᱭ, 76 ᱵᱚᱪᱷᱚᱨ ᱦᱩᱭᱮᱱ ᱛᱟᱵᱚᱱᱟ᱾ ᱱᱩᱭ ᱦᱮᱞᱤᱨ ᱫᱷᱩᱢᱠᱮᱛᱩ ᱫᱚ ᱥᱚᱨᱵᱚᱥᱮᱥ ᱧᱮᱞ ᱞᱮᱱ ᱛᱟᱵᱚᱱᱟᱭ 1986 ᱥᱟᱞ ᱨᱮ᱾ ᱛᱟᱨᱯᱚᱨ ᱟᱵᱟᱨ ᱱᱩᱭ ᱥᱚᱢᱵᱷᱚᱵᱚᱛᱚ ᱧᱮᱞᱚᱜ ᱛᱟᱵᱚᱱᱟᱭ 2061 ᱥᱟᱞ ᱨᱮ, ᱱᱩᱭ ᱟᱵᱟᱨ ᱧᱮᱞᱚᱜ ᱛᱟᱵᱚᱱᱟᱭ᱾ ᱛᱟᱨᱯᱚᱨ ᱱᱚᱰᱮ 31 ᱱᱚᱢᱵᱚᱨ ᱚᱯᱥᱚᱱ ᱦᱩᱭᱮᱱ ᱛᱟᱵᱚᱱᱟ, বায়ুমণ্ডলীয় স্তরগুলির সঠিক ক্রমগুলি কি? ᱢᱟᱱᱮ ᱚᱠᱟᱴᱟᱜ ᱪᱮᱛᱟᱱ ᱨᱮ, ᱢᱟᱱᱮ ᱯᱚᱨᱯᱚᱨ ᱫᱷᱟᱯᱮ ᱫᱷᱟᱯᱮ ᱚᱠᱟ ᱠᱚ ᱥᱛᱚᱨ ᱢᱮᱱᱟᱜ ᱛᱟᱵᱚᱱᱟ᱾ ᱱᱚᱰᱮ ᱡᱮᱢᱚᱱ ᱯᱨᱚᱛᱷᱚᱢ ᱚᱯᱥᱚᱱ ᱨᱮ ᱢᱮᱱᱟᱜ ᱛᱟᱵᱚᱱᱟ ᱴᱨᱳᱯᱳᱥᱯᱷᱤᱭᱟᱨ, ᱥᱴᱨᱟᱴᱳᱥᱯᱷᱤᱭᱟᱨ, ᱢᱮᱥᱳᱥᱯᱷᱤᱭᱟᱨ, ᱛᱷᱟᱨᱢᱳᱥᱯᱷᱤᱭᱟᱨ᱾ ᱛᱟᱨᱯᱚᱨ ᱨᱮᱱᱟᱜ ᱚᱯᱥᱚᱱ ᱢᱮᱱᱟᱜ ᱛᱟᱵᱚᱱᱟ ᱢᱮᱥᱳᱥᱯᱷᱤᱭᱟᱨ, ᱴᱨᱳᱯᱳᱥᱯᱷᱤᱭᱟᱨ, ᱛᱷᱟᱨᱢᱳᱥᱯᱷᱤᱭᱟᱨ᱾ ᱛᱟᱨᱯᱚᱨ ᱢᱮᱱᱟᱜ ᱛᱟᱵᱚᱱᱟ ᱥᱴᱨᱟᱴᱳᱥᱯᱷᱤᱭᱟᱨ, ᱢᱮᱥᱳᱥᱯᱷᱤᱭᱟᱨ, ᱴᱨᱳᱯᱳᱥᱯᱷᱤᱭᱟᱨ, ᱛᱷᱟᱨᱢᱳᱥᱯᱷᱤᱭᱟᱨ᱾ ᱟᱨ ᱥᱮᱥ ᱚᱯᱥᱚᱱᱴᱟ ᱦᱩᱭᱩᱜ ᱠᱟᱱ ᱛᱟᱵᱚᱱᱟ ᱢᱮᱥᱳᱥᱯᱷᱤᱭᱟᱨ, ᱴᱨᱳᱯᱳᱥᱯᱷᱤᱭᱟᱨ, ᱥᱴᱨᱟᱴᱳᱥᱯᱷᱤᱭᱟᱨ, ᱛᱷᱟᱨᱢᱳᱥᱯᱷᱤᱭᱟᱨ᱾ ᱱᱚᱰᱮ ᱚᱠᱟᱴᱟᱜ ᱦᱩᱭᱩᱜ ᱛᱟᱵᱚᱱᱟ ᱞᱟᱹᱭ ᱛᱟᱵᱚᱱ ᱯᱮ᱾ ᱚᱯᱥᱚᱱ ᱠᱚ᱾ ᱦᱳᱭ, ᱚᱱᱟ ᱴᱨᱳᱯᱳᱥᱯᱷᱤᱭᱟᱨ, ᱥᱴᱨᱟᱴᱳᱥᱯᱷᱤᱭᱟᱨ, ᱢᱮᱥᱳᱥᱯᱷᱤᱭᱟᱨ, ᱛᱷᱟᱨᱢᱳᱥᱯᱷᱤᱭᱟᱨ᱾ ᱛᱟᱨ ᱢᱚᱫᱽᱫᱷᱮ ᱱᱚᱰᱮ ᱴᱨᱳᱯᱳᱥᱯᱷᱤᱭᱟᱨ ᱥᱛᱚᱨ ᱨᱮ ᱟᱵᱚ ᱵᱚᱱ ᱵᱟᱰᱟᱭᱟ ᱚᱱᱟ ᱫᱚ ᱠᱩᱵᱫᱷᱚ ᱢᱚᱱᱰᱚᱞ ᱠᱟᱱ ᱛᱟᱵᱚᱱᱟ, ᱚᱸᱰᱮ ᱜᱮ ᱦᱚᱭ ᱫᱟᱜ ᱡᱷᱚᱛᱚ ᱦᱩᱭᱩᱜ ᱜᱮᱭᱟ, ᱡᱷᱚᱛᱚ ᱠᱤᱪᱷᱩ ᱥᱨᱤᱥᱴᱤᱜ ᱠᱟᱱᱟ ᱚᱸᱰᱮ, ᱚᱱᱟ ᱫᱚ ᱠᱩᱵᱫᱷᱚ ᱢᱚᱱᱰᱚᱞ ᱵᱚᱱ ᱢᱮᱛᱟᱜ ᱠᱟᱱᱟ᱾ ᱛᱟᱨᱯᱚᱨ ᱡᱟᱦᱟᱸ ᱥᱴᱨᱟᱴᱳᱥᱯᱷᱤᱭᱟᱨ, ᱱᱚᱣᱟ ᱫᱚ ᱥᱟᱱᱛᱚ ᱢᱚᱱᱰᱚᱞ ᱡᱟᱦᱟᱸ, ᱚᱱᱟ ᱠᱟᱱ ᱛᱟᱵᱚᱱᱟ᱾ ᱛᱟᱨᱯᱚᱨ ᱢᱮᱥᱳᱥᱯᱷᱤᱭᱟᱨ, ᱛᱷᱟᱨᱢᱳᱥᱯᱷᱤᱭᱟᱨ, ᱱᱚᱣᱟ ᱠᱚ ᱢᱮᱱᱟᱜ ᱛᱟᱵᱚᱱᱟ᱾ ᱱᱚᱣᱟ ᱯᱚᱨ ᱯᱚᱨ, ᱢᱟᱱᱮ ᱡᱷᱚᱛᱚ ᱠᱷᱚᱱ ᱞᱟᱛᱟᱨ ᱨᱮ ᱛᱟᱦᱮᱱ ᱛᱟᱵᱚᱱᱟ ᱴᱨᱳᱯᱳᱥᱯᱷᱤᱭᱟᱨ, ᱚᱱᱟ ᱪᱮᱛᱟᱱ ᱨᱮ ᱥᱴᱨᱟᱴᱳᱥᱯᱷᱤᱭᱟᱨ, ᱛᱟᱨᱯᱚᱨᱮ ᱦᱩᱭᱮᱱ ᱛᱟᱵᱚᱱᱟ ᱢᱮᱥᱳᱥᱯᱷᱤᱭᱟᱨ, ᱛᱟᱨᱯᱚᱨ ᱛᱷᱟᱨᱢᱳᱥᱯᱷᱤᱭᱟᱨ, ᱱᱚᱰᱮᱱᱟᱜ ᱚᱯᱥᱚᱱ ᱠᱚ ᱚᱱᱩᱡᱟᱭᱤ᱾ ᱛᱟᱨᱯᱚᱨ ᱱᱚᱰᱮ 32 ᱱᱟᱢᱵᱟᱨ ᱨᱮ ᱢᱮᱱᱟᱜ ᱛᱟᱵᱚᱱᱟ ᱡᱮ ᱵᱟᱭᱩᱨ ᱪᱟᱯᱠᱮ ᱠᱤ ᱵᱚᱞᱮ? ᱱᱚᱰᱮ ᱵᱟᱭᱩ ᱨᱮᱱᱟᱜ ᱡᱟᱦᱟᱸ ᱪᱟᱯ, ᱚᱱᱟ ᱫᱚ ᱵᱟᱥᱯᱤᱵᱷᱚᱵᱚᱱ ᱵᱚᱱ ᱢᱮᱛᱟᱜ ᱠᱟᱱᱟ, ᱥᱮ ᱜᱷᱚᱱᱚᱛᱛᱚ ᱵᱚᱱ ᱢᱮᱛᱟᱜ ᱠᱟᱱᱟ, ᱥᱮ ᱵᱟᱭᱩᱢᱚᱱᱰᱚᱞᱤᱭᱚ ᱡᱟᱦᱟᱸ ᱪᱟᱯ, ᱚᱱᱟ ᱵᱚᱱ ᱢᱮᱛᱟᱜ ᱠᱟᱱᱟ, ᱥᱮ ᱛᱟᱯᱢᱟᱛᱨᱟ, ᱚᱠᱟᱴᱟᱜ ᱵᱚᱱ ᱢᱮᱛᱟᱜ ᱠᱟᱱᱟ? ᱵᱟᱭᱩᱢᱚᱱᱰᱚᱞᱤᱭᱚ ᱪᱟᱯ᱾ ᱦᱳᱭ, ᱱᱚᱣᱟ ᱜᱚ ᱚᱯᱥᱚᱱᱴᱟ ᱦᱩᱭᱮᱱ ᱛᱟᱵᱚᱱᱟ ᱵᱟᱭᱩᱢᱚᱱᱰᱚᱞᱤᱭᱚ ᱪᱟᱯ᱾ ᱛᱟᱨᱯᱚᱨ ᱱᱚᱰᱮ 33 ᱱᱟᱢᱵᱟᱨ ᱚᱯᱥᱚᱱ ᱦᱩᱭᱮᱱ ᱛᱟᱵᱚᱱᱟ, নিম্নলিখিত জলাশয়গুলির মধ্যে কোনটি অস্ট্রেলিয়া ও নিউজিল্যান্ডকে আলাদা করেছে? ᱚᱥᱴᱨᱮᱞᱤᱭᱟ ᱟᱨ ᱱᱤᱭᱩᱡᱤᱞᱮᱱᱰ ᱟᱞᱟᱫᱟ ᱟᱠᱟᱫᱟᱭ ᱚᱠᱟᱴᱟᱜ ᱥᱟᱜᱚᱨ? ᱱᱚᱰᱮ ᱵᱟᱞᱴᱤᱠ ᱥᱟᱜᱚᱨ ᱢᱮᱱᱟᱜ ᱛᱟᱵᱚᱱᱟ, ᱵᱳᱨᱤᱭᱟᱨᱤᱝ ᱥᱟᱜᱚᱨ, ᱛᱟᱨᱯᱚᱨᱮ ᱞᱟᱞ ᱥᱟᱜᱚᱨ, ᱛᱟᱨᱯᱚᱨ ᱢᱮᱱᱟᱜ ᱛᱟᱵᱚᱱᱟ ᱛᱟᱥᱢᱟᱱ ᱥᱟᱜᱚᱨ᱾ ᱚᱠᱟᱴᱟᱜ ᱦᱩᱭᱩᱜ ᱛᱟᱵᱚᱱᱟ? ᱱᱚᱰᱮ ᱦᱩᱭᱩᱜ ᱛᱟᱵᱚᱱᱟ ᱱᱚᱣᱟ ᱛᱟᱥᱢᱟᱱ ᱥᱟᱜᱚᱨᱴᱟ᱾ ᱛᱟᱨᱯᱚᱨ ᱱᱚᱰᱮ 34 ᱱᱟᱢᱵᱟᱨ ᱚᱯᱥᱚᱱ ᱨᱮ ᱢᱮᱱᱟᱜ ᱛᱟᱵᱚᱱᱟ, দক্ষিণ আমেরিকার বৃহত্তম হ্রদ কোনটি? ᱫᱚᱠᱠᱷᱤᱱ ᱟᱢᱮᱨᱤᱠᱟ ᱨᱮᱱᱟᱜ ᱡᱷᱚᱛᱚ ᱠᱷᱚᱱ ᱵᱨᱤᱦᱚᱛᱛᱚᱢᱚ ᱦᱨᱚᱫ ᱫᱚ ᱚᱠᱟᱴᱟᱜ ᱠᱟᱱᱟ? ᱯᱩᱯᱳ ᱦᱨᱚᱫ ᱥᱮ ᱵᱷᱮᱞᱮᱱᱥᱤᱭᱟ ᱦᱨᱚᱫ ᱥᱮ ᱴᱤᱴᱤᱠᱟᱠᱟ ᱦᱨᱚᱫ ᱥᱮ ᱡᱮᱱᱤᱱ ᱦᱨᱚᱫ? ᱚᱠᱟᱴᱟᱜ ᱠᱟᱱ ᱛᱟᱵᱚᱱᱟ ᱞᱟᱹᱭ ᱛᱟᱵᱚᱱ ᱯᱮ᱾ ᱴᱤᱴᱤᱠᱟᱠᱟ᱾ ᱦᱳᱭ, ᱱᱚᱣᱟ ᱫᱚ ᱦᱩᱭᱮᱱ ᱛᱟᱵᱚᱱᱟ ᱱᱚᱣᱟ ᱜᱚ ᱚᱯᱥᱚᱱᱴᱟ, ᱴᱤᱴᱤᱠᱟᱠᱟ ᱦᱨᱚᱫ᱾ ᱱᱚᱣᱟ ᱫᱚ ᱱᱚᱣᱟ ᱫᱚᱠᱠᱷᱤᱱ ᱟᱢᱮᱨᱤᱠᱟ ᱨᱮᱱᱟᱜ ᱡᱷᱚᱛᱚ ᱠᱷᱚᱱ ᱵᱨᱤᱦᱚᱛᱛᱚᱢᱚ ᱢᱤᱥᱴᱤ ᱫᱟᱜ ᱨᱮᱱᱟᱜ ᱦᱨᱚᱫ ᱦᱩᱭᱩᱜ ᱠᱟᱱᱟ ᱱᱚᱣᱟ ᱴᱤᱴᱤᱠᱟᱠᱟ᱾ ᱟᱨ ᱱᱚᱣᱟ ᱫᱚ ᱚᱵᱚᱥᱛᱷᱟᱱ ᱦᱩᱭᱩᱜ ᱠᱟᱱ ᱛᱟᱭᱟ ᱯᱮᱨᱩ ᱟᱨ ᱵᱚᱞᱤᱵᱷᱤᱭᱟ ᱚᱸᱰᱮ᱾ ᱯᱮᱨᱩ ᱳ ᱵᱚᱞᱤᱵᱷᱤᱭᱟ ᱚᱱᱟ ᱢᱚᱫᱽᱫᱷᱮ᱾ ᱯᱮᱨᱩ ᱟᱨ ᱵᱚᱞᱤᱵᱷᱤᱭᱟ ᱚᱱᱟ ᱢᱚᱫᱽᱫᱷᱮ᱾ ᱛᱟᱨᱯᱚᱨ ᱱᱚᱰᱮ 35 ᱱᱟᱢᱵᱟᱨ ᱨᱮ ᱢᱮᱱᱟᱜ ᱛᱟᱵᱚᱱᱟ, ᱮᱧᱡᱮᱞ ᱡᱚᱞᱚᱯᱨᱚᱯᱟᱛ ᱠᱳᱛᱷᱟᱭ ᱚᱵᱚᱥᱛᱷᱤᱛ? ᱮᱧᱡᱮᱞ ᱡᱚᱞᱚᱯᱨᱚᱯᱟᱛ ᱫᱚ ᱚᱠᱟᱨᱮ ᱢᱮᱱᱟᱜ ᱛᱟᱵᱚᱱᱟ? ᱵᱷᱮᱱᱤᱡᱩᱭᱮᱞᱟ᱾ ᱦᱮᱸ, ᱛᱟᱦᱞᱮ ᱱᱚᱣᱟ ᱵᱷᱮᱱᱤᱡᱩᱭᱮᱞᱟ ᱨᱮ ᱦᱩᱭᱮᱱ ᱛᱟᱵᱚᱱᱟ ᱮᱧᱡᱮᱞ ᱡᱚᱞᱚᱯᱨᱚᱯᱟᱛ, ᱱᱚᱣᱟ ᱯᱨᱚᱛᱷᱚᱢ ᱚᱯᱥᱚᱱᱴᱟ ᱦᱩᱭᱮᱱ ᱛᱟᱵᱚᱱᱟ᱾ ᱛᱟᱨᱯᱚᱨ ᱱᱚᱰᱮ 36 ᱱᱟᱢᱵᱟᱨ ᱠᱚᱥᱪᱮᱱ ᱦᱩᱭᱮᱱ ᱛᱟᱵᱚᱱᱟ, ভারতের খনিজ ভান্ডার বলা হয় ছোটনাগপুর মালভূমি, মালবা মালভূমি, বুন্দেলখণ্ড মালভূমি ᱥᱮ ᱵᱟᱜᱷᱮᱞ ᱢᱟᱞᱵᱷᱩᱢᱤ, ᱚᱠᱟᱴᱟᱜ ᱦᱩᱭᱩᱜ ᱛᱟᱵᱚᱱᱟ? ᱪᱷᱳᱴᱳᱱᱟᱜᱽᱯᱩᱨ ᱢᱟᱞᱵᱷᱩᱢᱤ᱾ ᱦᱳᱭ, ᱪᱷᱳᱴᱱᱟᱜᱽᱯᱩᱨ ᱢᱟᱞᱵᱷᱩᱢᱤ᱾ ᱱᱚᱣᱟ ᱪᱷᱳᱴᱱᱟᱜᱽᱯᱩᱨ ᱢᱟᱞᱵᱷᱩᱢᱤ ᱫᱚ ᱪᱷᱚᱛᱨᱤᱥᱜᱚᱲ ᱟᱨ ᱡᱷᱟᱲᱠᱷᱚᱸᱰ ᱚᱱᱟ ᱨᱟᱡᱽᱡᱚ ᱢᱚᱫᱽᱫᱷᱮ ᱚᱵᱚᱥᱛᱷᱟᱱ ᱫᱟᱭ᱾ ᱪᱷᱚᱛᱨᱤᱥᱜᱚᱲ ᱟᱨ ᱡᱷᱟᱲᱠᱷᱚᱸᱰ᱾ ᱱᱚᱣᱟ ᱡᱮᱢᱚᱱ ᱫᱟᱢᱳᱫᱚᱨ ᱩᱯᱚᱛᱚᱠᱟ ᱨᱮ ᱟᱵᱚ ᱠᱚᱭᱞᱟ ᱵᱚᱱ ᱧᱟᱢ ᱫᱟ, ᱛᱟᱨᱯᱚᱨᱮ ᱡᱟᱦᱟᱸ ᱦᱟᱡᱟᱨᱤᱵᱟᱜᱽ, ᱡᱟᱦᱟᱸ ᱚᱸᱰᱮ ᱢᱮᱱᱟᱜ ᱛᱟᱵᱚᱱᱟ ᱯᱨᱤᱛᱷᱤᱵᱤ ᱨᱮᱱᱟᱜ, ᱚᱸᱰᱮ ᱯᱨᱚᱪᱩᱨ ᱯᱚᱨᱤᱢᱟᱱ ᱛᱮ ᱚᱵᱷᱨᱚ ᱧᱟᱢᱚᱜ ᱠᱟᱱᱟ᱾ ᱛᱟᱨᱯᱚᱨ ᱟᱨᱚ ᱡᱟᱦᱟᱸ ᱛᱟᱢᱟ, ᱪᱩᱱᱟ ᱯᱟᱛᱷᱚᱨ, ᱵᱚᱠᱥᱟᱭᱤᱴ, ᱞᱳᱦᱚ ᱟᱠᱚᱨᱤᱠ, ᱱᱚᱣᱟ ᱠᱚ ᱱᱚᱰᱮ ᱯᱨᱚᱪᱩᱨ ᱯᱚᱨᱤᱢᱟᱱᱮ ᱢᱟᱱᱮ ᱧᱟᱢᱚᱜ ᱠᱟᱱᱟ᱾ ᱳᱭ ᱡᱚᱱᱱᱮ ᱱᱚᱣᱟ ᱪᱷᱳᱴᱱᱟᱜᱽᱯᱩᱨ ᱚᱧᱪᱚᱞ ᱫᱚ ᱵᱷᱟᱨᱚᱛ ᱨᱮᱱᱟᱜ ᱠᱷᱚᱱᱤᱡᱚ ᱵᱷᱟᱱᱰᱟᱨ ᱵᱚᱱ ᱢᱮᱛᱟᱜ ᱠᱟᱱᱟ᱾ ᱛᱟᱨᱯᱚᱨ ᱱᱚᱰᱮ ᱢᱮᱱᱫᱟᱭ 37 ᱱᱟᱢᱵᱟᱨ ᱠᱚᱥᱪᱮᱱ, ভারতের অরণ্য গবেষণা কেন্দ্রটি কোন রাজ্যে অবস্থিত? ᱯᱟᱧᱡᱟᱵᱽ, ᱦᱚᱨᱤᱭᱟᱱᱟ, ᱩᱛᱛᱚᱨᱟᱠᱷᱚᱱᱰ, ᱢᱚᱦᱟᱨᱟᱥᱴᱨᱚ᱾ ᱚᱠᱟᱴᱟᱜ ᱦᱩᱭᱩᱜ ᱛᱟᱵᱚᱱᱟ ᱞᱟᱹᱭ ᱛᱟᱵᱚᱱ ᱯᱮ᱾ ᱩᱛᱛᱚᱨᱟᱠᱷᱚᱱᱰ᱾ ᱩᱛᱛᱚᱨᱟᱠᱷᱚᱱᱰ ᱨᱮᱱᱟᱜ ᱡᱟᱦᱟᱸ ᱫᱮᱨᱟᱫᱩᱱ, ᱚᱸᱰᱮ᱾ ᱩᱛᱛᱚᱨᱟᱠᱷᱚᱱᱰ ᱨᱮᱱᱟᱜ ᱫᱮᱨᱟᱫᱩᱱ ᱨᱮ᱾ ᱛᱟᱨᱯᱚᱨ ᱱᱚᱰᱮ 38 ᱱᱟᱢᱵᱟᱨ ᱨᱮ ᱢᱮᱱᱟᱜ ᱛᱟᱵᱚᱱᱟ, সৌরজগতের উত্তপ্ত গ্রহ কোনটি? ᱡᱮ ᱥᱳᱨᱚᱡᱚᱜᱚᱛ ᱨᱮᱱ ᱡᱷᱚᱛᱚ ᱠᱷᱚᱱ ᱩᱛᱛᱚᱯᱛᱚ ᱜᱨᱚᱦᱚ ᱫᱚ ᱚᱠᱚᱭ ᱠᱟᱱ ᱛᱟᱵᱚᱱᱟᱭ? ᱵᱩᱫᱷ, ᱥᱩᱠᱨᱚ, ᱯᱤᱛᱷᱤᱵᱤ, ᱢᱚᱝᱜᱚᱞ᱾ ᱚᱠᱟᱴᱟᱜ ᱦᱩᱭᱩᱜ ᱛᱟᱵᱚᱱᱟ? ᱥᱳᱨᱚᱡᱚᱜᱚᱛ ᱨᱮᱱ ᱡᱷᱚᱛᱚ ᱠᱷᱚᱱ ᱩᱛᱛᱚᱯᱛᱚ ᱜᱨᱚᱦᱚ ᱫᱚ ᱦᱩᱭᱮᱱ ᱛᱟᱵᱚᱱᱟᱭ ᱥᱩᱠᱨᱚ᱾ ᱟᱨ ᱡᱩᱫᱤ ᱟᱵᱚ ᱵᱚᱱ ᱞᱟᱹᱭᱟ ᱡᱮ ᱡᱷᱚᱛᱚ ᱠᱷᱚᱱ ᱥᱤᱛᱚᱞᱚᱛᱚᱢᱚ ᱜᱨᱚᱦᱚ, ᱛᱟᱦᱚᱞᱮ ᱫᱚ ᱩᱱᱤ ᱫᱚ ᱚᱠᱚᱭ ᱠᱟᱱ ᱛᱟᱵᱚᱱᱟᱭ? ᱥᱤᱛᱚᱞᱚᱛᱚᱢᱚ᱾ ᱥᱤᱛᱚᱞᱚᱛᱚᱢᱚ ᱫᱚ ᱱᱮᱯᱪᱩᱱ ᱠᱟᱱ ᱛᱟᱵᱚᱱᱟᱭ᱾ ᱛᱟᱨᱯᱚᱨ ᱱᱚᱰᱮ ᱡᱮᱢᱚᱱ ᱥᱳᱨᱚᱡᱚᱜᱚᱛ ᱨᱮᱱᱟᱜ, ᱱᱚᱰᱮ ᱚᱱᱟ ᱫᱚ ᱵᱟᱰᱟᱭ ᱠᱮᱫᱟ ᱵᱚᱱ ᱡᱮ ᱯᱤᱛᱷᱤᱵᱤ ᱟᱨ ᱱᱮᱯᱪᱩᱱ ᱱᱩᱝᱠᱤᱱ ᱵᱟᱨᱭᱟ, ᱚᱱᱮᱠ ᱥᱚᱢᱚᱭ ᱟᱵᱚᱣᱟᱜ ᱦᱤᱡᱩᱜ ᱜᱮᱭᱟ ᱡᱮ ᱯᱤᱛᱷᱤᱵᱤ ᱵᱟᱫᱮ ᱚᱠᱚᱭᱴᱟᱜ ᱜᱨᱚᱦᱚ ᱱᱤᱞ ᱜᱨᱚᱦᱚ ᱠᱚ ᱢᱮᱛᱟᱭ ᱜᱮᱭᱟ, ᱱᱚᱝᱠᱟ ᱦᱚᱸ ᱢᱟᱱᱮ ᱦᱮᱡ ᱫᱟᱲᱮᱭᱟᱜᱼᱟ ᱠᱚᱥᱪᱮᱱ᱾ ᱩᱱ ᱫᱚ ᱟᱵᱚᱣᱟᱜ ᱱᱮᱯᱪᱩᱱ ᱦᱩᱭᱩᱜ ᱛᱟᱵᱚᱱᱟ, ᱯᱤᱛᱷᱤᱵᱤ ᱵᱟᱫᱮ ᱱᱮᱯᱪᱩᱱ ᱦᱚᱸ ᱱᱤᱞ ᱜᱨᱚᱦᱚ ᱵᱚᱱ ᱢᱮᱛᱟᱭ ᱠᱟᱱᱟ᱾ ᱢᱚᱝᱜᱚᱞ ᱛᱚ ᱵᱟᱰᱟᱭ ᱠᱮᱫᱟ ᱵᱚᱱ ᱡᱮ ᱞᱟᱞ ᱜᱨᱚᱦᱚ ᱠᱟᱱ ᱛᱟᱵᱚᱱᱟᱭ, ᱟᱨ ᱤᱭᱩᱨᱮᱱᱟᱥ ᱫᱚ ᱦᱩᱭᱮᱱ ᱛᱟᱵᱚᱱᱟᱭ ᱥᱚᱵᱩᱡ ᱜᱨᱚᱦᱚ᱾ ᱟᱨ ᱛᱟᱨᱯᱚᱨᱮ ᱡᱩᱫᱤ ᱠᱚ ᱢᱮᱛᱟ ᱵᱚᱱᱟ ᱡᱮ ᱡᱷᱚᱛᱚ ᱠᱷᱚᱱ ᱵᱮᱥᱤ ᱩᱯᱚᱜᱨᱚᱦᱚ ᱢᱮᱱᱟᱜ ᱠᱚᱛᱟᱭᱟ ᱚᱠᱚᱭ ᱨᱮᱱ? ᱚᱠᱚᱭ ᱜᱨᱚᱦᱚ ᱨᱮᱱ ᱡᱷᱚᱛᱚ ᱠᱷᱚᱱ ᱵᱮᱥᱤ ᱩᱯᱚᱜᱨᱚᱦᱚ ᱢᱮᱱᱟᱜ ᱠᱚᱛᱟᱭᱟ? ᱵᱨᱤᱦᱚᱥᱯᱚᱛᱤ᱾ ᱦᱳᱭ, ᱵᱨᱤᱦᱚᱥᱯᱚᱛᱤ᱾ ᱟᱨ ᱵᱨᱤᱦᱚᱥᱯᱚᱛᱤ ᱨᱮᱱ ᱡᱷᱚᱛᱚ ᱠᱷᱚᱱ ᱢᱟᱱᱮ ᱩᱯᱚᱜᱨᱚᱦᱚ, ᱡᱷᱚᱛᱚ ᱠᱷᱚᱱ ᱩᱞᱞᱮᱠᱷᱡᱳᱜᱽᱜᱚ ᱩᱯᱚᱜᱨᱚᱦᱚ ᱫᱚ ᱚᱠᱚᱭᱴᱟᱜ ᱠᱟᱱᱟᱭ? ᱜᱮᱱᱤᱢᱤᱰ᱾ ᱦᱳᱭ, ᱜᱮᱱᱤᱢᱤᱰ᱾ ᱜᱮᱱᱤᱢᱤᱰ, ᱛᱟᱨᱯᱚᱨᱮ ᱤᱭᱩᱨᱳᱯᱟ, ᱱᱩᱝᱠᱩ᱾ ᱟᱨ ᱥᱚᱱᱤ ᱨᱮᱱ ᱫᱚ ᱡᱷᱚᱛᱚ ᱠᱷᱚᱱ ᱧᱩᱛᱩᱢᱟᱱ ᱩᱯᱚᱜᱨᱚᱦᱚ ᱫᱚ ᱚᱠᱚᱭᱴᱟᱜ ᱠᱟᱱᱟᱭ ᱥᱚᱱᱤ ᱨᱮᱱ? ᱥᱚᱱᱤ ᱨᱮᱱ ᱫᱚ ᱴᱟᱭᱴᱟᱱ᱾ ᱟᱨ ᱢᱚᱝᱜᱚᱞ ᱨᱮᱱ ᱫᱚ ᱛᱤᱱᱟᱹᱜ ᱩᱯᱚᱜᱨᱚᱦᱚ ᱢᱮᱱᱟᱜ ᱠᱚᱣᱟ? ᱵᱟᱨᱭᱟ᱾ ᱦᱳᱭ, ᱯᱷᱳᱵᱚᱥ ᱟᱨ ᱰᱟᱭᱢᱚᱥ, ᱛᱟᱭ ᱛᱚ? ᱯᱷᱳᱵᱚᱥ ᱟᱨ ᱰᱟᱭᱢᱚᱥ᱾ ᱟᱨ ᱟᱵᱚ ᱯᱨᱤᱛᱷᱤᱵᱤ ᱨᱮᱱ ᱛᱚ ᱢᱤᱫᱴᱮᱱ ᱜᱮ ᱢᱮᱱᱟᱭᱟ᱾ ᱛᱮᱦᱮᱧᱟᱜ ᱠᱚᱥᱪᱮᱱ ᱠᱚᱫᱚ ᱛᱟᱦᱚᱞᱮ ᱱᱤᱱᱟᱹᱜ ᱜᱟᱱ ᱜᱮ ᱛᱟᱦᱮᱸ ᱦᱚᱪᱚᱱ᱾ ᱫᱤᱭᱮ ᱱᱚᱣᱟ ᱠᱚ ᱠᱚᱥᱪᱮᱱ ᱢᱚᱫᱽᱫᱷᱮ ᱡᱟᱦᱟᱸ ᱠᱚ ᱟᱵᱚᱣᱟᱜ ᱤᱢᱯᱚᱨᱴᱮᱱᱴ ᱯᱟᱨᱴ ᱢᱮᱱᱟᱜ ᱛᱟᱵᱚᱱᱟ, ᱚᱱᱟ ᱠᱚ ᱱᱤᱛᱚᱜ ᱫᱚ ᱟᱵᱚ ᱧᱮᱞᱟᱵᱚᱱ᱾ ᱱᱚᱰᱮ ᱡᱮᱢᱚᱱ ᱟᱵᱚᱣᱟᱜ ᱵᱷᱟᱨᱚᱛ ᱨᱮᱱᱟᱜ ᱠᱤᱪᱷᱩ ᱠᱨᱤᱥᱤ ᱜᱚᱵᱮᱥᱚᱱᱟ ᱠᱮᱱᱫᱨᱚ ᱡᱟᱦᱟᱸ, ᱚᱱᱟ ᱠᱚ ᱟᱵᱚ ᱧᱮᱞᱟᱵᱚᱱ᱾ ᱱᱚᱰᱮ ᱡᱮᱢᱚᱱ ᱯᱨᱚᱛᱷᱚᱢ ᱨᱮ ᱢᱮᱱᱟᱜ ᱛᱟᱵᱚᱱᱟ Indian Council of Agriculture Research, ᱱᱚᱣᱟ ᱫᱚ ᱱᱚᱛᱩᱱ ᱫᱤᱞᱞᱤ ᱨᱮ ᱚᱵᱚᱥᱛᱷᱤᱛᱚ ᱛᱟᱵᱚᱱ᱾ ᱛᱟᱨᱯᱚᱨᱮ ᱤᱱᱰᱤᱭᱟᱱ ᱵᱳᱴᱟᱱᱤᱠᱟᱞ ᱥᱟᱨᱵᱷᱮ, ᱱᱚᱣᱟ ᱫᱚ ᱠᱳᱞᱠᱟᱛᱟ ᱨᱮᱱᱟᱜ ᱯᱚᱥᱪᱤᱢ ᱵᱚᱝᱜᱚ ᱨᱮ᱾ ᱛᱟᱨᱯᱚᱨ ᱯᱟᱴ ᱜᱚᱵᱮᱥᱚᱱᱟ ᱠᱮᱱᱫᱨᱚ ᱡᱟᱦᱟᱸ ᱵᱮᱨᱟᱠᱯᱩᱨ, ᱟᱵᱚ ᱯᱚᱥᱪᱤᱢ ᱵᱚᱝᱜᱚ ᱨᱮ᱾ ᱛᱟᱨᱯᱚᱨ ᱤᱠᱠᱷᱩ ᱜᱚᱵᱮᱥᱚᱱᱟ ᱠᱮᱱᱫᱨᱚ ᱡᱟᱦᱟᱸ ᱞᱚᱠᱷᱱᱚᱣ ᱨᱮ ᱢᱮᱱᱟᱜ ᱛᱟᱵᱚᱱᱟ, ᱚᱱᱟ ᱫᱚ ᱩᱛᱛᱚᱨ ᱯᱨᱚᱫᱮᱥ, ᱟᱨ ᱠᱳᱭᱮᱢᱵᱟᱴᱩᱨ ᱨᱮ ᱢᱮᱱᱟᱜᱼᱟ, ᱚᱱᱟ ᱫᱚ ᱛᱟᱢᱤᱞᱱᱟᱲᱩ ᱨᱟᱡᱽᱡᱚ ᱨᱮ᱾ ᱟᱨ ᱢᱳᱣᱢᱟᱪᱷᱤ ᱜᱚᱵᱮᱥᱚᱱᱟ ᱠᱮᱱᱫᱨᱚ ᱡᱟᱦᱟᱸ, ᱚᱱᱟ ᱫᱚ ᱯᱩᱱᱮ ᱨᱮ ᱢᱮᱱᱟᱜ ᱛᱟᱵᱚᱱᱟ, ᱡᱟᱦᱟᱸ ᱫᱚ ᱢᱚᱦᱟᱨᱟᱥᱴᱨᱚ ᱨᱮ, ᱯᱩᱱᱮ ᱨᱮ, ᱢᱚᱦᱟᱨᱟᱥᱴᱨᱚ ᱨᱮᱱᱟᱜ ᱯᱩᱱᱮ ᱨᱮ᱾ ᱛᱟᱨᱯᱚᱨ ᱠᱟᱨᱯᱟᱥ ᱜᱚᱵᱮᱥᱚᱱᱟ ᱠᱮᱱᱫᱨᱚ, ᱱᱚᱣᱟ ᱫᱚ ᱦᱩᱭᱮᱱ ᱛᱟᱵᱚᱱᱟ ᱢᱚᱦᱟᱨᱟᱥᱴᱨᱚ ᱨᱮᱱᱟᱜ ᱱᱟᱜᱽᱯᱩᱨ ᱨᱮ᱾ ᱛᱟᱨᱯᱚᱨ ᱠᱚᱯᱷᱤ ᱜᱚᱵᱮᱥᱚᱱᱟ ᱠᱮᱱᱫᱨᱚ ᱫᱚ ᱦᱩᱭᱮᱱ ᱛᱟᱵᱚᱱᱟ ᱠᱟᱥᱟᱨᱟᱜᱟᱲ, ᱡᱟᱦᱟᱸ ᱠᱮᱨᱟᱞᱟ, ᱟᱨ ᱵᱟᱨᱭᱟ ᱢᱮᱱᱟᱜᱼᱟ, ᱟᱨ ᱪᱤᱠᱢᱟᱜᱟᱞᱩᱨ, ᱱᱚᱣᱟ ᱫᱚ ᱠᱚᱨᱱᱟᱴᱚᱠ ᱨᱮ᱾ ᱛᱟᱨᱯᱚᱨ ᱱᱚᱰᱮ ᱪᱟᱢᱲᱟ ᱜᱚᱵᱮᱥᱚᱱᱟ ᱠᱮᱱᱫᱨᱚ, ᱡᱟᱦᱟᱸ ᱪᱮᱱᱱᱟᱭ, ᱛᱟᱢᱤᱞᱱᱟᱲᱩ᱾ ᱛᱟᱨᱯᱚᱨᱮ ᱨᱚᱵᱟᱨ ᱜᱚᱵᱮᱥᱚᱱᱟ ᱠᱮᱱᱫᱨᱚ, ᱱᱚᱣᱟ ᱡᱮᱢᱚᱱ ᱠᱳᱣᱟᱴᱴᱟᱢ, ᱠᱮᱨᱟᱞᱟ ᱨᱮ ᱢᱮᱱᱟᱜ ᱛᱟᱵᱚᱱᱟ᱾ ᱟᱨ ᱟᱞᱩ ᱜᱚᱵᱮᱥᱚᱱᱟ, ᱱᱚᱣᱟ ᱫᱚ ᱥᱤᱢᱞᱟ ᱨᱮ ᱢᱮᱱᱟᱜ ᱛᱟᱵᱚᱱᱟ, ᱦᱤᱢᱟᱪᱚᱞ ᱯᱨᱚᱫᱮᱥ᱾ ᱛᱟᱨᱯᱚᱨᱮ ᱪᱟ ᱜᱚᱵᱮᱥᱚᱱᱟ ᱠᱮᱱᱫᱨᱚ, ᱱᱚᱣᱟ ᱫᱚ ᱴᱳᱠᱞᱟᱭ, ᱡᱳᱨᱦᱟᱴ, ᱟᱥᱟᱢ ᱨᱮ ᱡᱟᱦᱟᱸ, ᱟᱨ ᱢᱚᱦᱟᱨᱟᱥᱴᱨᱚ ᱨᱮᱱᱟᱜ ᱯᱩᱱᱮ ᱨᱮ᱾ ᱛᱟᱢᱟᱠ ᱜᱚᱵᱮᱥᱚᱱᱟ ᱠᱮᱱᱫᱨᱚ ᱫᱚ ᱨᱟᱡᱟᱢᱩᱱᱫᱨᱤ ᱨᱮ ᱢᱮᱱᱟᱜ ᱛᱟᱵᱚᱱᱟ, ᱡᱟᱦᱟᱸ ᱫᱚ ᱚᱱᱫᱷᱨᱚ ᱯᱨᱚᱫᱮᱥ᱾ ᱱᱚᱰᱮ ᱫᱷᱟᱱ ᱜᱚᱵᱮᱥᱚᱱᱟ ᱠᱮᱱᱫᱨᱚ, ᱚᱱᱟ ᱫᱚ ᱢᱮᱱᱟᱜ ᱛᱟᱵᱚᱱᱟ ᱩᱲᱤᱥᱥᱟ ᱨᱮᱱᱟᱜ ᱠᱚᱴᱚᱠ ᱥᱚᱦᱚᱨ ᱨᱮ, ᱟᱨ ᱟᱵᱚ ᱯᱚᱥᱪᱤᱢ ᱵᱚᱝᱜᱚ ᱨᱮᱱᱟᱜ ᱫᱚ ᱪᱩᱪᱩᱲᱟ ᱨᱮ᱾ ᱟᱨ ᱜᱚᱢ ᱜᱚᱵᱮᱥᱚᱱᱟ ᱠᱮᱱᱫᱨᱚ ᱫᱚ ᱯᱩᱥᱟ ᱨᱮ ᱢᱮᱱᱟᱜ ᱛᱟᱵᱚᱱᱟ, ᱡᱟᱦᱟᱸ ᱫᱚ ᱫᱤᱞᱞᱤ ᱨᱮ᱾ ᱟᱨ ᱠᱚᱞᱟ ᱜᱚᱵᱮᱥᱚᱱᱟ ᱠᱮᱱᱫᱨᱚ ᱫᱚ ᱦᱩᱭᱮᱱ ᱛᱟᱵᱚᱱᱟ ᱛᱤᱨᱩᱪᱤ, ᱡᱟᱦᱟᱸ ᱫᱚ ᱛᱟᱢᱤᱞᱱᱟᱲᱩ᱾ ᱛᱩᱞᱟ ᱫᱚ ᱦᱩᱭᱮᱱ ᱛᱟᱵᱚᱱᱟ ᱱᱟᱜᱽᱯᱩᱨ, ᱢᱚᱦᱟᱨᱟᱥᱴᱨᱚ᱾ ᱛᱟᱨᱯᱚᱨᱮ ᱢᱤᱞᱮᱴ ᱡᱟᱦᱟᱸ, ᱱᱚᱣᱟ ᱫᱚ ᱡᱳᱫᱷᱯᱩᱨ, ᱦᱟᱭᱫᱨᱟᱵᱟᱫᱽ ᱡᱟᱦᱟᱸ, ᱚᱸᱰᱮ ᱪᱤᱝᱲᱤ ᱜᱚᱵᱮᱥᱚᱱᱟ ᱠᱮᱱᱫᱨᱚ ᱡᱮᱢᱚᱱ ᱢᱮᱱᱟᱜ ᱛᱟᱵᱚᱱᱟ ᱱᱮᱞᱳᱨ, ᱡᱟᱦᱟᱸ ᱫᱚ ᱚᱱᱫᱷᱨᱚ ᱯᱨᱚᱫᱮᱥ᱾ ᱱᱚᱰᱮ ᱡᱮᱢᱚᱱ ᱫᱷᱟᱱ, ᱜᱚᱢ, ᱛᱟᱨᱯᱚᱨᱮ ᱪᱟ, ᱟᱞᱩ, ᱠᱚᱯᱷᱤ, ᱠᱟᱨᱯᱟᱥ, ᱱᱚᱰᱮ ᱯᱟᱴ ᱜᱚᱵᱮᱥᱚᱱᱟ, ᱱᱚᱰᱮ ᱤᱠᱠᱷᱩ ᱜᱚᱵᱮᱥᱚᱱᱟ, ᱱᱚᱣᱟ ᱠᱚ, ᱱᱚᱣᱟ ᱢᱚᱫᱽᱫᱷᱮ ᱱᱚᱣᱟ ᱠᱚᱫᱚ ᱠᱟᱹᱴᱤᱡ ᱵᱷᱟᱜᱮ ᱴᱷᱤᱠ ᱢᱚᱱᱮ ᱫᱚᱦᱚᱭ ᱦᱩᱭᱩᱜ ᱛᱟᱵᱚᱱᱟ᱾ ᱛᱟᱨᱯᱚᱨ ᱱᱤᱛᱚᱜ ᱫᱚ ᱟᱵᱚ ᱧᱮᱞᱟᱵᱚᱱ ᱡᱮ ᱵᱷᱟᱨᱚᱛ ᱨᱮᱱᱟᱜ ᱠᱤᱪᱷᱩ ᱜᱩᱨᱩᱛᱛᱚᱯᱩᱨᱱᱚ ᱡᱟᱦᱟᱸ ᱵᱤᱯᱞᱚᱵ ᱡᱟᱦᱟᱸ, ᱚᱱᱟ ᱠᱚ᱾ ᱡᱮᱢᱚᱱ ᱥᱚᱵᱩᱡ ᱵᱤᱯᱞᱚᱵ, ᱱᱚᱣᱟ ᱫᱚ ᱠᱷᱟᱫᱽᱫᱚ ᱥᱚᱥᱭᱚ ᱚᱨᱛᱷᱟᱛ ᱜᱚᱢ, ᱫᱷᱟᱱ, ᱱᱚᱣᱟ ᱠᱚ ᱪᱮᱛᱟᱱ ᱨᱮ᱾ ᱱᱚᱣᱟ ᱥᱚᱵᱩᱡ ᱵᱤᱯᱞᱚᱵ ᱨᱮᱱ ᱡᱚᱱᱚᱠ ᱫᱚ ᱦᱩᱭᱮᱱ ᱛᱟᱵᱚᱱᱟᱭ ᱮᱢ ᱮᱥ ᱥᱣᱟᱢᱤᱱᱟᱛᱷᱚᱱ᱾ ᱛᱟᱨᱯᱚᱨ ᱡᱟᱦᱟᱸ ᱯᱨᱚᱴᱤᱱ ᱵᱤᱯᱞᱚᱵ ᱵᱚᱱ ᱢᱮᱛᱟᱜ ᱠᱟᱱᱟ, ᱱᱚᱣᱟ ᱫᱚ ᱩᱪᱪᱚ ᱩৎᱯᱟᱫᱚᱱ ᱟᱨ ᱱᱚᱣᱟ ᱫᱚ ᱛৈᱞᱚᱵᱤᱡ ᱩৎᱯᱟᱫᱚᱱ, ᱡᱮᱢᱚᱱ ᱥᱚᱨᱤᱥᱟ, ᱥᱩᱨᱡᱚᱢᱩᱠᱷᱤ, ᱱᱚᱣᱟ ᱠᱚ᱾ ᱱᱚᱣᱟ ᱨᱮᱱ ᱡᱚᱱᱚᱠ ᱫᱚ ᱦᱩᱭᱩᱜ ᱠᱟᱱ ᱛᱟᱵᱚᱱᱟᱭ ᱱᱚᱨᱮᱱᱫᱨᱚ ᱢᱳᱫᱤ ᱮᱵᱚᱝ ᱚᱨᱩᱱ ᱡᱮᱴᱞᱤ ᱠᱚᱨᱛᱨᱤᱠ, ᱢᱟᱱᱮ ᱱᱩᱠᱤᱱ ᱵᱟᱱᱟ ᱦᱚᱲ ᱢᱮᱥᱟ ᱠᱟᱛᱮ ᱱᱚᱣᱟ ᱵᱤᱯᱞᱚᱵ ᱨᱮᱱᱟᱜ ᱢᱟᱱᱮ ᱥᱩᱪᱚᱱᱟ ᱟᱠᱟᱫᱟ ᱠᱤᱱ᱾ ᱛᱟᱨᱯᱚᱨᱮ ᱦᱚᱞᱩᱫ ᱵᱤᱯᱞᱚᱵ, ᱱᱚᱣᱟ ᱫᱚ ᱢᱩᱞᱚᱛᱚ ᱛৈᱞᱚᱵᱤᱡ ᱩৎᱯᱟᱫᱚᱱ, ᱡᱟᱦᱟᱸ ᱫᱚ ᱥᱚᱨᱤᱥᱟ, ᱥᱩᱨᱡᱚᱢᱩᱠᱷᱤ, ᱱᱚᱣᱟ ᱠᱚ, ᱱᱚᱣᱟ ᱫᱚ ᱥᱮᱢ ᱯᱤᱛᱨᱳᱫᱟ᱾ ᱛᱟᱨᱯᱚᱨᱮ ᱡᱟᱦᱟᱸ ᱠᱨᱤᱥᱱᱚ ᱵᱤᱯᱞᱚᱵ ᱵᱚᱱ ᱢᱮᱛᱟᱜ ᱠᱟᱱᱟ, ᱱᱚᱣᱟ ᱫᱚ ᱯᱮᱴᱨᱳᱞᱤᱭᱟᱢ ᱯᱚᱱᱱᱚ, ᱱᱚᱣᱟ ᱫᱚ ᱵᱟᱰᱟᱭ ᱵᱟᱹᱱᱩᱜᱼᱟ ᱡᱮ ᱡᱚᱱᱚᱠ ᱚᱠᱚᱭ ᱠᱟᱱᱟᱭ᱾ ᱱᱤᱞ ᱵᱤᱯᱞᱚᱵ ᱫᱚ ᱦᱩᱭᱩᱜ ᱠᱟᱱ ᱛᱟᱵᱚᱱᱟ ᱢᱟᱪᱷ ᱮᱵᱚᱝ ᱮᱠᱳᱨᱤᱭᱟᱢ ᱯᱚᱱᱱᱚ᱾ ᱱᱚᱣᱟ ᱫᱚ ᱦᱤᱨᱟᱞᱟᱞ ᱪᱳᱣᱫᱷᱩᱨᱤ ᱮᱵᱚᱝ ᱰᱚᱠᱴᱚᱨ ᱚᱨᱩᱱ ᱠᱨᱤᱥᱱᱟᱱ, ᱱᱩᱠᱤᱱ ᱦᱩᱭᱩᱜ ᱠᱟᱱᱟ ᱠᱤᱱ ᱱᱤᱞ ᱵᱤᱯᱞᱚᱵ ᱨᱮᱱ ᱡᱚᱱᱚᱠ᱾ ᱛᱟᱨᱯᱚᱨᱮ ᱵᱟᱫᱟᱢᱤ ᱵᱤᱯᱞᱚᱵ ᱡᱟᱦᱟᱸ, ᱚᱱᱟ ᱫᱚ ᱦᱩᱭᱮᱱ ᱛᱟᱵᱚᱱᱟ ᱪᱟᱢᱲᱟ, ᱠᱳᱠᱳ ᱟᱨ ᱚᱯᱨᱚᱪᱚᱞᱤᱛᱚ ᱡᱟᱦᱟᱸ ᱠᱚ ᱯᱚᱱᱱᱚ, ᱱᱚᱣᱟ ᱨᱮᱱᱟᱜ ᱦᱚᱸ ᱵᱟᱰᱟᱭ ᱵᱟᱹᱱᱩᱜᱼᱟ᱾ ᱥᱳᱱᱟᱞᱤ ᱛᱚᱱᱛᱩ ᱡᱟᱦᱟᱸ, ᱱᱚᱣᱟ ᱫᱚ ᱯᱟᱴᱡᱟᱛᱚ ᱫᱨᱚᱵᱽᱵᱚ, ᱱᱚᱣᱟ ᱦᱚᱸ ᱡᱚᱱᱚᱠ ᱚᱠᱚᱭ ᱠᱟᱱᱟᱭ ᱵᱟᱰᱟᱭ ᱵᱟᱹᱱᱩᱜᱼᱟ᱾ ᱛᱟᱨᱯᱚᱨᱮ ᱡᱟᱦᱟᱸ ᱥᱳᱱᱟᱞᱤ ᱵᱤᱯᱞᱚᱵ, ᱱᱚᱣᱟ ᱫᱚ ᱯᱷᱚᱞ, ᱢᱚᱫᱷᱩ ᱩৎᱯᱟᱫᱚᱱ, ᱩᱫᱽᱫᱟᱱ ᱯᱟᱞᱚᱱ, ᱱᱚᱣᱟ ᱠᱚ᱾ ᱱᱩᱭ ᱫᱚ ᱦᱩᱭᱱᱟᱭ, ᱡᱚᱱᱚᱠ ᱫᱚ ᱦᱩᱭᱩᱜ ᱠᱟᱱᱟᱭ ᱱᱤᱨᱯᱟᱠ ᱴᱩᱴᱮᱡ᱾ ᱡᱟᱦᱟᱸ ᱫᱷᱩᱥᱚᱨ ᱵᱤᱯᱞᱚᱵ, ᱱᱚᱣᱟ ᱫᱚ ᱥᱟᱨ, ᱩᱞ ᱩৎᱯᱟᱫᱚᱱ, ᱱᱚᱣᱟ ᱪᱮᱛᱟᱱ ᱨᱮ᱾ ᱛᱟᱨᱯᱚᱨ ᱱᱚᱰᱮ ᱜᱳᱞᱟᱯᱤ ᱵᱤᱯᱞᱚᱵ ᱡᱟᱦᱟᱸ, ᱱᱚᱣᱟ ᱫᱚ ᱯᱮᱸᱭᱟᱡᱽ ᱩৎᱯᱟᱫᱚᱱ, ᱳᱥᱩᱫᱷ ᱟᱨ ᱪᱤᱝᱲᱤ ᱩৎᱯᱟᱫᱚᱱ, ᱱᱚᱣᱟ ᱠᱚ ᱡᱟᱦᱟᱸ, ᱱᱚᱣᱟ ᱫᱚ ᱜᱳᱞᱟᱯᱤ ᱵᱤᱯᱞᱚᱵ᱾ ᱱᱚᱣᱟ ᱨᱮᱱ ᱡᱚᱱᱚᱠ ᱫᱚ ᱦᱩᱭᱮᱱ ᱛᱟᱵᱚᱱᱟᱭ ᱫᱩᱨᱜᱮᱥ ᱯᱮᱴᱮᱞ᱾ ᱛᱟᱨᱯᱚᱨᱮ ᱨᱩᱯᱟᱞᱤ ᱵᱟ ᱨᱚᱡᱚᱛ ᱵᱤᱯᱞᱚᱵ, ᱱᱚᱣᱟ ᱫᱚ ᱰᱤᱢ ᱩৎᱯᱟᱫᱚᱱ ᱵᱟ ᱦᱟᱸᱥ ᱢᱩᱨᱜᱤ ᱩৎᱯᱟᱫᱚᱱ, ᱱᱚᱣᱟ ᱫᱚ ᱪᱟᱹᱞᱩ ᱞᱮᱫᱟᱭ, ᱱᱚᱣᱟ ᱨᱮᱱ ᱡᱚᱱᱚᱠ ᱫᱚ ᱦᱩᱭᱩᱜ ᱠᱟᱱᱟᱭ ᱤᱱᱫᱤᱨᱟ ᱜᱟᱱᱫᱷᱤ᱾ ᱛᱟᱨᱯᱚᱨᱮ ᱨᱩᱯᱟᱞᱤ ᱛᱚᱱᱛᱩ ᱵᱤᱯᱞᱚᱵ ᱫᱚᱵᱚᱱ ᱢᱮᱛᱟᱜ ᱠᱟᱱᱟ ᱡᱟᱦᱟᱸ ᱛᱩᱞᱟ, ᱚᱱᱟ᱾ ᱞᱟᱞ ᱵᱤᱯᱞᱚᱵ ᱫᱚ ᱦᱩᱭᱩᱜ ᱠᱟᱱᱟ ᱢᱟᱝᱥᱚ ᱩᱛᱯᱟᱫᱚᱱ ᱟᱨ ᱴᱚᱢᱮᱴᱳ ᱩᱛᱯᱟᱫᱚᱱ, ᱱᱚᱣᱟ᱾ ᱟᱨ ᱡᱚᱱᱚᱠ ᱫᱚ ᱦᱩᱭᱱᱟᱭ ᱵᱤᱥᱟᱞ ᱛᱤᱣᱟᱨᱤ᱾ ᱜᱳᱞ ᱵᱤᱯᱞᱚᱵ ᱡᱟᱦᱟᱸ, ᱱᱚᱣᱟ ᱫᱚ ᱟᱞᱩ ᱠᱚ ᱢᱮᱛᱟᱜ ᱠᱟᱱᱟ᱾ ᱥᱚᱵᱩᱡ ᱵᱤᱯᱞᱚᱵ ᱫᱚ ᱠᱷᱟᱫᱽᱫᱚ ᱥᱚᱥᱭᱚ, ᱫᱷᱟᱱ, ᱜᱚᱢ, ᱚᱱᱟ ᱫᱚ ᱯᱟᱲᱦᱟᱣ ᱠᱮᱫᱟ ᱵᱚᱱ, ᱮᱢ ᱮᱥ ᱥᱣᱟᱢᱤᱱᱟᱛᱷᱚᱱ᱾ ᱟᱨ ᱥᱮᱛ ᱵᱤᱯᱞᱚᱵ ᱫᱚ ᱫᱩᱜᱽᱫᱷᱚ ᱡᱟᱛᱚ ᱫᱨᱚᱵᱽᱵᱚ, ᱡᱟᱦᱟᱸ ᱵᱷᱟᱨᱜᱤᱥ ᱠᱩᱨᱤᱭᱮᱱ᱾ ᱛᱟᱨᱯᱚᱨ ᱱᱤᱛᱚᱜ ᱫᱚ ᱵᱤᱵᱷᱤᱱᱱᱚ ᱜᱩᱨᱩᱛᱛᱚᱯᱩᱨᱱᱚ ᱟᱵᱚᱣᱟᱜ ᱡᱟᱦᱟᱸ ᱥᱤᱢᱟ ᱨᱮᱠᱷᱟ ᱠᱚ ᱢᱮᱱᱟᱜᱼᱟ, ᱚᱱᱟ ᱠᱚ ᱥᱚᱢᱯᱚᱨᱠᱮ ᱵᱟᱰᱟᱭᱟᱵᱚᱱ᱾ ᱱᱚᱰᱮ ᱡᱮᱢᱚᱱ ᱯᱨᱚᱛᱷᱚᱢ ᱨᱮ ᱢᱮᱱᱟᱜ ᱛᱟᱵᱚᱱᱟ ᱢᱮᱠᱢᱳᱦᱚᱱ ᱞᱟᱭᱤᱱ, ᱢᱮᱠᱢᱳᱦᱚᱱ ᱞᱟᱭᱤᱱ ᱵᱟ LAC, ᱡᱟᱦᱟᱸ ᱞᱟᱭᱤᱱ ᱚᱯᱷ ᱮᱠᱪᱩᱣᱟᱞ ᱠᱚᱱᱴᱨᱳᱞ, ᱱᱚᱣᱟ ᱨᱮᱱᱟᱜ ᱚᱵᱚᱥᱛᱷᱟᱱ ᱫᱚ ᱦᱩᱭᱩᱜ ᱠᱟᱱ ᱛᱟᱵᱚᱱᱟ ᱵᱷᱟᱨᱚᱛ ᱟᱨ ᱪᱤᱱ ᱢᱚᱫᱽᱫᱷᱮ᱾ ᱛᱟᱨᱯᱚᱨᱮ ᱡᱟᱦᱟᱸ 2 ᱱᱚᱢᱵᱚᱨ ᱨᱮ ᱨᱮᱰᱠᱞᱤᱯ ᱞᱟᱭᱤᱱ ᱵᱟ ᱞᱟᱭᱤᱱ ᱚᱯᱷ ᱠᱚᱱᱴᱨᱳᱞ, ᱚᱨᱛᱷᱟᱛ LOC, ᱱᱚᱣᱟ ᱫᱚ ᱢᱮᱱᱟᱜ ᱛᱟᱵᱚᱱᱟ ᱵᱷᱟᱨᱚᱛ ᱯᱟᱠᱤᱥᱛᱷᱟᱱ ᱱᱚᱣᱟ ᱢᱚᱫᱽᱫᱷᱮ᱾ ᱛᱟᱨᱯᱚᱨᱮ ᱰᱩᱨᱟᱱᱰ ᱞᱟᱭᱤᱱ ᱫᱚ ᱦᱩᱭᱮᱱ ᱛᱟᱵᱚᱱᱟ ᱯᱟᱠᱤᱥᱛᱷᱟᱱ ᱟᱯᱷᱜᱟᱱᱤᱥᱛᱷᱟᱱ ᱱᱚᱣᱟ ᱢᱚᱫᱽᱫᱷᱮ᱾ 3 ᱵᱤᱜᱷᱟ ᱠᱚᱨᱤᱰᱚᱨ ᱡᱟᱦᱟᱸ, ᱚᱱᱟ ᱫᱚ ᱵᱷᱟᱨᱚᱛ ᱵᱟᱝᱞᱟᱫᱮᱥ᱾ ᱛᱟᱨᱯᱚᱨᱮ 24ᱛᱚᱢᱚ 28ᱛᱚᱢᱚ ᱯᱮᱨᱟᱞᱟᱞ ᱡᱟᱦᱟᱸ, ᱱᱚᱣᱟ ᱫᱚ ᱵᱷᱟᱨᱚᱛ ᱯᱟᱠᱤᱥᱛᱷᱟᱱ᱾ ᱛᱟᱨᱯᱚᱨᱮ 6 ᱱᱟᱢᱵᱟᱨ ᱨᱮ ᱢᱮᱱᱟᱜ ᱛᱟᱵᱚᱱᱟ 37ᱛᱚᱢᱚ ᱯᱮᱨᱟᱞᱟᱞ, ᱵᱷᱟᱨᱚᱛ ᱳ ᱢᱟᱭᱟᱱᱢᱟᱨ᱾ 10 ᱰᱤᱜᱽᱨᱤ ᱪᱮᱱᱮᱞ ᱫᱚ ᱦᱩᱭᱩᱜ ᱠᱟᱱ ᱛᱟᱵᱚᱱᱟ ᱟᱱᱫᱟᱢᱟᱱ ᱟᱨ ᱱᱤᱠᱳᱵᱚᱨ ᱫᱤᱯᱯᱩᱧᱡᱚ ᱡᱟᱦᱟᱸ, ᱚᱱᱟ ᱢᱚᱫᱽᱫᱷᱮ᱾ ᱛᱟᱨᱯᱚᱨᱮ 16ᱛᱚᱢᱚ ᱯᱮᱨᱟᱞᱟᱞ ᱫᱚ ᱱᱟᱢᱤᱵᱤᱭᱟ ᱟᱨ ᱮᱝᱜᱳᱞᱟ᱾ 17ᱛᱚᱢᱚ ᱯᱮᱨᱟᱞᱟᱞ ᱫᱚ ᱩᱛᱛᱚᱨ ᱵᱷᱤᱭᱮᱛᱱᱟᱢ ᱟᱨ ᱫᱚᱠᱠᱷᱤᱱ ᱵᱷᱤᱭᱮᱛᱱᱟᱢ, ᱱᱚᱣᱟ ᱠᱤᱱ ᱵᱟᱨᱭᱟ ᱫᱤᱥᱚᱢ ᱢᱚᱫᱽᱫᱷᱮ᱾ ᱛᱟᱨᱯᱚᱨ ᱢᱮᱱᱟᱜ ᱛᱟᱵᱚᱱᱟ 38ᱛᱚᱢᱚ ᱯᱮᱨᱟᱞᱟᱞ, ᱚᱱᱟ ᱫᱚ ᱦᱩᱭᱮᱱ ᱛᱟᱵᱚᱱᱟ ᱩᱛᱛᱚᱨ ᱠᱳᱨᱤᱭᱟ ᱟᱨ ᱫᱚᱠᱠᱷᱤᱱ ᱠᱳᱨᱤᱭᱟ᱾ ᱛᱟᱨᱯᱚᱨ 49ᱛᱚᱢᱚ, ᱱᱚᱣᱟ ᱫᱚ ᱢᱟᱨᱠᱤᱱ ᱡᱩᱠᱛᱚᱨᱟᱥᱴᱨᱚ ᱟᱨ ᱠᱟᱱᱟᱰᱟ ᱢᱚᱫᱽᱫᱷᱮ᱾ ᱛᱟᱨᱯᱚᱨ ᱦᱩᱭᱮᱱ ᱛᱟᱵᱚᱱᱟ 8 ᱰᱤᱜᱽᱨᱤ ᱪᱮᱱᱮᱞ ᱡᱟᱦᱟᱸ, ᱱᱚᱣᱟ ᱫᱚ ᱵᱷᱟᱨᱚᱛ ᱟᱨ ᱢᱟᱞᱫᱤᱯ ᱢᱚᱫᱽᱫᱷᱮ, ᱵᱷᱟᱨᱚᱛ ᱨᱮᱱᱟᱜ ᱡᱟᱦᱟᱸ ᱢᱤᱱᱤᱠᱚᱭ ᱫᱤᱯ ᱟᱨ ᱢᱟᱞᱫᱤᱯ, ᱚᱱᱟ ᱢᱚᱫᱽᱫᱷᱮ᱾ ᱛᱟᱨᱯᱚᱨᱮ 9 ᱰᱤᱜᱽᱨᱤ ᱫᱚ ᱦᱩᱭᱮᱱ ᱛᱟᱵᱚᱱᱟ, 9 ᱰᱤᱜᱽᱨᱤ ᱪᱮᱱᱮᱞ ᱫᱚ ᱞᱟᱠᱠᱷᱟᱫᱤᱯ ᱟᱨ ᱢᱤᱱᱤᱠᱚᱭ᱾ 8 ᱰᱤᱜᱽᱨᱤ ᱫᱚ ᱦᱩᱭᱮᱱ ᱛᱟᱵᱚᱱᱟ ᱡᱟᱦᱟᱸ ᱢᱟᱞᱫᱤᱯ ᱟᱨ ᱢᱤᱱᱤᱠᱚᱭ, ᱟᱨ ᱱᱚᱣᱟ 9 ᱰᱤᱜᱽᱨᱤ ᱫᱚ ᱞᱟᱠᱠᱷᱟᱫᱤᱯ ᱟᱨ ᱢᱤᱱᱤᱠᱚᱭ᱾ ᱤᱝᱞᱤᱥ ᱪᱮᱱᱮᱞ ᱡᱟᱦᱟᱸ, ᱚᱱᱟ ᱫᱚ ᱤᱝᱞᱮᱱᱰ ᱟᱨ ᱯᱷᱨᱟᱱᱥ ᱢᱚᱫᱽᱫᱷᱮ ᱢᱮᱱᱟᱜ ᱛᱟᱵᱚᱱᱟ᱾ ᱡᱤᱵᱽᱨᱟᱞᱴᱟᱨ ᱯᱨᱚᱱᱟᱞᱤ ᱡᱟᱦᱟᱸ, ᱚᱱᱟ ᱫᱚ ᱦᱩᱭᱮᱱ ᱛᱟᱵᱚᱱᱟ ᱤউᱨᱳᱯ ᱟᱨ ᱟᱯᱷᱨᱤᱠᱟ ᱢᱚᱫᱽᱫᱷᱮ᱾ ᱛᱟᱨᱯᱚᱨ ᱰᱟᱱᱠᱟᱱ ᱯᱮᱥᱮᱡᱽ ᱡᱟᱦᱟᱸ, ᱜᱨᱮᱴ ᱟᱱᱫᱟᱢᱟᱱ ᱟᱨ ᱞᱤᱴᱮᱞ ᱟᱱᱫᱟᱢᱟᱱ᱾ ᱛᱟᱨᱯᱚᱨᱮ ᱡᱟᱦᱟᱸ ᱯᱚᱠ ᱯᱨᱚᱱᱟᱞᱤ ᱡᱟᱦᱟᱸ, ᱚᱱᱟ ᱫᱚ ᱵᱷᱟᱨᱚᱛ ᱟᱨ ᱥᱨᱤᱞᱚᱝᱠᱟ᱾ ᱢᱟᱞᱟᱠᱠᱟ ᱯᱨᱚᱱᱟᱞᱤ ᱦᱩᱭᱮᱱ ᱛᱟᱵᱚᱱᱟ ᱢᱟᱞᱚᱭᱮᱥᱤᱭᱟ ᱟᱨ ᱥᱩᱢᱟᱛᱨᱟ᱾ ᱞᱳᱦᱤᱛ ᱥᱟᱜᱚᱨ ᱦᱩᱭᱩᱜ ᱠᱟᱱ ᱛᱟᱵᱚᱱᱟ ᱮᱥᱤᱭᱟ ᱟᱨ ᱟᱯᱷᱨᱤᱠᱟ ᱢᱚᱦᱟᱫᱮᱥ᱾ ᱚᱸᱰᱮ ᱜᱨᱮᱴ ᱪᱮᱱᱮᱞ ᱦᱩᱭᱩᱜ ᱠᱟᱱ ᱛᱟᱵᱚᱱᱟ ᱵᱷᱟᱨᱚᱛ ᱨᱮᱱᱟᱜ ᱡᱟᱦᱟᱸ ᱟᱱᱫᱟᱢᱟᱱ ᱱᱤᱠᱳᱵᱚᱨ ᱫᱤᱯᱯᱩᱧᱡᱚ ᱟᱨ ᱥᱩᱢᱟᱛᱨᱟ, ᱚᱸᱰᱮ ᱢᱚᱫᱽᱫᱷᱮ ᱚᱵᱚᱥᱛᱷᱟᱱ᱾ ᱟᱨ ᱱᱚᱣᱟ ᱱᱚᱰᱮ ᱢᱮᱱᱟᱜ ᱛᱟᱵᱚᱱᱟ ᱦᱤᱱᱰᱮᱱᱵᱟᱨᱜ ᱞᱟᱭᱤᱱ, ᱡᱟᱦᱟᱸ ᱡᱟᱨᱢᱟᱱᱤ ᱳ ᱯᱳল্যান্ᱰ ᱢᱚᱫᱽᱫᱷᱮ᱾ ᱛᱟᱨᱯᱚᱨ ᱱᱤᱛᱚᱜ ᱫᱚ ᱟᱵᱚ ᱧᱮᱞᱟᱵᱚᱱ ᱡᱮ ᱯᱚᱧᱪᱚᱵᱟᱨᱥᱤᱠᱤ ᱯᱚᱨᱤᱠᱚᱞᱯᱚᱱᱟ ᱵᱟ 5 ᱤᱭᱟᱨ ᱯᱞᱮᱱᱤᱝ, ᱱᱚᱣᱟ ᱫᱚ ᱪᱮᱫ ᱠᱟᱱᱟ? ᱱᱚᱣᱟ ᱯᱚᱧᱪᱚᱵᱟᱨᱥᱤᱠᱤ ᱯᱚᱨᱤᱠᱚᱞᱯᱚᱱᱟ ᱫᱷᱟᱨᱚᱱᱟ ᱫᱚ ᱵᱷᱟᱨᱚᱛ ᱥᱳᱵᱷᱤᱭᱮᱛ ᱤᱭᱩᱱᱤᱭᱚᱱ ᱴᱷᱮᱱ ᱠᱷᱚᱱ ᱦᱟᱛᱟᱣ ᱞᱮᱫᱟᱭ᱾ ᱵᱷᱟᱨᱚᱛ ᱨᱮᱱ ᱯᱚᱧᱪᱚᱵᱟᱨᱥᱤᱠᱤ ᱯᱚᱨᱤᱠᱚᱞᱯᱚᱱᱟ ᱨᱮᱱ ᱡᱚᱱᱚᱠ ᱫᱚ ᱦᱩᱭᱩᱜ ᱠᱟᱱ ᱛᱟᱵᱚᱱᱟᱭ ᱯᱚᱱᱰᱤᱛ ᱡᱚᱦᱚᱨᱞᱟᱞ ᱱᱮᱦᱨᱩ᱾ ᱩᱱᱤ ᱜᱮ ᱦᱩᱭᱩᱜ ᱠᱟᱱ ᱛᱟᱵᱚᱱᱟᱭ ᱟᱵᱚ ᱵᱷᱟᱨᱚᱛ ᱨᱮᱱ ᱯᱨᱚᱛᱷᱚᱢ ᱯᱨᱚᱫᱷᱟᱱ ᱢᱚᱱᱛᱨᱤ᱾ ᱱᱚᱣᱟ ᱯᱚᱧᱪᱚᱵᱟᱨᱥᱤᱠᱤ ᱯᱚᱨᱤᱠᱚᱞᱯᱚᱱᱟ, ᱯᱨᱚᱛᱷᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱫᱚ 5 ᱤᱭᱟᱨ ᱡᱟᱦᱟᱸ ᱯᱞᱮᱱᱤᱝ, ᱱᱚᱣᱟ ᱫᱚ 1951 ᱥᱟᱞ ᱨᱮ ᱥᱩᱨᱩ ᱞᱮᱱᱟ, 1956 ᱯᱚᱨᱡᱚᱱᱛᱚ ᱡᱟᱦᱟᱸ ᱱᱚᱰᱮ, ᱱᱚᱣᱟ ᱨᱮᱱᱟᱜ ᱢᱩᱞ ᱩᱫᱽᱫᱮᱥᱥᱚ ᱚᱨᱛᱷᱟᱛ ᱢᱩᱞ ᱯᱚᱨᱤᱠᱟᱴᱷᱟᱢᱳ ᱛᱟᱦᱮᱸ ᱠᱟᱱᱟ ᱱᱚᱣᱟ ᱠᱨᱤᱥᱤ ᱟᱨ ᱥᱤᱞᱯᱚ ᱨᱮᱱᱟᱜ ᱪᱮᱛᱟᱱ ᱨᱮ ᱡᱳᱨ ᱮᱢ᱾ ᱱᱚᱣᱟ ᱡᱟᱦᱟᱸ ᱯᱨᱚᱛᱷᱚᱢ ᱯᱚᱧᱪᱚᱵᱟᱨᱥᱤᱠᱤ ᱯᱚᱨᱤᱠᱚᱞᱯᱚᱱᱟ, ᱱᱚᱣᱟ ᱫᱚ ᱦᱮᱨᱳᱰ ᱰᱳᱢᱟᱨ ᱢᱚᱰᱮᱞ, ᱱᱚᱣᱟ ᱪᱮᱛᱟᱱ ᱨᱮ ᱵᱷᱤᱛᱛᱤ ᱠᱟᱛᱮ ᱛᱳᱭᱨᱤ ᱞᱮᱱᱟ᱾ ᱱᱚᱣᱟ ᱨᱮᱱᱟᱜ ᱞᱚᱠᱠᱷᱚ ᱛᱟᱦᱮᱸ ᱠᱟᱱᱟ ᱱᱚᱣᱟ ᱫᱤᱥᱚᱢ ᱨᱮᱱᱟᱜ ᱚᱨᱛᱷᱚᱱᱤᱛᱤ ᱥᱚᱠᱛᱤᱥᱟᱞᱤ᱾ ᱟᱨ ᱢᱮᱱᱫᱟᱭ ᱡᱮ ᱱᱚᱣᱟ ᱵᱷᱟᱨᱚᱛ ᱨᱮᱱ ᱯᱨᱚᱛᱷᱚᱢ ᱯᱨᱚᱫᱷᱟᱱ ᱢᱚᱱᱛᱨᱤ ᱡᱟᱦᱟᱸᱭ ᱡᱚᱣᱟᱦᱚᱨᱞᱟᱞ ᱱᱮᱦᱨᱩ, ᱱᱩᱭ ᱜᱮ ᱱᱚᱣᱟ ᱥᱚᱝᱥᱚᱫ ᱨᱮ ᱯᱨᱚᱛᱷᱚᱢ ᱩᱯᱚᱥᱛᱷᱟᱯᱚᱱ ᱞᱮᱫᱟᱭ᱾ ᱛᱟᱨᱯᱚᱨ ᱫᱤᱛᱤᱭᱚ ᱯᱚᱧᱪᱚᱵᱟᱨᱥᱤᱠᱤ ᱯᱚᱨᱤᱠᱚᱞᱯᱚᱱᱟ ᱫᱚ 1956 ᱠᱷᱚᱱ 1961, ᱱᱚᱣᱟ ᱵᱚᱪᱷᱚᱨ ᱠᱚ ᱢᱚᱫᱽᱫᱷᱮ ᱦᱩᱭ ᱞᱮᱱ ᱛᱟᱵᱚᱱᱟ᱾ ᱟᱨ ᱱᱚᱣᱟ ᱯᱚᱨᱤᱠᱚᱞᱯᱚᱱᱟ ᱫᱚ ᱯᱤ.ᱥᱤ. ᱢᱚᱦᱟᱞᱟᱱᱚᱵᱤᱥ ᱢᱚᱰᱮᱞ, ᱚᱨᱛᱷᱟᱛ ᱯᱨᱚᱥᱟᱱᱛᱚ ᱪᱚᱱᱫᱨᱚ ᱢᱚᱦᱟᱞᱟᱱᱚᱵᱤᱥ ᱢᱚᱰᱮᱞ, ᱱᱚᱣᱟ ᱪᱮᱛᱟᱱ ᱨᱮ ᱵᱷᱤᱛᱛᱤ ᱠᱟᱛᱮ ᱛᱳᱭᱨᱤ ᱞᱮᱱᱟ᱾ ᱱᱚᱣᱟ ᱨᱮᱱᱟᱜ ᱢᱩᱞ ᱩᱫᱽᱫᱮᱥᱥᱚ ᱛᱟᱦᱮᱸ ᱠᱟᱱᱟ ᱵᱷᱟᱨᱤ ᱥᱤᱞᱯᱚ ᱥᱛᱷᱟᱯᱚᱱ ᱟᱨ ᱥᱤᱞᱯᱟᱭᱚᱱ, ᱱᱚᱣᱟ ᱠᱚ ᱪᱮᱛᱟᱱ ᱨᱮ ᱡᱳᱨ ᱮᱢ᱾ ᱛᱟᱨᱯᱚᱨ ᱡᱟᱦᱟᱸ ᱛᱨᱤᱛᱤᱭᱚ ᱯᱚᱧᱪᱚᱵᱟᱨᱥᱤᱠᱤ ᱯᱚᱨᱤᱠᱚᱞᱯᱚᱱᱟ 1961 ᱠᱷᱚᱱ 1966, ᱱᱚᱣᱟ ᱨᱮᱫᱚ ᱢᱩᱞ ᱦᱩᱭᱩᱜ ᱠᱟᱱᱟ ᱠᱷᱟᱫᱽᱫᱚ ᱩৎᱯᱟᱫᱚᱱ ᱵᱨᱤᱫᱽᱫᱷᱤ ᱟᱨ ᱥᱤᱞᱯᱚ ᱨᱮᱱᱟᱜ ᱵᱤᱠᱟᱥ ᱡᱟᱛᱮ ᱦᱩᱭᱩᱜ ᱢᱟ᱾ ᱟᱨ ᱛᱟᱨᱯᱚᱨᱮ ᱠᱨᱤᱥᱤ ᱟᱨ ᱜᱚᱢ ᱩৎᱯᱟᱫᱚᱱ, ᱡᱟᱦᱟᱸ ᱟᱵᱚ ᱵᱚᱱ ᱢᱮᱱᱫᱟ ᱡᱮ ᱥᱚᱵᱩᱡ ᱵᱤᱯᱞᱚᱵ, ᱥᱚᱵᱩᱡ ᱵᱤᱯᱞᱚᱵ ᱫᱚ ᱢᱩᱞᱚᱛᱚ ᱠᱨᱤᱥᱤ ᱟᱨ ᱜᱚᱢ ᱩৎᱯᱟᱫᱚᱱ, ᱚᱱᱟ ᱪᱮᱛᱟᱱ ᱨᱮ, ᱢᱟᱱᱮ ᱚᱱᱟ ᱠᱤᱱ ᱪᱮᱛᱟᱱ ᱨᱮ ᱵᱮᱥᱤ ᱡᱳᱨ ᱮᱢ ᱡᱟᱦᱟᱸ᱾ ᱟᱨ ᱱᱚᱣᱟ ᱥᱚᱢᱚᱭ ᱜᱮ ᱥᱚᱵᱩᱡ ᱵᱤᱯᱞᱚᱵ ᱨᱮᱱᱟᱜ ᱥᱩᱪᱚᱱᱟ ᱦᱩᱭ ᱞᱮᱱᱟ᱾ ᱛᱟᱨᱯᱚᱨ ᱢᱮᱱᱫᱟᱭ ᱡᱮ ᱛᱨᱤᱛᱤᱭᱚ ᱯᱚᱧᱪᱚᱵᱟᱨᱥᱤᱠᱤ ᱯᱚᱨᱤᱠᱚᱞᱯᱚᱱᱟ ᱚᱱᱟ ᱢᱩᱪᱟᱹᱫ ᱯᱚᱨᱮ ᱯᱚᱨᱤᱠᱚᱞᱯᱚᱱᱟ ᱨᱮᱱᱟᱜ ᱪᱷᱩᱴᱤ ᱛᱟᱦᱮᱸ ᱠᱟᱱᱟ 3 ᱵᱚᱪᱷᱚᱨ, ᱡᱟᱦᱟᱸ ᱫᱚ 1966 ᱠᱷᱚᱱ 67, ᱟᱵᱟᱨ 1967 ᱠᱷᱚᱱ 68, ᱟᱨ 1968 ᱠᱷᱚᱱ 69, ᱚᱨᱛᱷᱟᱛ 1966 ᱠᱷᱚᱱ 69 ᱱᱚᱣᱟ ᱥᱟᱞ ᱢᱚᱫᱽᱫᱷᱮ ᱫᱚ ᱠᱳᱱᱳ ᱯᱚᱧᱪᱚᱵᱟᱨᱥᱤᱠᱤ ᱯᱚᱨᱤᱠᱚᱞᱯᱚᱱᱟ ᱫᱚ ᱵᱟᱝ ᱛᱟᱦᱮᱸ ᱠᱟᱱᱟ᱾ ᱱᱚᱣᱟ ᱫᱚ ᱯᱞᱮᱱ ᱦᱚᱞᱤᱰᱮ ᱵᱟ ᱯᱚᱨᱤᱠᱚᱞᱯᱚᱱᱟ ᱪᱷᱩᱴᱤ ᱛᱟᱦᱮᱸ ᱠᱟᱱᱟ᱾ ᱮᱭ ᱠᱟᱨᱚᱱ ᱛᱮ ᱛᱟᱦᱮᱸ ᱠᱟᱱᱟ ᱡᱮ ᱩᱱ ᱥᱚᱢᱚᱭ ᱪᱤᱱ ᱟᱨ ᱵᱷᱟᱨᱚᱛ ᱢᱚᱫᱽᱫᱷᱮ ᱡᱩᱫᱽᱫᱷᱚ, ᱛᱟᱨᱯᱚᱨᱮ ᱵᱷᱟᱨᱚᱛ ᱯᱟᱠᱤᱥᱛᱷᱟᱱ ᱡᱩᱫᱽᱫᱷᱚ, ᱱᱚᱣᱟ ᱠᱚ ᱯᱷᱚᱞᱮ ᱩᱱ ᱥᱚᱢᱚᱭ ᱫᱚ ᱱᱚᱣᱟ ᱯᱚᱨᱤᱠᱚᱞᱯᱚᱱᱟ ᱨᱮᱱᱟᱜ ᱫᱚ ᱪᱷᱩᱴᱤ ᱛᱟᱦᱮᱸ ᱠᱟᱱᱟ 3 ᱵᱚᱪᱷᱚᱨ᱾ ᱛᱟᱨᱯᱚᱨ ᱪᱚᱛᱩᱨᱛᱷᱚ ᱯᱚᱧᱪᱚᱵᱟᱨᱥᱤᱠᱤ ᱯᱚᱨᱤᱠᱚᱞᱯᱚᱱᱟ ᱫᱚ 1969 ᱠᱷᱚᱱ 1974᱾ ᱱᱚᱣᱟ ᱯᱚᱨᱤᱠᱚᱞᱯᱚᱱᱟ ᱨᱮᱫᱚ ᱢᱮᱱᱫᱟᱭ ᱥᱟᱢᱟᱡᱤᱠ ᱱᱮᱭ ᱵᱤᱪᱟᱨ ᱪᱮᱛᱟᱱ ᱨᱮ ᱡᱳᱨ ᱮᱢ ᱦᱩᱭ ᱞᱮᱱᱟ᱾ ᱟᱨ ᱱᱚᱣᱟ ᱨᱮᱫᱚ ᱱᱮᱛᱨᱤᱛᱛᱚ ᱮᱢ ᱞᱮᱫᱟᱭ ᱤᱱᱫᱤᱨᱟ ᱜᱟᱱᱫᱷᱤ᱾ ᱯᱩᱨᱵᱚᱵᱚᱨᱛᱤ ᱡᱟᱦᱟᱸ ᱵᱮᱨᱛᱷᱚᱛᱟ ᱠᱚ ᱛᱟᱦᱮᱸ ᱠᱟᱱᱟ, ᱛᱨᱤᱛᱤᱭᱚ ᱯᱚᱧᱪᱚᱵᱟᱨᱥᱤᱠᱤ ᱯᱚᱨᱤᱠᱚᱞᱯᱚᱱᱟ ᱯᱚᱨ ᱚᱱᱮ ᱡᱮ 3 ᱵᱚᱪᱷᱚᱨ ᱜᱮᱯ ᱛᱟᱦᱮᱸ ᱠᱟᱱᱟ, ᱚᱱᱟ ᱡᱩᱫᱽᱫᱷᱚ ᱠᱚ ᱠᱷᱟᱹᱛᱤᱨ, ᱚᱱᱟ ᱞᱟᱹᱭᱫᱟᱭ ᱚᱱᱟ ᱵᱮᱨᱛᱷᱚᱛᱟ ᱠᱚ ᱥᱚᱝᱥᱳᱫᱷᱚᱱ᱾ ᱟᱨ ᱱᱚᱣᱟ ᱪᱚᱛᱩᱨᱛᱷᱚ ᱯᱚᱧᱪᱚᱵᱟᱨᱥᱤᱠᱤ ᱯᱚᱨᱤᱠᱚᱞᱯᱚᱱᱟ ᱫᱚ ᱜᱮᱰᱞᱤ ᱨᱮᱱᱟᱜ ᱥᱩᱛᱨᱚ, ᱱᱚᱣᱟ ᱪᱮᱛᱟᱱ ᱨᱮ ᱱᱤᱨᱵᱷᱚᱨ ᱠᱟᱛᱮ, ᱱᱚᱣᱟ ᱪᱮᱛᱟᱱ ᱨᱮ ᱵᱷᱤᱛᱛᱤ ᱠᱟᱛᱮ ᱜᱚᱴᱷᱚᱱ ᱞᱮᱱᱟ᱾ ᱱᱚᱰᱮ ᱢᱮᱱᱫᱟᱭ ᱡᱮ স্থিতিশীলতা সহ প্রবৃদ্ধি এবং স্বনির্ভরতার দিকে অগ্রগতির উপর জোর দেওয়া হয়েছিল। ᱟᱨ ᱛᱟᱨᱯᱚᱨᱮ ᱱᱚᱰᱮ ᱩᱱ ᱥᱚᱢᱚᱭ 14ᱴᱤ ᱵᱷᱟᱨᱚᱛᱤᱭᱚ ᱵᱮᱝᱠ ᱡᱟᱛᱤᱭᱚᱠᱚᱨᱚᱱ ᱦᱩᱭ ᱞᱮᱱᱟ᱾ ᱛᱟᱨᱯᱚᱨ ᱢᱮᱱᱟᱜ ᱛᱟᱵᱚᱱᱟ ᱯᱚᱧᱪᱚᱢ ᱯᱚᱧᱪᱚᱵᱟᱨᱥᱤᱠᱤ ᱯᱚᱨᱤᱠᱚᱞᱯᱚᱱᱟ᱾ ᱱᱚᱣᱟ ᱫᱚ 1974 ᱠᱷᱚᱱ 1978᱾ ᱯᱨᱚᱛᱛᱮᱠᱴᱤ ᱯᱚᱧᱪᱚᱵᱟᱨᱥᱤᱠᱤ ᱯᱚᱨᱤᱠᱚᱞᱯᱚᱱᱟ ᱜᱮ ᱚᱱᱛᱚᱛᱚ 5 ᱵᱚᱪᱷᱚᱨ ᱠᱟᱛᱮ, ᱠᱤᱱᱛᱩ ᱱᱚᱰᱮ ᱫᱚ ᱦᱩᱭ ᱠᱟᱱᱟ 4 ᱵᱚᱪᱷᱚᱨ ᱨᱮᱱᱟᱜ᱾ ᱱᱚᱣᱟ ᱯᱚᱨᱤᱠᱚᱞᱯᱚᱱᱟ ᱫᱚ ᱞᱟᱹᱭᱫᱟᱭ ᱥᱟᱢᱟᱡᱤᱠ ᱱᱮᱭ ᱵᱤᱪᱟᱨ ᱪᱮᱛᱟᱱ ᱨᱮ ᱡᱳᱨ ᱮᱢ ᱦᱩᱭ ᱞᱮᱱᱟ, ᱛᱟᱨᱯᱚᱨᱮ ᱠᱚᱨᱢᱚᱥᱚᱝᱥᱛᱷᱟᱱ ᱡᱟᱛᱮ ᱵᱨᱤᱫᱽᱫᱷᱤᱜ ᱢᱟ, ᱫᱟᱨᱤᱫᱽᱨᱚ ᱵᱤᱢᱳᱪᱚᱱ, ᱚᱨᱛᱷᱟᱛ ᱜᱚᱨᱤᱵᱤ ᱦᱚᱴᱟᱣ ᱡᱟᱦᱟᱸ, ᱱᱚᱣᱟ ᱪᱮᱛᱟᱱ ᱨᱮ ᱡᱳᱨ ᱮᱢ ᱦᱩᱭ ᱞᱮᱱᱟ, ᱡᱟᱛᱮ ᱱᱚᱣᱟ ᱫᱤᱥᱚᱢ ᱨᱮ, ᱟᱵᱚᱣᱟᱜ ᱵᱷᱟᱨᱚᱛ ᱨᱮ ᱡᱟᱛᱮ ᱨᱮᱸᱜᱮᱡ ᱦᱚᱲ ᱟᱞᱚ ᱠᱚ ᱛᱟᱦᱮᱱ ᱢᱟ, ᱵᱟ ᱡᱟᱛᱮ ᱩᱱᱠᱩ ᱨᱮᱸᱜᱮᱡ ᱦᱚᱲ ᱠᱚ ᱪᱤᱠᱟᱹᱛᱮ ᱟᱨᱚ ᱟᱨᱛᱷᱤᱠ ᱥᱚᱪᱪᱷᱚᱞ ᱚᱵᱚᱥᱛᱷᱟ ᱠᱚᱨᱟᱣ ᱜᱟᱱᱚᱜᱼᱟ, ᱚᱱᱟ ᱪᱮᱛᱟᱱ ᱨᱮ ᱡᱳᱨ ᱮᱢ ᱦᱩᱭ ᱞᱮᱱᱟ᱾ ᱟᱨ ᱱᱚᱣᱟ ᱥᱞᱳᱜᱟᱱ ᱡᱟᱦᱟᱸ ᱜᱚᱨᱤᱵᱤ ᱦᱚᱴᱟᱣ, ᱚᱱᱟ ᱥᱞᱳᱜᱟᱱ ᱫᱚ ᱮᱢ ᱞᱮᱫᱟᱭ ᱤᱱᱫᱤᱨᱟ ᱜᱟᱱᱫᱷᱤ᱾ ᱱᱚᱣᱟ ᱦᱚᱸ ᱟᱹᱰᱤ ᱥᱚᱢᱚᱭ ᱯᱚᱨᱤᱠᱠᱷᱟ ᱨᱮ ᱦᱤᱡᱩᱜ ᱜᱮᱭᱟ ᱡᱮ ᱜᱚᱨᱤᱵᱤ ᱦᱚᱴᱟᱣ ᱥᱞᱳᱜᱟᱱᱴᱤ ᱠᱟᱨ? ᱩᱱ ᱥᱚᱢᱚᱭ ᱱᱚᱣᱟ ᱢᱟᱱᱮ ᱟᱨᱚ ᱚᱯᱥᱚᱱ ᱠᱚ ᱛᱟᱦᱮᱱᱟ, ᱤᱱᱫᱤᱨᱟ ᱜᱟᱱᱫᱷᱤ ᱦᱩᱭᱩᱜ ᱛᱟᱵᱚᱱᱟ᱾ ᱛᱟᱨᱯᱚᱨ ᱟᱵᱟᱨ ᱱᱚᱣᱟ ᱯᱚᱧᱪᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱯᱚᱨ ᱟᱵᱟᱨ 2 ᱵᱚᱪᱷᱚᱨ ᱨᱮᱱᱟᱜ ᱨᱳᱞᱤᱝ ᱯᱞᱮᱱ ᱡᱟᱦᱟᱸ, ᱚᱱᱟ ᱛᱟᱦᱮᱸ ᱠᱟᱱᱟ᱾ ᱱᱚᱰᱮ ᱢᱮᱱᱫᱟᱭ ᱡᱮ ᱚᱱᱟ ᱥᱚᱢᱟᱯᱛᱤ ᱯᱚᱨ ᱜᱷᱩᱨᱱᱟᱭᱢᱟᱱ ᱯᱚᱨᱤᱠᱚᱞᱯᱚᱱᱟ ᱵᱟ ᱡᱟᱦᱟᱸ ᱨᱳᱞᱤᱝ ᱯᱞᱮᱱ 1978 ᱥᱟᱞ ᱠᱷᱚᱱ 1980 ᱥᱟᱞ, ᱱᱚᱣᱟ 2 ᱵᱚᱪᱷᱚᱨ ᱱᱚᱣᱟ ᱛᱟᱦᱮᱸ ᱠᱟᱱᱟ᱾ ᱩᱱ ᱥᱚᱢᱚᱭ ᱢᱮᱱᱫᱟᱭ 1978 ᱥᱟᱞ ᱨᱮ ᱱᱚᱵᱚᱱᱤᱨᱵᱟᱪᱤᱛᱚ ᱢᱳᱨᱟᱨᱡᱤ ᱫᱮᱥᱟᱭ ᱥᱚᱨᱠᱟᱨ ᱠᱚᱨᱛᱨᱤᱠ ᱵᱟᱛᱤᱞ ᱠᱚᱨᱟ ᱦᱚᱭ ᱱᱚᱣᱟ 2 ᱵᱚᱪᱷᱚᱨ ᱨᱮᱱᱟᱜ ᱡᱟᱦᱟᱸ ᱯᱚᱨᱤᱠᱚᱞᱯᱚᱱᱟ᱾ ᱱᱚᱣᱟ ᱯᱚᱨᱤᱠᱚᱞᱯᱚᱱᱟ ᱢᱮᱱᱫᱟᱭ ᱡᱮ ᱱᱚᱣᱟ ᱢᱩᱞᱞᱟᱭᱚᱱ ᱪᱮᱛᱟᱱ ᱨᱮ ᱵᱷᱤᱛᱛᱤ ᱠᱟᱛᱮ ᱡᱟᱛᱮ ᱯᱚᱨᱮᱨ ᱵᱚᱪᱷᱚᱨ ᱱᱚᱛᱩᱱ ᱯᱚᱨᱤᱠᱚᱞᱯᱚᱱᱟ ᱡᱟᱛᱮ ᱠᱚᱨᱟᱣ ᱜᱟᱱᱚᱜ ᱢᱟ, ᱚᱱᱟ ᱪᱮᱛᱟᱱ ᱨᱮ ᱡᱳᱨ ᱮᱢ ᱦᱩᱭ ᱞᱮᱱᱟ᱾ ᱢᱮᱱᱫᱟᱭ ᱡᱮ ᱱᱚᱣᱟ ᱯᱚᱨᱤᱠᱚᱞᱯᱚᱱᱟ ᱡᱩᱲᱮ ᱡᱟᱦᱟᱸ ᱵᱚᱨᱟᱫᱫᱚ, ᱢᱟᱱᱮ ᱡᱟᱦᱟᱸ ᱞᱚᱠᱠᱷᱚ ᱠᱚ, ᱚᱱᱟ ᱠᱚ ᱞᱟᱦᱟ ᱛᱮᱱᱟᱜ ᱡᱟᱦᱟᱸ ᱵᱚᱨᱟᱫᱫᱚ ᱞᱚᱠᱠᱷᱚ ᱡᱟᱦᱟᱸ ᱠᱚ ᱛᱟᱦᱮᱸ ᱠᱟᱱᱟ, ᱚᱱᱟ ᱠᱚ ᱡᱟᱛᱮ ᱴᱷᱤᱠ ᱴᱷᱟᱠ ᱦᱩᱭᱩᱜ ᱢᱟ, ᱚᱱᱟ ᱡᱚᱱᱱᱮ ᱱᱚᱰᱮ ᱫᱚ 2 ᱵᱚᱪᱷᱚᱨ ᱨᱮᱱᱟᱜ ᱡᱟᱦᱟᱸ ᱚᱱᱟ ᱨᱳᱞᱤᱝ ᱯᱞᱮᱱ ᱵᱟ ᱜᱷᱩᱨᱱᱟᱭᱢᱟᱱ ᱯᱚᱨᱤᱠᱚᱞᱯᱚᱱᱟ, ᱱᱚᱣᱟ ᱦᱟᱛᱟᱣ ᱦᱩᱭ ᱞᱮᱱᱟ᱾ ᱛᱟᱨᱯᱚᱨ ᱡᱟᱦᱟᱸ ষষ্ঠ ᱯᱚᱧᱪᱚᱵᱟᱨᱥᱤᱠᱤ ᱯᱚᱨᱤᱠᱚᱞᱯᱚᱱᱟ, ᱱᱚᱣᱟ ᱫᱚ 1980 ᱠᱷᱚᱱ 1985 ᱥᱟᱞ, ᱱᱚᱣᱟ ᱦᱚᱸ ᱢᱟᱱᱮ ᱤᱱᱫᱤᱨᱟ ᱜᱟᱱᱫᱷᱤ ᱱᱮᱛᱨᱤᱛᱛᱚ ᱛᱮᱜᱮ ᱦᱩᱭ ᱞᱮᱱᱟ᱾ ᱱᱚᱣᱟ ᱯᱚᱨᱤᱠᱚᱞᱯᱚᱱᱟ ᱨᱮᱫᱚ ᱞᱟᱹᱭ ᱫᱟᱭ ᱡᱮ ᱥᱤᱞᱯᱚ ᱩᱛᱯᱟᱫᱚᱱ ᱵᱨᱤᱫᱽᱫᱷᱤ ᱟᱨ ᱯᱨᱚᱡᱩᱠᱛᱤ ᱨᱮᱱᱟᱜ ᱡᱟᱛᱮ ᱩᱱᱱᱚᱭᱚᱱ ᱦᱩᱭᱩᱜ ᱢᱟ, ᱟᱨ ᱡᱚᱱᱚᱥᱚᱝᱠᱷᱟ ᱵᱨᱤᱫᱽᱫᱷᱤ ᱡᱟᱛᱮ ᱨᱳᱫᱷ, ᱢᱟᱱᱮ ᱠᱚᱢ ᱦᱩᱭᱩᱜ ᱢᱟ, ᱡᱚᱱᱚᱥᱚᱝᱠᱷᱟ ᱡᱟᱛᱮ ᱦᱩᱵᱩᱦᱩ ᱟᱞᱚ ᱠᱚ ᱵᱟᱲᱦᱟᱜ ᱢᱟ, ᱚᱱᱟ ᱡᱚᱱᱱᱮ ᱯᱚᱨᱤᱵᱟᱨ ᱯᱚᱨᱤᱠᱚᱞᱯᱚᱱᱟ ᱪᱟᱹᱞᱩ ᱦᱩᱭ ᱞᱮᱱᱟ ᱱᱚᱣᱟ ষষ্ঠ ᱯᱚᱧᱪᱚᱵᱟᱨᱥᱤᱠᱤ ᱯᱚᱨᱤᱠᱚᱞᱯᱚᱱᱟ ᱨᱮ᱾ ᱛᱟᱨᱯᱚᱨ ᱱᱚᱰᱮ ᱢᱮᱱᱟᱜ ᱛᱟᱵᱚᱱᱟ ᱥᱚᱯᱛᱚᱢ ᱯᱚᱧᱪᱚᱵᱟᱨᱥᱤᱠᱤ ᱯᱚᱨᱤᱠᱚᱞᱯᱚᱱᱟ᱾ ᱱᱚᱣᱟ ᱫᱚ ᱨᱟᱡᱤᱵ ᱜᱟᱱᱫᱷᱤᱭᱟᱜ ᱱᱮᱛᱨᱤᱛᱛᱚ ᱛᱮ ᱦᱩᱭ ᱞᱮᱱᱟ 1985 ᱠᱷᱚᱱ 1990, ᱱᱚᱣᱟ ᱥᱚᱢᱚᱭᱠᱟᱞ ᱢᱚᱫᱽᱫᱷᱮ᱾ ᱱᱚᱰᱮ ᱫᱚ ᱛᱟᱦᱮᱸ ᱠᱟᱱᱟ ᱯᱨᱚᱡᱩᱠᱛᱤ ᱨᱮᱱᱟᱜ ᱩᱱᱱᱚᱭᱚᱱ, ᱥᱤᱞᱯᱮᱨ ᱩৎᱯᱟᱫᱚᱱᱥᱤᱞᱚᱛᱟ ᱵᱨᱤᱫᱽᱫᱷᱤ ᱮᱵᱚᱝ ᱥᱟᱢᱟᱡᱤᱠ ᱱᱭᱟᱭ ᱵᱤᱪᱟᱨ, ᱱᱚᱣᱟ ᱠᱚ ᱪᱮᱛᱟᱱ ᱨᱮ ᱡᱳᱨ ᱮᱢ ᱦᱩᱭ ᱞᱮᱱᱟ᱾ ᱛᱟᱨᱯᱚᱨ ᱵᱟᱨᱥᱤᱠ ᱯᱚᱨᱤᱠᱚᱞᱯᱚᱱᱟ 1990 ᱠᱷᱚᱱ 92, ᱱᱚᱣᱟ ᱦᱚᱸ ᱱᱚᱰᱮ ᱦᱚᱸ 2 ᱵᱚᱪᱷᱚᱨ᱾ ᱱᱚᱰᱮ ᱢᱮᱱᱫᱟᱭ 1990 ᱥᱟᱞᱮ ᱚষ্টᱚᱢ ᱯᱚᱧᱪᱚᱵᱟᱨᱥᱤᱠᱤ ᱯᱚᱨᱤᱠᱚᱞᱯᱚᱱᱟ ᱪᱟᱹᱞᱩ ᱠᱚᱨᱟ ᱦᱚᱭᱱᱤ᱾ ᱯᱚᱨᱚᱵᱚᱨᱛᱤ ᱵᱚᱪᱷᱚᱨᱜᱩᱞᱤ 1990 ᱛᱷᱮᱠᱮ 91 ᱮᱵᱚᱝ 1991 ᱛᱷᱮᱠᱮ 92 ᱵᱟᱨᱥᱤᱠ ᱯᱚᱨᱤᱠᱚᱞᱯᱚᱱᱟ ᱦᱤᱥᱟᱹᱵᱮ ᱵᱤᱵᱮᱪᱤᱛ ᱦᱚᱭᱮছিলো᱾ এর মূল কারণ ছিল অর্থনৈতিক অস্থিরতা। ᱱᱚᱰᱮ ᱢᱮᱱᱫᱟᱭ ᱡᱮ ᱯᱨᱚᱫᱷᱟᱱᱢᱚᱱᱛᱨᱤ ᱯᱤ.ᱵᱷᱤ. ᱱᱚᱨᱚᱥᱤᱢᱦᱟ ᱨᱟᱣᱮর অধীনে অর্থনৈতিক সমস্যা মোকাবিলায় ভারতের উদারীকরণ, বেসরকারিকরণ, বিশ্বায়ন, ᱱᱚᱣᱟ ᱠᱚ ᱪᱟᱹᱞᱩ ᱦᱩᱭ ᱞᱮᱱᱟ᱾ ᱛᱟᱨᱯᱚᱨ ᱢᱮᱱᱟᱜ ᱛᱟᱵᱚᱱᱟ ᱚᱥᱴᱚᱢ ᱯᱚᱧᱪᱚᱵᱟᱨᱥᱤᱠᱤ ᱯᱚᱨᱤᱠᱚᱞᱯᱚᱱᱟ, ᱱᱚᱣᱟ ᱫᱚ 1992 ᱠᱷᱚᱱ 97 ᱴᱟᱭᱤᱢ ᱯᱤᱨᱤᱭᱚᱰ ᱡᱟᱦᱟᱸ᱾ ᱱᱚᱣᱟ ᱦᱚᱸ ᱯᱤ.ᱵᱷᱤ. ᱱᱚᱨᱚᱥᱤᱢᱦᱟ ᱨᱟᱣ ᱟᱜ ᱱᱮᱛᱨᱤᱛᱛᱚ ᱛᱮᱜᱮ᱾ ᱱᱚᱰᱮ ᱫᱚ ᱛᱟᱦᱮᱸ ᱠᱟᱱᱟ ᱢᱟᱱᱚᱵ ᱥᱚᱢᱯᱚᱫ ᱩᱱᱱᱚᱭᱚᱱ, ᱯᱚᱨᱤᱵᱮᱥ ᱥᱩᱨᱚᱠᱠᱷᱟ, ᱛᱟᱨᱯᱚᱨᱮ ᱚᱨᱛᱷᱚᱱᱳᱭᱛᱤᱠ ᱥᱚᱝᱥᱠᱟᱨ, ᱱᱚᱣᱟ ᱠᱚ ᱪᱮᱛᱟᱱ ᱨᱮ ᱡᱳᱨ ᱮᱢ ᱦᱩᱭ ᱞᱮᱱᱟ᱾ ᱛᱟᱨᱯᱚᱨ ᱱᱚᱣᱟ ᱡᱟᱦᱟᱸ ᱵᱤᱥᱥᱚ ᱵᱟণᱤᱡᱽᱡᱚ ᱥᱚᱝᱥᱛᱷᱟ ᱨᱮᱱᱟᱜ, ᱟᱵᱚ ᱵᱷᱟᱨᱚᱛ ᱵᱤᱥᱥᱚ ᱵᱟণᱤᱡᱽᱡᱚ ᱥᱚᱝᱥᱛᱷᱟ ᱨᱮ ᱥᱚᱫᱚᱥᱥᱚ ᱯᱚᱫ ᱞᱟᱵᱷ ᱞᱮᱫᱟᱭ 1995 ᱥᱟᱞ ᱨᱮᱱᱟᱜ 1 ᱡᱟᱱᱩᱣᱟᱨᱤ᱾ ᱚᱱᱮᱠ ᱥᱚᱢᱚᱭ ᱯᱚᱨᱤᱠᱠᱷᱟ ᱨᱮ ᱦᱤᱡᱩᱜ ᱜᱮᱭᱟ ᱡᱮ ᱵᱤᱥᱥᱚ ᱵᱟণᱤᱡᱽᱡᱚ ᱥᱚᱝᱥᱛᱷᱟ ᱨᱮᱱᱟᱜ ᱩᱫᱽᱵᱷᱚᱵ ᱠᱟᱞ ᱚᱨᱛᱷᱟᱛ ᱥᱩᱪᱚᱱᱟ ᱫᱚ ᱛᱤᱱᱟᱹᱜ ᱥᱟᱞ ᱨᱮ? ᱩᱱ ᱥᱚᱢᱚᱭ ᱛᱟᱦᱚᱞᱮ ᱟᱵᱚᱣᱟᱜ ᱱᱚᱣᱟ ᱦᱩᱭᱮᱱ ᱛᱟᱵᱚᱱᱟ ᱡᱮ 1995 ᱥᱟᱞ ᱨᱮᱱᱟᱜ 1 ᱡᱟᱱᱩᱣᱟᱨᱤ᱾ ᱱᱚᱵᱚᱢ ᱯᱚᱧᱪᱚᱵᱟᱨᱥᱤᱠᱤ ᱯᱚᱨᱤᱠᱚᱞᱯᱚᱱᱟ, ᱱᱚᱣᱟ ᱫᱚ 1997 ᱠᱷᱚᱱ 2000, ᱱᱚᱣᱟ ᱥᱚᱢᱚᱭᱠᱟᱞ ᱫᱚ ᱛᱟᱦᱮᱸ ᱠᱟᱱᱟ 1997 ᱠᱷᱚᱱ 2000, ᱱᱚᱰᱮ 2002 ᱦᱩᱭᱩᱜ ᱛᱟᱵᱚᱱᱟ᱾ 2002 ᱥᱟᱞ ᱯᱚᱨᱡᱚᱱᱛᱚ ᱚᱴᱚᱞ ᱵᱤᱦᱟᱨᱤ ᱵᱟᱡᱽᱯᱮᱭᱤᱭᱟᱜ ᱱᱮᱛᱨᱤᱛᱛᱚ ᱛᱮ᱾ ᱱᱚᱣᱟ ᱯᱚᱨᱤᱠᱚᱞᱯᱚᱱᱟ ᱨᱮᱱᱟᱜ ᱚᱨᱛᱷᱚᱱᱳᱭᱛᱤᱠ ᱯᱨᱚᱵᱨᱤᱫᱽᱫᱷᱤ, ᱢᱟᱱᱚᱵ ᱥᱚᱢᱯᱚᱫ ᱩᱱᱱᱚᱭᱚᱱ, ᱥᱟᱢᱟᱡᱤᱠ ᱱᱟᱭ ᱵᱤᱪᱟᱨ, ᱱᱚᱣᱟ ᱠᱚ ᱪᱮᱛᱟᱱ ᱨᱮ ᱡᱳᱨ ᱮᱢ ᱦᱩᱭ ᱞᱮᱱᱟ᱾ ᱛᱟᱨᱯᱚᱨ ᱢᱮᱱᱟᱜ ᱛᱟᱵᱚᱱᱟ ᱫᱚᱥᱚᱢ ᱯᱚᱧᱪᱚᱵᱟᱨᱥᱤᱠᱤ ᱯᱚᱨᱤᱠᱚᱞᱯᱚᱱᱟ, ᱱᱚᱣᱟ ᱫᱚ 2002 ᱠᱷᱚᱱ, ᱱᱚᱣᱟ ᱦᱚᱸ ᱱᱚᱰᱮ, ᱢᱟᱱᱮ 2002 ᱠᱷᱚᱱ 2007 ᱥᱟᱞ ᱯᱚᱨᱡᱚᱱᱛᱚ᱾ ᱱᱚᱰᱮ 2002 ᱠᱷᱚᱱ 2007 ᱥᱟᱞ ᱯᱚᱨᱡᱚᱱᱛᱚ ᱱᱚᱣᱟ ᱦᱩᱭᱩᱜ ᱛᱟᱵᱚᱱᱟ᱾ ᱱᱚᱰᱮ ᱚᱴᱚᱞ ᱵᱤᱦᱟᱨᱤ ᱵᱟᱡᱽᱯᱮᱭᱤ ᱟᱨ ᱢᱚᱱᱢᱳᱦᱚᱱ ᱥᱤᱝ ᱱᱩᱠᱤᱱ ᱵᱟᱱᱟ ᱦᱚᱲ ᱱᱮᱛᱨᱤᱛᱛᱚ ᱠᱤᱱ ᱮᱢ ᱞᱮᱫᱟ᱾ ᱱᱚᱣᱟ ᱯᱚᱨᱤᱠᱚᱞᱯᱚᱱᱟ ᱨᱮᱫᱚ ᱞᱟᱹᱭᱫᱟᱭ ᱢᱟᱱᱚᱵ ᱥᱚᱢᱯᱚᱫ ᱩᱱᱱᱚᱭᱚᱱ, ᱥᱤᱠᱠᱷᱟ, ᱥᱟᱥᱛᱷᱚ, ᱫᱟᱨᱤᱫᱨᱚ ᱵᱤᱢᱳᱪᱚᱱ, ᱱᱚᱣᱟ ᱠᱚ ᱪᱮᱛᱟᱱ ᱨᱮ ᱡᱳᱨ ᱮᱢ ᱦᱩᱭ ᱞᱮᱱᱟ᱾ ᱮᱠᱟᱫᱚᱥ ᱯᱚᱧᱪᱚᱵᱟᱨᱥᱤᱠᱤ ᱯᱚᱨᱤᱠᱚᱞᱯᱚᱱᱟ ᱡᱟᱦᱟᱸ, ᱚᱱᱟ ᱫᱚ 2007 ᱠᱷᱚᱱ 2012, ᱱᱚᱣᱟ ᱫᱚ ᱢᱚᱱᱢᱳᱦᱚᱱ ᱥᱤᱝ ᱡᱚᱠᱷᱚᱱ ᱯᱨᱚᱫᱷᱟᱱ ᱢᱚᱱᱛᱨᱤ ᱛᱟᱦᱮᱸ ᱠᱟᱱᱟᱭ ᱩᱱ ᱥᱚᱢᱚᱭ᱾ ᱱᱚᱣᱟ ᱯᱚᱨᱤᱠᱚᱞᱯᱚᱱᱟ ᱨᱮᱫᱚ ᱢᱮᱱᱫᱟᱭ ᱡᱮ ᱚᱨᱛᱷᱚᱱᱳᱭᱛᱤᱠ ᱯᱨᱚᱵᱨᱤᱫᱽᱫᱷᱤ, ᱢᱟᱱᱚᱵ ᱥᱚᱢᱯᱚᱫ ᱩᱱᱱᱚᱭᱚᱱ ᱮᱵᱚᱝ ᱯᱚᱨᱤᱵᱮᱥ ᱥᱩᱨᱚᱠᱠᱷᱟ, ᱱᱚᱣᱟ ᱠᱚ ᱪᱮᱛᱟᱱ ᱨᱮ ᱡᱳᱨ ᱮᱢ ᱦᱩᱭ ᱞᱮᱱᱟ᱾ ᱛᱟᱨᱯᱚᱨᱮ ᱫᱟᱫᱚᱥ ᱯᱚᱧᱪᱚᱵᱟᱨᱥᱤᱠᱤ ᱯᱚᱨᱤᱠᱚᱞᱯᱚᱱᱟ ᱫᱚ 2012 ᱠᱷᱚᱱ 2017, ᱱᱚᱣᱟ ᱦᱚᱸ ᱢᱚᱱᱢᱳᱦᱚᱱ ᱥᱤᱝ ᱡᱚᱠᱷᱚᱱ ᱯᱨᱚᱫᱷᱟᱱ ᱢᱚᱱᱛᱨᱤ ᱛᱟᱦᱮᱸ ᱠᱟᱱᱟ ᱩᱱ ᱥᱚᱢᱚᱭ ᱜᱮ, 2012 ᱠᱷᱚᱱ 2017 ᱥᱟᱞ ᱯᱚᱨᱡᱚᱱᱛᱚ᱾ ᱱᱚᱣᱟ ᱯᱚᱨᱤᱠᱚᱞᱯᱚᱱᱟ ᱨᱮᱫᱚ ᱢᱮᱱᱫᱟᱭ ᱚᱱᱛᱚᱨᱵᱷᱩᱠᱛᱤᱢᱩᱞᱚᱠ ᱯᱨᱚᱵᱨᱤᱫᱽᱫᱷᱤ, ᱠᱚᱨᱢᱚᱥᱚᱝᱥᱛᱷᱟᱱ ᱥᱨᱤᱥᱴᱤ, ᱯᱚᱨᱤᱵᱮᱥ ᱥᱩᱨᱚᱠᱠᱷᱟ, ᱛᱟᱨᱯᱚᱨᱮ ᱫᱚᱠᱷᱚᱛᱟ ᱩᱱᱱᱚᱭᱚᱱ, ᱱᱚᱣᱟ ᱠᱚ ᱪᱮᱛᱟᱱ ᱨᱮ ᱡᱳᱨ ᱮᱢ ᱦᱩᱭ ᱞᱮᱱᱟ᱾ ᱛᱟᱨᱯᱚᱨ ᱢᱮᱱᱫᱟ ᱡᱮ 2015 ᱥᱟᱞ ᱨᱮ ᱱᱚᱣᱟ ᱡᱟᱦᱟᱸ ᱟᱵᱚᱣᱟᱜ ᱯᱚᱧᱪᱚᱵᱟᱨᱥᱤᱠᱤ ᱯᱚᱨᱤᱠᱚᱞᱯᱚᱱᱟ, ᱱᱚᱣᱟ ᱫᱚ ᱥᱚᱢᱟᱯᱛᱤ ᱞᱮᱱᱟ, স্থলাভিষিক্ত হয়, ᱚᱨᱛᱷᱟᱛ ᱱᱚᱣᱟ ᱯᱚᱨᱤᱠᱚᱞᱯᱚᱱᱟ ᱠᱚᱢᱤᱥᱚᱱ ᱡᱟᱦᱟᱸ ᱯᱚᱧᱪᱚᱵᱟᱨᱥᱤᱠᱤ, ᱱᱚᱣᱟ ᱫᱚ ᱪᱟᱵᱟ ᱠᱟᱛᱮ ᱱᱚᱣᱟ ᱜᱮ ᱱᱚᱛᱩᱱ ᱧᱩᱛᱩᱢ ᱡᱟᱦᱟᱸ ᱱᱤᱛᱤ ᱟᱭᱳᱜᱽ ᱛᱷᱤᱝᱠ ᱡᱟᱦᱟᱸ, ᱱᱚᱣᱟ ᱫᱚ ᱟᱵᱚᱨᱮᱱ ᱱᱚᱨᱮᱱᱫᱨᱚ ᱢᱳᱫᱤ ᱡᱟᱦᱟᱸᱭ, ᱩᱱᱤ ᱪᱟᱹᱞᱩ ᱞᱮᱫᱟᱭ ᱱᱤᱛᱤ ᱟᱭᱳᱜᱽ ᱧᱩᱛᱩᱢ ᱛᱮ᱾ 2015 ᱥᱟᱞᱨᱮ ᱱᱚᱨᱮᱱᱫᱨᱚ ᱢᱳᱫᱤ ᱱᱮᱛᱨᱤᱛᱛᱟᱫᱷᱤᱱ NDA ᱥᱚᱨᱠᱟᱨ ᱯᱚᱧᱪᱚᱵᱟᱨᱥᱤᱠᱤ ᱯᱚᱨᱤᱠᱚᱞᱯᱚᱱᱟ ᱵᱟᱹᱛᱤᱞ ᱠᱚᱨᱮ দ্বাদশ পঞ্চবার্ষিকী পরিকল্পনাকে ভারতের শেষ পঞ্চবার্ষিকী, ᱢᱟᱱᱮ ᱢᱮᱱᱫᱟᱭ ᱡᱮ ᱫᱟᱫᱚᱥ ᱯᱚᱧᱪᱚᱵᱟᱨᱥᱤᱠᱤ ᱡᱟᱦᱟᱸ ᱯᱚᱨᱤᱠᱚᱞᱯᱚᱱᱟ, ᱚᱱᱟᱜᱮ ᱛᱟᱦᱮᱸ ᱠᱟᱱᱟ ᱡᱷᱚᱛᱚ ᱠᱷᱚᱱ ᱢᱩᱪᱟᱹᱫ ᱯᱚᱧᱪᱚᱵᱟᱨᱥᱤᱠᱤ ᱯᱚᱨᱤᱠᱚᱞᱯᱚᱱᱟ᱾ ᱢᱮᱱᱫᱟᱭ ᱠᱚᱭᱮᱠ ᱫᱚᱥᱚᱠ ᱫᱷᱚᱨᱮ ᱪᱚᱞᱟ ᱯᱚᱧᱪᱚᱵᱟᱨᱥᱤᱠᱤ ᱯᱚᱨᱤᱠᱚᱞᱯᱚᱱᱟᱨ ᱯᱚᱨᱤᱵᱚᱨᱛᱮ ᱱᱤᱛᱚᱜ ᱡᱟᱦᱟᱸ ᱱᱤᱛᱤ ᱟᱭᱳᱜᱽ ᱡᱟᱦᱟᱸ, ᱱᱚᱣᱟ ᱫᱚ 3 ᱵᱚᱪᱷᱚᱨ ᱨᱮᱱᱟᱜ, ᱢᱟᱱᱮ 3 ᱵᱚᱪᱷᱚᱨ ᱚᱱᱛᱚᱨ ᱚᱱᱛᱚᱨ ᱠᱚᱨᱢᱚ ᱯᱚᱨᱤᱠᱚᱞᱯᱚᱱᱟ ᱦᱟᱛᱟᱣ ᱦᱩᱭ ᱠᱟᱱᱟ, ᱡᱟᱦᱟᱸ ᱫᱚ 7 ᱵᱚᱪᱷᱚᱨ ᱨᱮᱱᱟᱜ ᱞᱟᱹᱭ ᱫᱟᱭ ᱠᱳᱣᱥᱚᱞ ᱯᱚᱛᱨᱚ ᱟᱨ 15 ᱵᱚᱪᱷᱚᱨ ᱨᱮᱱᱟᱜ ᱫᱨᱤᱥᱴᱤᱵᱷᱚᱝᱜᱤ ᱱᱚᱣᱟ ᱨᱮᱱᱟᱜ ᱚᱝᱥᱚ ᱦᱩᱭᱩᱜᱼᱟ᱾ নীতি আয়োগ মোদি মন্ত্রিসভায় পরিকল্পনা কমিশনকে প্রতিস্থাপন করেছে এবং 1 এপ্রিল 2017 থেকে 3 বছরের কর্মপরিকল্পনা চালু করা হয়েছে। ᱡᱟᱦᱟᱸᱭᱟᱜ ᱡᱩᱫᱤ ᱡᱟᱦᱟᱱᱟᱜ ᱞᱟᱹᱭ ᱨᱮᱱᱟᱜ ᱢᱮᱱᱟᱜ ᱛᱟᱯᱮ ᱠᱷᱟᱱ ᱞᱟᱹᱭ ᱛᱟᱵᱚᱱ ᱯᱮ᱾ ᱪᱚᱞᱚ ᱛᱟᱦᱚᱞᱮ ᱛᱮᱦᱮᱧᱟᱜ ᱠᱞᱟᱥ ᱫᱚ ᱱᱚᱰᱮ ᱜᱮ ᱢᱩᱪᱟᱹᱫᱟᱵᱚᱱ᱾